ᱛᱮᱦᱮᱧ ᱡᱟᱦᱟᱸ ᱵᱤᱥᱥᱚᱠᱚᱨᱢᱟ ᱨᱮᱠᱚ ᱮᱱᱮᱡ ᱠᱟᱱ ᱫᱚ, ᱛᱮᱦᱮᱧ ᱡᱟᱦᱟᱸ ᱨᱚᱛᱷᱚ ᱡᱟᱛᱨᱟ ᱨᱮᱠᱚ ᱮᱱᱮᱡ ᱠᱟᱱ ᱫᱚ, ᱛᱮᱦᱮᱧ ᱡᱟᱦᱟᱸ ᱨᱟᱢ ᱱᱚᱵᱚᱢᱤ ᱨᱮᱠᱚ ᱮᱱᱮᱡ ᱠᱟᱱ ᱫᱚ, ᱩᱱᱠᱩ ᱡᱟᱦᱟᱸᱭ ᱠᱚ ᱥᱟᱥᱚᱱ ᱟᱠᱟᱫ ᱵᱚᱱ ᱫᱚ, ᱩᱱᱠᱩᱣᱟᱜ ᱪᱟᱯᱟᱫ ᱨᱩᱴᱤ ᱛᱮ ᱡᱚᱢ ᱠᱟᱛᱮ ᱵᱚ ᱮᱱᱮᱡ ᱠᱟᱱ ᱫᱚ, ᱴᱷᱤᱠ ᱚᱱᱠᱟ ᱜᱮ ᱚᱱᱟ ᱥᱚᱢᱚᱭ ᱨᱮᱦᱚᱸ ᱩᱱᱠᱩ ᱨᱟᱡᱟ ᱠᱚ ᱟᱵᱚᱨᱤᱱ ᱦᱚᱲ ᱩᱱᱤ ᱨᱟᱢᱪᱚᱸᱫᱽᱨᱚ ᱫᱟᱨᱟᱢᱮ ᱞᱟᱹᱜᱤᱫ ᱠᱚ ᱟᱹᱜᱩᱭ ᱠᱟᱱ ᱛᱟᱦᱮᱸᱫ ᱚᱱᱟ ᱵᱩᱨᱩ ᱠᱷᱚᱱᱟᱜ᱾ ᱟᱨ ᱩᱱ ᱡᱚᱦᱚᱜ ᱫᱚ ᱚᱱᱟ ᱮᱱᱮᱡ ᱮᱱᱮᱡ ᱛᱮᱠᱚ ᱦᱤᱡᱩᱜ ᱠᱟᱱ ᱛᱟᱦᱮᱸᱫ᱾ ᱚᱸᱰᱮ ᱡᱟᱦᱟᱸ ᱞᱮᱠᱟ ᱮᱱᱮᱡ ᱮᱱᱮᱡ ᱛᱮᱠᱚ ᱦᱤᱡᱩᱜ ᱠᱟᱱᱟ, ᱛᱮᱦᱮᱧ ᱦᱚᱸ ᱥᱟᱱᱛᱟᱲ ᱠᱚ ᱪᱮᱫ ᱠᱚ ᱢᱮᱱᱮᱜᱼᱟ? ᱱᱚᱣᱟ ᱰᱟᱱᱴᱟ ᱮᱱᱮᱡ ᱫᱚ ᱨᱟᱢᱛᱟᱲ ᱠᱟᱱᱟ᱾ ᱭᱟ, ᱨᱟᱢᱛᱟᱲ ᱫᱚ ᱟᱵᱚᱣᱟᱜ ᱠᱟᱱᱟ, ᱮᱱᱠᱷᱟᱱ ᱫᱚ ᱥᱚᱦᱨᱟᱭ ᱫᱚ, ᱠᱟᱹᱞᱤ ᱯᱩᱡᱟ ᱫᱚ ᱟᱵᱚᱣᱟᱜ ᱠᱟᱱ ᱜᱮᱭᱟ ᱠᱚ ᱞᱟᱹᱞᱟᱹᱭ ᱠᱟᱱᱟ᱾ ᱭᱟ, ᱟᱢ ᱫᱚ ᱩᱱᱤ ᱮᱴᱟᱜ ᱦᱚᱲᱟᱜ ᱜᱩᱛᱤ ᱛᱮ ᱵᱟᱠᱷᱟᱱ ᱪᱟᱯᱟᱫ ᱯᱩᱭᱥᱟᱹ ᱛᱮᱢ ᱮᱱᱮᱡ ᱟᱹᱜᱩ ᱟᱠᱟᱫᱮᱭᱟ, ᱱᱚᱣᱟ ᱫᱚᱢ ᱦᱤᱲᱤᱧ ᱟᱠᱟᱫᱼᱟ᱾ ᱛᱮᱦᱮᱧ ᱯᱚᱨᱮᱧ ᱧᱮᱞᱮᱫ ᱢᱮᱭᱟ, ᱟᱢᱮ ᱮᱱᱮᱡ ᱠᱟᱱᱟ᱾ ᱧᱮᱞ ᱠᱚᱯᱮ, ᱚᱸᱰᱮ ᱦᱚᱸ ᱦᱟᱹᱲᱩ ᱱᱟᱜ ᱜᱚᱫᱟ ᱠᱚ ᱯᱟᱹᱪᱷᱞᱟᱹ ᱨᱮ, ᱡᱟᱦᱟᱸᱭ ᱰᱟᱱᱴᱟ ᱠᱚᱠᱚ ᱮᱱᱮᱡᱟ, ᱯᱮ ᱵᱟᱲᱟᱭ ᱟᱠᱟᱫ, ᱜᱚᱫᱟ ᱠᱚ ᱥᱟᱵ ᱠᱟᱜᱼᱟ᱾ ᱟᱫᱚ ᱚᱱᱮ ᱚᱱᱟ ᱜᱚᱫᱟ ᱜᱮ ᱤᱱᱟᱹ ᱦᱤᱞᱳᱜ ᱫᱚ ᱩᱱᱤ ᱦᱟᱹᱲᱩᱭ ᱥᱟᱵ ᱞᱮᱫ ᱠᱷᱟᱹᱛᱤᱨ ᱛᱮ, ᱚᱱᱮ ᱡᱟᱦᱟᱸ ᱠᱚ ᱢᱮᱱᱮᱫ ᱫᱚ ᱥᱨᱤᱞᱚᱝᱠᱟ ᱨᱮᱭᱟᱜ ᱥᱮᱛᱩᱭ ᱵᱮᱱᱟᱣ ᱠᱮᱫ ᱫᱚ, ᱚᱱᱟ ᱫᱚ ᱪᱤᱞᱤ ᱠᱚ ᱵᱮᱱᱟᱣ ᱟᱠᱟᱫ ᱠᱚ ᱢᱮᱱᱟ? ᱵᱟᱝᱟ, ᱵᱟᱱᱚᱨᱚ ᱠᱚ ᱵᱮᱱᱟᱣ ᱟᱠᱟᱫ᱾ ᱵᱟᱱᱚᱨᱚ ᱢᱮᱱᱫᱚ ᱦᱟᱹᱲᱩ ᱠᱚ ᱵᱮᱱᱟᱣ ᱟᱠᱟᱫ, ᱦᱟᱹᱲᱩ ᱥᱮᱛᱩᱭ ᱵᱮᱱᱟᱣᱟ᱾ ᱱᱩᱜᱼᱩ ᱱᱩᱠᱩ ᱟᱹᱫᱤᱵᱟᱹᱥᱤ ᱦᱚᱲ ᱠᱚ ᱵᱮᱱᱟᱣ ᱟᱠᱟᱫ, ᱵᱟᱲᱟᱭ ᱠᱟᱜ ᱯᱮ᱾ ᱚᱱᱮ ᱡᱟᱦᱟᱸ ᱵᱷᱟᱨᱚᱛ ᱠᱷᱚᱱ ᱚᱱᱟ ᱥᱨᱤᱞᱚᱝᱠᱟ ᱨᱮᱭᱟᱜ ᱡᱟᱦᱟᱸ ᱥᱮᱛᱩ ᱢᱮᱱᱟᱜ ᱫᱚ, ᱨᱟᱢ ᱥᱮᱛᱩ, ᱱᱩᱜᱼᱩ ᱱᱩᱠᱩ ᱟᱹᱫᱤᱵᱟᱹᱥᱤ ᱦᱚᱲ ᱠᱚ ᱵᱮᱱᱟᱣ ᱟᱠᱟᱫ᱾ ᱟᱨ ᱚᱱᱮ ᱚᱱᱠᱟ ᱠᱚ ᱮᱱᱮᱡ ᱦᱚᱪᱚ ᱞᱮᱫ ᱠᱚᱫᱚ, ᱟᱫᱚ ᱛᱮᱦᱮᱧ ᱦᱚᱸ ᱦᱟᱹᱲᱩ ᱞᱮᱠᱟ ᱫᱚ ᱱᱩᱠᱩ ᱫᱚ ᱵᱟᱱᱚᱨ ᱠᱚ ᱫᱚᱥ ᱠᱟᱫ ᱠᱚᱣᱟ ᱩᱱ ᱡᱚᱦᱚᱜ ᱫᱚ᱾ ᱛᱮᱦᱮᱧ ᱫᱚ ᱪᱮᱫ ᱮ ᱢᱮᱛᱟᱢ ᱠᱟᱱᱟ ᱵᱟᱲᱟᱭᱟᱢ? ᱟᱢ ᱫᱚ ᱟᱹᱫᱤᱵᱟᱹᱥᱤ ᱵᱟᱝ ᱠᱟᱛᱮ ᱪᱮᱫ ᱮ ᱢᱮᱛᱟᱢ ᱠᱟᱱᱟ? ᱛᱮᱦᱮᱧ ᱫᱚᱭ ᱢᱮᱛᱟᱢ ᱠᱟᱱᱟ ᱟᱢ ᱫᱚ ᱵᱚᱱᱚᱵᱟᱥᱤ᱾ ᱮᱱᱦᱚᱸ ᱟᱢ ᱫᱚᱢ ᱛᱷᱤᱨ ᱟᱠᱟᱱ ᱜᱮᱭᱟ᱾ ᱮᱱᱦᱚᱸ ᱵᱟᱢ ᱴᱷᱤᱠᱟᱹ ᱫᱟᱲᱮᱭᱟᱜ ᱠᱟᱱᱟ ᱟᱢ ᱚᱠᱚᱭ ᱢᱮᱛᱟᱢ ᱠᱟᱱᱟ, ᱪᱮᱫ ᱮ ᱢᱮᱛᱟᱢ ᱠᱟᱱᱟ᱾ ᱤᱱᱟᱹ ᱦᱤᱞᱳᱜ ᱜᱮᱥᱮ ᱟᱢ ᱚᱞᱚᱜ ᱯᱟᱲᱦᱟᱣ ᱵᱟᱢ ᱵᱟᱲᱟᱭᱟ, ᱵᱟᱢ ᱵᱩᱡᱷᱟᱹᱣ ᱫᱟᱲᱮᱭᱟᱜᱼᱟ, ᱮᱴᱟᱜ ᱦᱚᱲᱟᱜ ᱠᱨᱤᱛᱚ ᱫᱟᱥᱚ ᱨᱮᱢ ᱛᱟᱦᱮᱸ ᱠᱟᱱᱛᱮ ᱮᱱᱮᱡ ᱥᱮᱨᱮᱧ ᱠᱮᱜᱼᱟᱢ, ᱚᱱᱟ ᱡᱟᱦᱟᱱᱟᱜ ᱮ ᱢᱮᱛᱟᱫ ᱢᱮᱭᱟ ᱟᱢ ᱥᱟᱦᱟᱣ ᱠᱮᱜᱼᱟ᱾ ᱛᱮᱦᱮᱧ ᱦᱚᱸ ᱥᱟᱦᱟᱣ ᱟᱠᱟ ᱢᱮᱱᱟᱢᱟ᱾ ᱛᱮᱦᱮᱧ ᱟᱵᱚᱨᱮᱱ ᱟᱹᱰᱤᱜᱟᱱ ᱟᱹᱜᱩᱣᱟᱹᱱ ᱢᱮᱱᱟᱜ ᱠᱚᱣᱟ, ᱨᱟᱡᱽᱟᱹᱨᱤ ᱦᱚᱲ ᱢᱮᱱᱟᱜ ᱠᱚᱣᱟ, ᱜᱟᱶᱛᱟ ᱠᱚ ᱢᱮᱱᱟᱜ ᱠᱚᱣᱟ, ᱢᱮᱱᱟ ᱠᱚ ᱡᱟᱹᱛᱤ ᱫᱷᱚᱨᱚᱢ ᱥᱟᱶᱛᱟ ᱡᱚᱛᱚᱣᱟᱜ ᱞᱮ ᱫᱩᱜ ᱫᱟᱨᱟᱢᱮᱜᱼᱟ, ᱤᱠᱷᱟᱹᱱ ᱵᱟᱹᱧ ᱟᱸᱡᱚᱢ ᱠᱚᱣᱟ᱾ ᱱᱚᱣᱟ ᱢᱚᱭᱩᱨᱵᱷᱚᱸᱡᱽ ᱦᱚᱸ ᱯᱷᱤᱯᱛᱷ ᱥᱤᱰᱩᱞ ᱮᱨᱤᱭᱟ ᱠᱟᱱᱟ, ᱠᱮᱣᱚᱱᱡᱷᱚᱨ ᱦᱚᱸ ᱯᱷᱤᱯᱛᱷ ᱥᱤᱰᱩᱞ ᱮᱨᱤᱭᱟ ᱠᱟᱱᱟ᱾ ᱩᱱᱤ ᱵᱟᱭ ᱢᱮᱱ ᱫᱟᱲᱮᱭᱟᱜ ᱠᱟᱱᱟ ᱯᱷᱤᱯᱛᱷ ᱥᱤᱰᱩᱞ ᱫᱚ ᱚᱠᱚᱭ ᱠᱷᱟᱹᱛᱤᱨ ᱵᱮᱱᱟᱣ ᱟᱠᱟᱱᱟ᱾ ᱟᱹᱫᱤᱵᱟᱹᱥᱤ ᱠᱚ ᱠᱷᱟᱹᱛᱤᱨ ᱯᱷᱤᱯᱛᱷ ᱥᱤᱰᱩᱞ ᱵᱮᱱᱟᱣ ᱟᱠᱟᱱᱟ᱾ ᱤᱠᱷᱟᱹᱱ ᱚᱱᱟ ᱟᱹᱫᱤᱵᱟᱹᱥᱤ ᱠᱷᱟᱹᱛᱤᱨ ᱯᱷᱤᱯᱛᱷ ᱥᱤᱰᱩᱞ ᱛᱟᱦᱮᱸ ᱠᱟᱛᱮ ᱟᱢ ᱫᱚ ᱪᱮᱫᱟᱜ ᱮᱢ ᱛᱷᱤᱨ ᱟᱠᱟᱱᱟ? ᱤᱧ ᱫᱚ ᱟᱹᱫᱤᱵᱟᱹᱥᱤ ᱠᱟᱱᱟ ᱢᱮᱱᱛᱮ ᱢᱤᱫᱴᱟᱝ ᱫᱚ ᱵᱚᱱᱚᱵᱟᱹᱥᱤ ᱢᱮᱛᱟᱢ ᱠᱟᱱ ᱨᱮᱦᱚᱸᱢ ᱛᱷᱤᱨ ᱟᱠᱟᱱᱟ᱾ ᱦᱚᱸ, ᱤᱧ ᱫᱩᱧ ᱵᱚᱱᱚᱵᱟᱹᱥᱤ ᱠᱟᱱ ᱜᱮᱭᱟ᱾ ᱡᱚᱠᱷᱚᱱ ᱠᱤᱧᱡᱷᱤᱨ ᱨᱮ ᱤᱧᱤᱧ ᱠᱟᱹᱢᱤ ᱠᱟᱱᱟ, ᱧᱮᱞ ᱠᱟᱛᱮ ᱤᱧ ᱵᱟᱲᱟᱭ ᱠᱮᱜᱼᱟ, ᱯᱮᱭᱟ ᱟᱹᱛᱩ ᱨᱮ ᱢᱟᱹᱡᱷᱤ ᱞᱮ ᱱᱤᱢ ᱰᱷᱟᱹᱨᱣᱟᱹ ᱟᱠᱟᱫ ᱠᱚᱣᱟ᱾ ᱤᱱᱟᱹ ᱦᱤᱞᱳᱜ ᱠᱷᱚᱱ ᱛᱮᱦᱮᱧ ᱞᱮ ᱧᱮᱞᱮᱜᱼᱟ ᱯᱩᱨᱟᱹ ᱵᱚᱱᱫ ᱩᱛᱟᱹᱨ ᱟᱠᱟᱱᱟ ᱯᱟᱹᱨᱤᱥ ᱯᱟᱹᱨᱤᱥ ᱟᱱᱟᱱᱤᱭᱟᱹ᱾ ᱥᱮᱴᱮᱨ ᱟᱠᱟᱱ ᱢᱟᱹᱡᱷᱤ ᱵᱟᱵᱟ, ᱯᱟᱨᱜᱟᱱᱟ ᱵᱟᱵᱟ, ᱟᱭᱳ ᱠᱚ, ᱫᱟᱹᱭ ᱠᱚ, ᱢᱟᱹᱭ ᱠᱚ, ᱥᱟᱶᱛᱮ ᱢᱟᱹᱱ ᱢᱟᱹᱪᱤ ᱨᱮ ᱫᱩᱲᱩᱵ ᱟᱠᱟᱱ ᱥᱟᱱᱟᱢ ᱜᱚᱢᱠᱮ ᱠᱚᱜᱮ ᱤᱧ ᱯᱟᱥᱴᱟ ᱥᱮᱫ ᱠᱷᱚᱱ ᱟᱹᱰᱤ ᱩᱥᱛᱟᱹᱭ ᱜᱩᱱᱢᱟᱱ ᱡᱤᱣᱤ ᱥᱟᱨᱮᱲ ᱡᱚᱦᱟᱨᱤᱧ ᱪᱟᱞ ᱟᱯᱮ ᱠᱟᱱᱟ᱾ ᱡᱟᱦᱟᱸ ᱠᱚ ᱞᱟᱹᱭᱮᱜᱼᱟ, ᱚᱱᱟ ᱞᱮᱠᱟ ᱛᱮᱜᱮ ᱱᱟᱦᱟᱜ ᱯᱟᱞᱮ ᱯᱮ ᱩᱨᱩᱢᱤᱧᱟ᱾ ᱤᱧ ᱫᱚ ᱟᱹᱰᱤ ᱥᱚᱢᱚᱭ ᱜᱤᱧ ᱞᱟᱹᱭᱟ, ᱢᱟᱹᱡᱷᱤ ᱦᱚᱸᱧ ᱵᱟᱝ ᱠᱟᱱᱟ, ᱯᱟᱨᱜᱟᱱᱟ ᱦᱚᱸᱧ ᱵᱟᱝ ᱠᱟᱱᱟ, ᱪᱮ ᱟᱹᱰᱤ ᱢᱟᱨᱟᱝ ᱜᱟᱶᱛᱟ ᱠᱚᱨᱮᱱ ᱥᱮᱠᱨᱮᱴᱟᱨᱤ ᱪᱮ ᱯᱨᱮᱥᱤᱰᱮᱱᱴ ᱪᱮ ᱟᱹᱭᱩᱨᱤᱭᱟᱹ ᱪᱮ ᱜᱟᱹᱠᱷᱩᱲ ᱜᱚᱢᱠᱮ ᱚᱱᱠᱟᱱ ᱦᱚᱲ ᱦᱚᱸᱧ ᱵᱟᱝ ᱠᱟᱱᱟ᱾ ᱟᱨ ᱠᱟᱛᱷᱟ ᱵᱟᱰᱚᱦᱤ ᱪᱮ ᱜᱟᱞᱚᱪᱤᱭᱟᱹ ᱚᱱᱠᱟᱱᱤᱡ ᱦᱚᱸᱧ ᱵᱟᱝ ᱠᱟᱱᱟ᱾ ᱮᱱᱛᱮ ᱨᱮᱦᱚᱸ ᱪᱮᱫᱟᱜ ᱪᱚ ᱮᱱᱛᱮ ᱱᱚᱝᱠᱟ ᱢᱤᱫᱩᱱ ᱠᱚᱨᱮ ᱟᱵᱚ ᱠᱚ ᱫᱩᱫᱮᱞᱟ ᱟᱵᱚᱣᱟ᱾ ᱟᱫᱚ ᱛᱮᱦᱮᱧ ᱦᱚᱸ ᱱᱚᱰᱮᱧ ᱦᱤᱡᱩᱜ ᱠᱟᱱ ᱚᱠᱛᱚ ᱨᱮ ᱚᱱᱮ ᱵᱟᱠᱚ ᱢᱮᱱᱟ, "ᱵᱟᱴᱨᱮ ᱯᱟᱭᱞᱮ ᱠᱟᱢᱟᱨ ᱯᱟᱞᱯᱚ ᱡᱮᱫᱮ ᱦᱟᱢᱟᱨ", ᱮᱠᱵᱟᱨ ᱚᱱᱟ ᱫᱤᱜᱷᱤ ᱯᱩᱥ ᱨᱮᱠᱚ ᱮᱥᱮᱫ ᱠᱤᱫᱤᱧᱟ, ᱢᱮᱱᱮᱫᱼᱟ ᱠᱚ, "ᱵᱚᱭᱦᱟ, ᱵᱤᱱᱤᱰ ᱞᱮ ᱮᱢᱮᱜᱼᱟ, ᱱᱚᱰᱮ ᱠᱟᱹᱴᱤᱡ ᱟᱹᱵᱤᱱ ᱥᱮᱴᱮᱨ ᱧᱚᱜᱚᱜ ᱵᱤᱱ᱾" ᱟᱨᱦᱚᱸ ᱚᱸᱰᱮᱧ ᱛᱟᱦᱮᱸᱭᱮᱱᱟ᱾ ᱚᱸᱰᱮ ᱪᱟᱵᱟ ᱠᱟᱛᱮ ᱱᱚᱰᱮ ᱥᱮᱴᱮᱨᱚᱜ ᱛᱮ ᱟᱨᱦᱚᱸ ᱫᱟᱜ ᱮ ᱮᱥᱮᱫ ᱠᱤᱫᱤᱧᱟ᱾ ᱟᱫᱚ ᱱᱚᱝᱠᱟ ᱱᱚᱝᱠᱟ ᱛᱮᱜᱮ ᱡᱟᱦᱟᱸ ᱱᱚᱰᱮᱧ ᱥᱮᱴᱮᱨ ᱟᱠᱟᱱᱟ ᱟᱯᱮ ᱠᱚ ᱛᱟᱞᱟᱨᱮ, ᱟᱨ ᱟᱹᱰᱤ ᱜᱟᱱ ᱠᱟᱛᱷᱟ ᱨᱚᱲ ᱠᱚ ᱢᱮᱱ ᱟᱠᱟᱫᱤᱧᱟ᱾ ᱠᱷᱟᱴᱚ ᱚᱠᱛᱚ ᱨᱮ ᱩᱱᱟᱹᱜ ᱠᱟᱛᱷᱟᱧ ᱨᱚᱲ ᱫᱟᱲᱮᱭᱟᱜᱼᱟ ᱪᱮ ᱵᱟᱝᱟ, ᱤᱧ ᱦᱚᱸ ᱱᱟᱜ ᱠᱟᱹᱴᱤᱡ ᱫᱤᱥᱟᱹ ᱦᱟᱨᱟ ᱜᱤᱧ ᱵᱩᱡᱷᱟᱹᱣᱮᱫᱼᱟ᱾ ᱪᱤᱠᱟᱹᱛᱮ? ᱟᱯᱮ ᱡᱟᱦᱟᱸ ᱤᱭᱩᱴᱩᱵᱽ ᱠᱚᱨᱮ ᱯᱮ ᱧᱮᱞᱤᱧᱟ, ᱵᱟᱠᱷᱟᱱ ᱥᱳᱥᱟᱞ ᱢᱤᱰᱤᱭᱟ ᱠᱚᱨᱮ ᱯᱮ ᱧᱮᱞᱤᱧᱟ, ᱤᱧ ᱫᱚ ᱢᱟᱹᱡᱷᱤ ᱟᱠᱷᱲᱟ ᱨᱤᱧ ᱫᱩᱲᱩᱵᱼᱟ᱾ ᱱᱚᱜᱼᱚ ᱱᱟ ᱱᱟᱦᱟᱜ ᱵᱟᱰᱟᱭ ᱠᱟᱜ ᱯᱮ᱾ ᱢᱟᱱᱮ ᱱᱚᱝᱠᱟᱱ ᱢᱟᱨᱟᱝ ᱢᱟᱨᱟᱝ ᱥᱴᱮᱡᱽ ᱨᱮᱫᱚ ᱵᱟᱹᱧ ᱵᱷᱟᱥᱚᱬᱟ᱾ ᱤᱧ ᱫᱚ ᱚᱠᱟᱨᱤᱧ ᱫᱩᱲᱩᱵᱼᱟ? ᱡᱟᱦᱟᱸ ᱨᱮ ᱢᱟᱹᱡᱷᱤ ᱦᱚᱦᱚᱣᱟᱹᱧᱟᱭ, ᱟᱡᱟᱜ ᱟᱠᱷᱲᱟᱭ ᱵᱮᱱᱟᱣ ᱠᱟᱜᱼᱟ, ᱡᱟᱦᱟᱸ ᱨᱮ ᱵᱤᱱᱟᱹ ᱯᱩᱭᱥᱟᱹ ᱛᱮ, 5 ᱯᱩᱭᱥᱟᱹ ᱦᱚᱸ ᱵᱟᱭ ᱠᱷᱚᱨᱪᱚᱜᱼᱟ, ᱚᱱᱠᱟᱱ ᱟᱠᱷᱲᱟ ᱨᱮ ᱫᱩᱲᱩᱵ ᱠᱟᱛᱮ ᱜᱟᱞᱢᱟᱨᱟᱣ ᱦᱚᱲ ᱠᱟᱹᱱᱟᱹᱧ᱾ ᱟᱨ ᱥᱤᱫᱷᱟᱹ ᱢᱟᱹᱡᱷᱤ ᱟᱨ ᱢᱚᱬᱮ ᱦᱚᱲ ᱠᱚ ᱥᱟᱞᱟᱜ ᱜᱟᱞᱢᱟᱨᱟᱣ ᱦᱚᱲ ᱠᱟᱹᱱᱟᱹᱧ᱾ ᱡᱚᱠᱷᱚᱱ ᱱᱚᱣᱟ ᱥᱴᱮᱡᱽ ᱨᱮᱵᱚ ᱫᱩᱲᱩᱵ ᱟᱠᱟᱱᱟ, ᱱᱚᱰᱮ ᱫᱚ ᱡᱚᱛᱚ ᱞᱮᱠᱟᱱ ᱦᱚᱲ ᱜᱮᱵᱚ ᱦᱮᱡ ᱟᱠᱟᱱᱟ᱾ ᱚᱠᱚᱭ ᱫᱚ ᱨᱟᱡᱽᱟᱹᱨᱤ ᱦᱚᱲ, ᱚᱠᱚᱭ ᱫᱚ ᱜᱟᱶᱛᱟ ᱨᱤᱱ ᱦᱚᱲ, ᱚᱠᱚᱭ ᱫᱚ ᱢᱟᱹᱡᱷᱤ ᱠᱚ, ᱯᱟᱨᱜᱟᱱᱟ ᱠᱚ, ᱟᱭᱳ ᱠᱚ, ᱵᱟᱵᱟ ᱠᱚ, ᱱᱚᱝᱠᱟᱱ ᱦᱚᱲ ᱢᱮᱱᱟᱜ ᱵᱚᱱᱟ᱾ ᱚᱱᱟ ᱛᱟᱞᱟᱨᱮ ᱡᱚᱠᱷᱚᱱ ᱱᱟᱦᱟᱜ ᱯᱮ ᱨᱚᱲ ᱦᱚᱪᱚᱧ ᱠᱟᱱᱟ, ᱦᱳᱭᱛᱳ ᱚᱠᱟ ᱠᱚᱨᱮᱧ ᱦᱤᱫᱤᱡᱚᱜ ᱟᱹᱧ, ᱫᱟᱜᱟᱜᱚᱜ ᱟᱹᱧ, ᱚᱱᱟ ᱞᱟᱹᱜᱤᱫ ᱢᱟᱲᱟᱝ ᱨᱮᱜᱮ ᱟᱯᱮ ᱥᱟᱢᱟᱝ ᱨᱮ ᱤᱠᱟᱹᱧ ᱠᱷᱚᱡᱽ ᱠᱟᱱᱟ᱾ ᱟᱨ ᱤᱧ ᱡᱟᱦᱟᱸᱧ ᱨᱚᱲᱟ, ᱯᱟᱞᱮ ᱟᱯᱮᱭᱟᱜ ᱠᱟᱹᱢᱤ ᱦᱚᱨᱟ ᱠᱷᱚᱱ ᱱᱟᱥᱮᱱᱟᱜ ᱟᱞᱟᱫᱟ ᱦᱩᱭ ᱫᱟᱲᱮᱭᱟᱜᱼᱟ, ᱮᱱᱛᱮ ᱨᱮᱦᱚᱸ ᱵᱩᱡᱷᱟᱹᱣ ᱞᱟᱹᱜᱤᱫ ᱯᱮ ᱪᱮᱥᱴᱟᱭᱟ᱾ ᱟᱫᱚ ᱡᱚᱠᱷᱚᱱ ᱯᱟᱨᱟᱵᱽ ᱯᱩᱱᱟᱹᱭ ᱠᱟᱛᱷᱟ ᱠᱤᱱ ᱞᱟᱹᱭ ᱠᱮᱜᱼᱟ, ᱟᱹᱨᱤᱪᱟᱹᱞᱤ ᱠᱟᱛᱷᱟ ᱠᱤᱱ ᱞᱟᱹᱭ ᱠᱮᱜᱼᱟ, ᱟᱹᱨᱤᱪᱟᱹᱞᱤ ᱤᱱᱟᱹᱜ ᱠᱷᱟᱴᱚ ᱛᱮ ᱵᱟᱭ ᱪᱟᱵᱟᱜᱼᱟ᱾ ᱡᱚᱠᱷᱚᱱᱤᱧ ᱦᱮᱡ ᱟᱠᱟᱱᱟ, ᱡᱟᱦᱟᱸ ᱨᱮᱜᱤᱧ ᱪᱟᱞᱟᱜ, ᱚᱸᱰᱮ ᱠᱚ ᱢᱤᱛᱟᱹᱧᱟ, "ᱯᱟᱨᱟᱵᱽ ᱯᱩᱱᱟᱹᱭ ᱠᱟᱛᱷᱟ ᱞᱟᱹᱭ ᱧᱚᱜᱽ ᱢᱮ᱾" ᱟᱫᱚ ᱡᱟᱦᱟᱸᱭ ᱢᱟᱹᱡᱷᱤ ᱠᱚ ᱢᱮᱱᱟᱜ ᱵᱚᱱᱟ, ᱯᱟᱨᱜᱟᱱᱟ ᱠᱚ ᱢᱮᱱᱟᱜ ᱵᱚᱱᱟ, ᱟᱵᱚᱨᱮᱱ ᱡᱟᱹᱛᱤᱭᱟᱹᱨᱤ ᱥᱟᱶᱛᱟᱨᱤ ᱦᱚᱲ ᱢᱮᱱᱟᱜ ᱵᱚᱱᱟ, ᱥᱟᱱᱟᱢ ᱜᱮ ᱯᱟᱞᱮ ᱵᱚ ᱵᱟᱲᱟᱭᱟ, 12 ᱪᱟᱸᱫᱚ ᱨᱮ 12 ᱫᱷᱟᱣ ᱵᱚ ᱵᱚᱸᱜᱟᱜᱼᱟ᱾ ᱟᱨ 12 ᱫᱷᱟᱣ ᱵᱚ ᱵᱚᱸᱜᱟᱜ ᱛᱮ ᱚᱱᱟ ᱪᱟᱸᱫᱚ ᱵᱟᱝ ᱧᱩᱛᱩᱢ ᱠᱟᱛᱮ ᱟᱫᱚ ᱵᱚᱸᱜᱟ ᱵᱚ ᱢᱮᱛᱟᱜᱼᱟ᱾ ᱚᱱᱟ ᱡᱚᱛᱚ ᱦᱚᱲ ᱜᱮᱯᱮ ᱵᱟᱰᱟᱭᱟ᱾ ᱢᱟᱜᱽ ᱠᱷᱚᱱ ᱮᱦᱚᱵᱚᱜᱼᱟ, ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱜᱷᱟᱬ, ᱯᱩᱥ, ᱯᱩᱥ ᱵᱚᱸᱜᱟ ᱫᱚ ᱪᱟᱵᱟᱜᱼᱟ᱾ ᱟᱫᱚ ᱱᱚᱣᱟ ᱵᱟᱰᱟᱭ ᱟᱠᱟᱫ ᱛᱩᱞᱩᱡ ᱨᱮᱦᱚᱸ ᱚᱠᱟᱨᱮ ᱪᱚ ᱚᱠᱟᱨᱮ ᱛᱮᱦᱮᱧ ᱢᱟᱹᱡᱷᱤ ᱠᱚ ᱟᱨ ᱵᱟᱝ ᱟᱵᱚ ᱥᱟᱱᱛᱟᱲ ᱦᱚᱲ ᱠᱚ ᱚᱠᱟᱨᱮ ᱪᱚ ᱚᱠᱟᱨᱮ ᱪᱚ ᱠᱚ ᱟᱫ ᱟᱠᱟᱱᱟ, ᱵᱟᱝ ᱠᱚ ᱮᱨᱮᱲ ᱟᱠᱟᱜᱼᱟ, ᱟᱹᱭᱡᱷᱟᱹᱣ ᱟᱠᱟᱱ ᱞᱮᱠᱟ ᱜᱮᱠᱚ ᱵᱩᱡᱷᱟᱹᱜ ᱠᱟᱱᱟ᱾ ᱚᱱᱟ ᱠᱷᱟᱹᱛᱤᱨ ᱛᱮ ᱡᱟᱦᱟᱸ ᱟᱹᱛᱩ ᱨᱮᱜᱤᱧ ᱪᱟᱞᱟᱜ, ᱱᱚᱣᱟ ᱠᱟᱛᱷᱟ ᱠᱚ ᱢᱮᱱ ᱦᱚᱪᱚᱧᱟ ᱢᱩᱪᱟᱹᱫ ᱨᱮ᱾ ᱟᱫᱚ ᱤᱧ ᱦᱚᱸ ᱵᱟᱹᱧ ᱵᱩᱡᱷᱟᱹᱣ ᱫᱟᱲᱮᱭᱟᱜᱼᱟ ᱡᱮ ᱤᱧ ᱜᱮ ᱢᱮᱢᱮᱱ ᱦᱚᱲ ᱢᱤᱱᱟᱹᱧᱟ ᱪᱮ ᱟᱨ ᱦᱚᱲ ᱦᱚᱸ ᱢᱮᱱᱟᱜ ᱠᱚᱜᱮᱭᱟ, ᱪᱮ ᱯᱟᱪᱷᱮ ᱤᱧ ᱫᱚ ᱮᱴᱟᱜ ᱜᱤᱧ ᱢᱮᱱᱮᱜᱼᱟ, ᱵᱷᱩᱞ ᱜᱤᱧ ᱢᱮᱱᱮᱜᱼᱟ, ᱪᱮ ᱵᱷᱩᱞᱤᱧ ᱢᱮᱱᱮᱫ ᱨᱮᱦᱚᱸ ᱩᱱᱠᱩ ᱟᱸᱡᱚᱢ ᱥᱟᱱᱟᱭᱮᱫ ᱠᱚᱣᱟ᱾ ᱱᱚᱜᱼᱚ ᱱᱚᱣᱟ ᱠᱟᱛᱷᱟ ᱜᱮ ᱱᱟᱦᱟᱜ ᱛᱮᱦᱮᱧ ᱟᱯᱮ ᱟᱸᱡᱚᱢ ᱯᱮ᱾ ᱟᱫᱚ ᱚᱱᱮ ᱩᱱᱟᱹᱜ ᱰᱷᱮᱨ 12 ᱪᱟᱸᱫᱳ ᱨᱮᱭᱟᱜ ᱵᱚᱸᱜᱟ ᱵᱩᱨᱩ ᱠᱟᱛᱷᱟ ᱵᱟᱭ ᱢᱮᱱᱚᱜᱚᱜᱼᱟ᱾ ᱥᱟᱱᱛᱟᱲ ᱞᱮᱠᱟᱛᱮ ᱵᱟᱨᱭᱟ ᱯᱟᱨᱟᱵᱽ ᱠᱟᱛᱷᱟᱧ ᱞᱟᱹᱭ ᱟᱯᱮᱭᱟ, ᱚᱱᱟ ᱫᱚ ᱦᱩᱭᱩᱜ ᱠᱟᱱᱟ ᱵᱟᱦᱟ ᱟᱨ ᱥᱚᱦᱨᱟᱭ᱾ ᱥᱟᱱᱟᱢ ᱦᱚᱲ ᱜᱮᱵᱚ ᱵᱟᱲᱟᱭᱟ, ᱵᱟᱦᱟ ᱫᱚ ᱯᱷᱟᱹᱜᱩᱱ ᱵᱚᱸᱜᱟ ᱢᱩᱞᱩᱜ 5 ᱢᱟᱦᱟ ᱨᱮᱵᱚ ᱵᱟᱦᱟᱜᱼᱟ᱾ ᱪᱮᱫ ᱞᱮᱠᱟ ᱯᱮ ᱵᱟᱲᱟᱭᱟ ᱯᱮ ᱞᱟᱹᱭᱟᱹᱧ ᱯᱮ᱾ ᱚᱱᱠᱟ ᱜᱮ ᱪᱮ? ᱤᱠᱷᱟᱹᱱ ᱡᱩᱫᱤ ᱟᱹᱛᱩ ᱟᱹᱛᱩᱢ ᱫᱟᱬᱟᱱᱟ, ᱧᱮᱞ ᱠᱚᱣᱟᱢ, ᱚᱠᱚᱭ ᱦᱚᱸ ᱢᱩᱞᱩᱜ 5 ᱢᱟᱦᱟ ᱨᱮᱫᱚ ᱵᱟᱠᱚ ᱵᱟᱦᱟᱜᱼᱟ᱾ ᱟᱹᱰᱤ ᱠᱚᱢ ᱦᱚᱲ ᱠᱚ ᱵᱟᱦᱟᱜᱼᱟ᱾ ᱵᱟᱠᱚ ᱵᱟᱦᱟᱜᱼᱟ ᱫᱚ ᱵᱟᱝᱟ, ᱟᱹᱰᱤ ᱠᱚᱢ ᱦᱚᱲ ᱫᱚᱠᱚ ᱵᱟᱦᱟᱜ ᱜᱮᱭᱟ᱾ ᱪᱮᱫᱟᱜ ᱵᱟᱠᱚ ᱵᱟᱦᱟᱜᱼᱟ? ᱚᱠᱚᱭ ᱫᱚ 3 ᱢᱟᱦᱟ ᱨᱮ ᱵᱟᱦᱟᱜᱼᱟ, ᱚᱠᱚᱭ ᱫᱚ 1 ᱢᱟᱦᱟ ᱨᱮ ᱵᱟᱦᱟᱜᱼᱟ, ᱚᱠᱚᱭ ᱫᱚ 5 ᱢᱟᱦᱟ ᱨᱮ ᱵᱟᱦᱟᱜᱼᱟ, ᱚᱠᱚᱭ ᱫᱚ 4, ᱢᱟᱱᱮ 15 ᱢᱟᱦᱟ ᱨᱮ ᱵᱟᱦᱟᱜᱼᱟ, ᱚᱠᱚᱭ ᱫᱚ ᱟᱢᱵᱟᱵᱟᱹᱥᱭᱟᱹ ᱫᱷᱟᱹᱨᱤᱡ ᱠᱚ ᱵᱟᱦᱟᱜ ᱠᱟᱱᱟ᱾ ᱱᱮᱥ ᱱᱚᱝᱠᱟᱱᱟᱜ ᱢᱤᱫᱴᱮᱱ ᱚᱠᱛᱚ ᱛᱟᱦᱮᱸ ᱠᱟᱱᱟ, ᱫᱤᱥᱚᱢ ᱫᱟᱬᱟ ᱛᱩᱞᱩᱡ ᱛᱮᱜᱮ ᱵᱚ ᱵᱟᱲᱟᱭ ᱠᱮᱜᱼᱟ, ᱵᱟᱝᱟ ᱯᱷᱟᱹᱜᱩᱱ ᱵᱚᱸᱜᱟ ᱫᱚ ᱵᱟᱝᱟ, ᱪᱟᱹᱛ ᱵᱚᱸᱜᱟ ᱨᱮ ᱵᱟᱦᱟ ᱠᱚ ᱵᱚᱸᱜᱟᱜ ᱠᱟᱱᱟ᱾ ᱱᱚᱝᱠᱟᱱ ᱠᱟᱛᱷᱟ ᱯᱟᱞᱮ ᱟᱯᱮ ᱵᱟᱯᱮ ᱟᱸᱡᱚᱢ ᱟᱠᱟᱫᱼᱟ᱾ ᱡᱚᱠᱷᱚᱱ ᱟᱵᱚ ᱵᱚ ᱫᱟᱬᱟᱱ ᱠᱟᱱᱟ, ᱟᱵᱚ ᱵᱚ ᱵᱟᱲᱟᱭ ᱟᱠᱟᱫᱼᱟ᱾ ᱢᱟᱱᱮ ᱵᱟᱹᱨᱯᱟᱫᱟ ᱠᱷᱚᱱ ᱦᱟᱱᱛᱮ ᱦᱟᱱᱟ ᱵᱮᱛᱱᱳᱴᱤ ᱥᱮᱫ ᱫᱷᱟᱨᱟ ᱨᱮ ᱚᱸᱰᱮ ᱠᱚ ᱱᱮᱣᱛᱟ ᱞᱤᱫᱤᱧᱟ᱾ ᱟᱫᱚ ᱠᱚ ᱢᱮᱱᱮᱜᱼᱟ, "ᱜᱚᱢᱠᱮ, ᱱᱤᱭᱟᱹ ᱫᱷᱟᱣ ᱢᱟ ᱵᱟᱦᱟ ᱵᱚᱸᱜᱟ ᱛᱟᱞᱮ ᱯᱟᱲᱟᱣ ᱟᱠᱟᱱ ᱫᱚ, ᱟᱞᱚ ᱫᱟᱨᱟᱭ ᱦᱟᱴ ᱛᱟᱹᱱᱤᱡ ᱦᱤᱡᱩᱜ ᱵᱤᱱ᱾" ᱢᱟᱱᱮ ᱚᱸᱰᱮ ᱠᱷᱚᱱᱤᱧ ᱵᱟᱲᱟᱭ ᱠᱮᱜᱼᱟ ᱩᱱᱠᱩ ᱫᱚ ᱪᱟᱹᱛ ᱵᱚᱸᱜᱟ ᱨᱮ ᱵᱟᱦᱟ ᱠᱚ ᱵᱚᱸᱜᱟᱜ ᱠᱟᱱᱟ᱾ ᱮᱱᱠᱷᱟᱱ ᱱᱚᱜᱼᱚ ᱱᱚᱰᱮ ᱜᱮ ᱟᱯᱮ ᱴᱷᱤᱠᱟᱹᱭ ᱯᱮ, ᱚᱠᱟᱨᱮ ᱪᱚ ᱚᱠᱟᱨᱮ ᱟᱵᱚ ᱵᱚ ᱟᱯᱟᱫ ᱟᱠᱟᱱᱟ, ᱮᱯᱮᱲᱮ ᱟᱠᱟᱱᱟ, ᱵᱟᱵᱚ ᱮᱯᱮᱲᱮ ᱠᱟᱱᱟ᱾ ᱟᱵᱚ ᱟᱵᱚ ᱛᱟᱞᱟ ᱨᱮᱵᱚ ᱮᱯᱮᱲᱮ ᱠᱟᱱᱟ᱾ ᱪᱮᱫ ᱞᱮᱠᱟ ᱵᱚ ᱮᱯᱮᱲᱮ ᱠᱟᱱᱟ? ᱢᱚᱪᱟ ᱛᱮᱫᱚ ᱵᱚ ᱢᱮᱱᱮᱜᱼᱟ ᱢᱩᱞᱩᱜ 5 ᱢᱟᱦᱟ ᱞᱮ ᱵᱟᱦᱟᱜᱼᱟ, ᱤᱠᱷᱟᱹᱱ ᱵᱟᱥᱛᱚᱵ ᱨᱮ ᱥᱟᱹᱨᱤᱭᱟᱜ ᱛᱮᱫᱚ ᱚᱠᱚᱭ ᱫᱚ 3 ᱢᱟᱦᱟ, ᱚᱠᱚᱭ ᱫᱚ 7 ᱢᱟᱦᱟ, ᱚᱠᱚᱭ ᱫᱚ 10 ᱢᱟᱦᱟ, ᱚᱠᱚᱭ ᱫᱚ 15 ᱢᱟᱦᱟ, ᱱᱚᱜᱼᱚ ᱱᱚᱝᱠᱟ ᱦᱩᱭᱩᱜ ᱠᱟᱱᱟ᱾ ᱛᱚ ᱱᱚᱣᱟ ᱫᱩᱯᱲᱩᱵ ᱨᱮᱱᱟᱜ ᱢᱮᱱᱮᱛ ᱫᱚ ᱱᱚᱣᱟ ᱠᱟᱱᱟ, ᱜᱟᱞᱢᱟᱨᱟᱣ ᱨᱮᱱᱟᱜ ᱢᱮᱱᱮᱛ ᱫᱚ ᱱᱚᱣᱟ ᱠᱟᱱᱟ, ᱢᱚᱱᱳᱨᱚᱧᱡᱚᱱ ᱵᱟᱹᱵᱩ ᱛᱟᱹᱠᱤᱱ ᱢᱮᱱ ᱠᱮᱜᱼᱟ, ᱡᱩᱢᱤᱫᱚᱜ ᱢᱟᱵᱚ, ᱢᱤᱫ ᱛᱮᱵᱚ ᱯᱟᱨᱟᱵᱽ ᱯᱩᱱᱟᱹᱭ ᱢᱟ, ᱢᱤᱫ ᱛᱮ ᱚᱞ ᱛᱮᱵᱚ ᱚᱞ ᱢᱟ, ᱢᱤᱫ ᱛᱮ ᱨᱚᱲ ᱛᱮᱵᱚ ᱨᱚᱲ ᱢᱟ᱾ ᱚᱱᱟ ᱠᱷᱟᱹᱛᱤᱨ ᱛᱮᱵᱚ ᱜᱟᱞᱢᱟᱨᱟᱜ ᱠᱟᱱᱟ᱾ ᱟᱫᱚ ᱚᱱᱟ ᱠᱟᱛᱷᱟ ᱠᱚ ᱡᱚᱠᱷᱚᱱ ᱟᱯᱱᱟᱨᱮᱢ ᱨᱚᱲ ᱨᱮᱦᱚᱸ ᱜᱮ, ᱵᱟ ᱠᱮᱞᱮᱱᱰᱟᱨ ᱠᱚ ᱱᱤᱛᱚᱜ ᱚᱰᱚᱠᱚᱜ ᱠᱟᱱ ᱨᱮᱦᱚᱸ, ᱡᱚᱠᱷᱚᱱ ᱚᱞ ᱪᱤᱠᱤ ᱛᱮ ᱵᱟᱵᱚ ᱚᱞᱮᱜᱼᱟ, ᱚᱱᱟ ᱠᱮᱞᱮᱱᱰᱟᱨ ᱫᱚ ᱵᱟᱵᱚ ᱵᱟᱲᱟᱭ ᱫᱟᱲᱮᱭᱟᱜ ᱠᱟᱱᱟ ᱪᱮᱫ ᱚᱞ ᱟᱠᱟᱱᱟ ᱢᱮᱱᱛᱮ᱾ ᱟᱫᱚ ᱟᱯᱮ ᱠᱚᱴᱷᱮᱱ ᱱᱚᱣᱟ ᱜᱮ ᱟᱨᱫᱟᱥ ᱛᱟᱦᱮᱱᱟ, ᱵᱟᱦᱟ ᱫᱚ ᱢᱩᱞᱩᱜ 5 ᱢᱟᱦᱟ ᱨᱮᱵᱚ ᱵᱟᱦᱟᱜ ᱢᱟ᱾ ᱟᱨ ᱚᱱᱟ ᱢᱩᱞᱩᱜ 5 ᱢᱟᱦᱟ ᱠᱟᱛᱷᱟ ᱠᱚ ᱤᱭᱩᱴᱩᱵᱽ ᱠᱚᱨᱮ ᱯᱮ ᱟᱸᱡᱚᱢ ᱟᱠᱟᱫ ᱜᱮᱭᱟ, ᱩᱱᱟᱹᱜ ᱵᱟᱹᱧ ᱨᱚᱲᱟ᱾ ᱪᱤᱠᱟᱹᱛᱮ ᱱᱟᱦᱟᱜ ᱵᱟᱦᱟ ᱛᱟᱭᱚᱢ ᱱᱟᱦᱟᱜ ᱥᱚᱦᱨᱟᱭ ᱠᱟᱛᱷᱟ ᱟᱨᱦᱚᱸ ᱨᱚᱲ ᱦᱩᱭᱩᱜᱼᱟ᱾ ᱡᱚᱠᱷᱚᱱ ᱵᱟᱦᱟ ᱢᱩᱞᱩᱜ 5 ᱢᱟᱦᱟ ᱠᱟᱛᱷᱟᱧ ᱢᱮᱱᱮᱜᱼᱟ, ᱟᱫᱚ ᱢᱟᱹᱡᱷᱤ ᱵᱟᱵᱟ ᱠᱚ ᱛᱮᱦᱮᱧ ᱜᱮ ᱱᱤᱛᱚᱜ ᱵᱤᱱ ᱟᱸᱡᱚᱢ ᱠᱮᱜᱼᱟ ᱯᱮ ᱡᱚᱛᱚ ᱦᱚᱲ ᱜᱮ, ᱡᱩᱫᱤ ᱤᱱᱟᱹ ᱦᱤᱞᱳᱜ ᱜᱩᱨᱩᱵᱟᱨ ᱪᱮ ᱥᱩᱱᱵᱟᱨ ᱯᱟᱲᱟᱣ ᱟᱠᱟᱱᱟ, ᱱᱟᱭᱠᱮ ᱟᱞᱚᱭ ᱢᱮᱱ ᱢᱟ ᱛᱮᱦᱮᱧ ᱫᱚ ᱠᱷᱚᱨᱚᱵᱟᱨ ᱠᱟᱱᱟ, ᱵᱟᱞᱮ ᱵᱚᱸᱜᱟᱜᱼᱟ ᱢᱮᱱᱛᱮ᱾ ᱪᱮᱫᱟᱜ? ᱪᱮᱫᱟᱜ ᱮᱢ ᱟᱞᱚᱭ ᱢᱮᱱ ᱢᱟ? ᱱᱚᱣᱟ ᱫᱚ ᱟᱵᱚᱣᱟᱜ ᱨᱚᱲ ᱫᱚ ᱵᱟᱝ ᱠᱟᱱᱟ, ᱱᱚᱣᱟ ᱫᱚ ᱩᱲᱤᱭᱟᱹ ᱠᱚᱣᱟᱜ ᱨᱚᱲ ᱠᱟᱱᱟ᱾ ᱟᱨ ᱱᱚᱣᱟ ᱨᱚᱲ ᱛᱮ ᱦᱤᱫᱤᱡ ᱪᱮ ᱵᱚᱛᱚᱨ ᱫᱷᱟᱫᱚᱥ ᱢᱚᱱᱮ ᱨᱮ ᱟᱞᱚ ᱛᱟᱦᱮᱱ ᱢᱟ, ᱟᱵᱚ ᱵᱩᱡᱷᱟᱹᱣ ᱞᱟᱹᱜᱤᱫ ᱪᱮᱥᱴᱟᱭ ᱢᱟ᱾ ᱡᱟᱦᱟᱸ ᱮᱴᱟᱜ ᱡᱟᱹᱛ ᱠᱚ ᱢᱮᱱᱟᱜ ᱠᱚᱫᱚ, ᱟᱵᱚ ᱥᱩᱨ ᱥᱩᱯᱩᱨ ᱡᱟᱦᱟᱸ ᱮᱴᱟᱜ ᱡᱟᱹᱛ ᱠᱚ ᱢᱮᱱᱟᱜ ᱠᱚᱣᱟ, ᱢᱮᱱᱫᱚ ᱦᱤᱱᱫᱩ ᱠᱚ, ᱠᱷᱨᱤᱥᱴᱟᱱ ᱠᱚ, ᱢᱩᱥᱞᱟᱹ ᱠᱚ, ᱱᱩᱠᱩ ᱫᱚ ᱱᱚᱣᱟ ᱵᱟᱨ ᱫᱚ ᱵᱟᱠᱚ ᱯᱟᱸᱡᱟᱭᱟ᱾ ᱡᱟᱦᱟᱸ ᱢᱚᱱᱫᱤᱨ ᱠᱚ ᱢᱮᱱᱟᱜᱼᱟ, ᱯᱩᱨᱤ ᱨᱮ ᱯᱟᱞᱮ ᱯᱮ ᱧᱮᱞ ᱟᱠᱟᱫ ᱜᱮᱭᱟ, ᱵᱟᱠᱷᱟᱱ ᱛᱟᱹᱨᱤᱬᱤ ᱠᱚ, ᱵᱟᱠᱷᱟᱱ ᱚᱠᱟ ᱥᱤᱵᱚ ᱢᱚᱱᱫᱤᱨ ᱠᱚ, ᱩᱱᱠᱩ ᱫᱚ ᱫᱤᱱᱟᱹᱢ ᱜᱮᱠᱚ ᱵᱚᱸᱜᱟᱜᱼᱟ᱾ ᱚᱱᱟ ᱜᱩᱨᱩᱵᱟᱨ ᱪᱮ ᱥᱩᱱᱵᱟᱨ ᱢᱮᱱ ᱠᱟᱛᱮ ᱫᱚ ᱵᱟᱝᱟ, ᱵᱟᱠᱚ ᱵᱚᱸᱜᱟᱜᱼᱟ᱾ ᱚᱱᱠᱟᱱᱟᱜ ᱠᱟᱛᱷᱟ ᱢᱮᱱᱟᱜᱼᱟ? ᱵᱟᱹᱱᱩᱜ ᱟᱱᱟ᱾ ᱮᱱᱠᱷᱟᱱ ᱪᱮᱫᱟᱜ ᱟᱵᱚᱭᱤᱡ ᱱᱟᱭᱠᱮ ᱛᱮᱦᱮᱧ ᱮ ᱢᱮᱱ ᱠᱟᱱᱟ, ᱛᱮᱦᱮᱧ ᱫᱚ ᱠᱷᱚᱨᱚᱵᱟᱨ ᱠᱟᱱᱟ, ᱵᱟᱵᱚ ᱵᱚᱸᱜᱟᱜᱼᱟ ᱢᱮᱱᱛᱮ? ᱡᱩᱫᱤ ᱱᱚᱝᱠᱟᱱᱟᱜ ᱠᱟᱛᱷᱟ ᱟᱹᱛᱩ ᱫᱤᱥᱚᱢ ᱠᱚᱨᱮ ᱢᱮᱱᱟᱜᱼᱟ, ᱛᱮᱦᱮᱧ ᱱᱚᱣᱟ ᱢᱤᱫᱩᱱ ᱠᱷᱚᱱ ᱟᱸᱡᱚᱢ ᱠᱟᱛᱮ ᱪᱟᱞᱟᱜ ᱯᱮ ᱟᱨ ᱟᱹᱛᱩ ᱨᱮ ᱫᱩᱲᱩᱵ ᱠᱟᱛᱮ ᱱᱚᱣᱟ ᱥᱟᱦᱟᱭ ᱯᱮ᱾ ᱢᱩᱞᱩᱜ 5 ᱢᱟᱦᱟ ᱢᱟᱱᱮ ᱢᱩᱞᱩᱜ 5 ᱢᱟᱦᱟ ᱵᱚ ᱵᱟᱦᱟᱜᱼᱟ, ᱱᱚᱜᱼᱚ ᱱᱚᱝᱠᱟᱱᱟᱜ ᱩᱭᱦᱟᱹᱨ ᱫᱚᱦᱚ ᱠᱟᱛᱮ ᱪᱟᱞᱟᱜ ᱢᱟ᱾ ᱟᱨ ᱠᱷᱟᱹᱞᱤ ᱱᱤᱭᱟᱹ ᱥᱩᱢᱩᱝ ᱫᱚ ᱵᱟᱝᱟ, ᱡᱟᱦᱟᱸ ᱵᱚ ᱵᱟᱯᱞᱟᱜ ᱠᱟᱱ ᱫᱚ, ᱡᱟᱦᱟᱸ ᱠᱚᱵᱚ ᱵᱷᱟᱸᱰᱟᱱᱚᱜ ᱠᱟᱱ ᱫᱚ, ᱩᱱ ᱡᱚᱦᱚᱜ ᱦᱚᱸ ᱪᱮᱫ ᱵᱚ ᱢᱮᱱᱮᱜᱼᱟ? ᱛᱮᱦᱮᱧ ᱫᱚ ᱜᱩᱨᱩᱵᱟᱨ ᱠᱟᱱᱟ, ᱵᱷᱟᱸᱰᱟᱱ ᱵᱟᱭ ᱜᱟᱱᱚᱜᱼᱟ᱾ ᱛᱮᱦᱮᱧ ᱫᱚ ᱜᱩᱨᱩᱵᱟᱨ ᱠᱟᱱᱟ, ᱜᱚᱱᱚᱝ ᱮᱢᱚᱜ ᱵᱟᱭ ᱜᱟᱱᱚᱜᱼᱟ᱾ ᱱᱚᱜᱼᱚ ᱱᱚᱝᱠᱟᱱᱟᱜ ᱡᱟᱦᱟᱸ ᱢᱚᱱᱮᱨᱮ ᱦᱤᱫᱤᱡ ᱢᱮᱱᱟᱜ ᱫᱚ, ᱵᱚᱛᱚᱨ ᱫᱷᱟᱫᱚᱥ ᱢᱮᱱᱟᱜ ᱫᱚ, ᱡᱟᱦᱟᱸ ᱜᱮ ᱫᱮᱥ ᱠᱚᱵᱚ ᱡᱟᱣᱨᱟ ᱟᱠᱟᱱ, ᱥᱟᱱᱟᱢ ᱟᱭᱳ ᱵᱟᱵᱟ ᱴᱷᱮᱱ ᱱᱮᱦᱚᱨ ᱛᱟᱦᱮᱱᱟ, ᱱᱚᱣᱟ ᱵᱚᱛᱚᱨ ᱫᱷᱟᱫᱚᱥ ᱛᱮᱦᱮᱧ ᱠᱷᱚᱱ ᱥᱟᱦᱟᱭ ᱢᱟ᱾ ᱚᱱᱟ ᱠᱷᱟᱹᱛᱤᱨ ᱛᱮᱵᱚ ᱫᱩᱲᱩᱵ ᱟᱠᱟᱱᱟ᱾ ᱪᱮᱫᱟᱜ ᱱᱚᱣᱟ ᱠᱟᱛᱷᱟᱧ ᱢᱮᱱᱮᱜᱼᱟ? ᱡᱟᱦᱟᱸ ᱱᱤᱛᱚᱜ ᱢᱟ ᱡᱚᱛᱚ ᱜᱮ ᱚᱱᱮ ᱵᱟᱹᱨᱭᱟᱹᱛ ᱥᱮᱨᱮᱧ ᱨᱮᱠᱚ ᱥᱮᱨᱮᱧ ᱞᱮᱠᱟ, ᱟᱹᱛᱩ ᱟᱹᱛᱩ ᱥᱠᱩᱞ ᱢᱮᱱᱟᱜ, ᱵᱟᱡᱟᱨ ᱵᱟᱡᱟᱨ ᱠᱚᱞᱮᱡᱽ ᱢᱮᱱᱟᱜ, ᱛᱟᱨᱟ ᱠᱚᱫᱚ ᱵᱚ ᱚᱞ ᱟᱠᱟᱫ, ᱛᱟᱨᱟ ᱠᱚᱫᱚ ᱵᱚ ᱯᱟᱲᱦᱟᱣ ᱟᱠᱟᱱ, ᱠᱟᱹᱴᱤᱡ ᱛᱩᱞᱩᱡ ᱥᱟᱱᱛᱟᱲ ᱠᱟᱛᱷᱟ ᱵᱟᱵᱚ ᱵᱩᱡᱷᱟᱹᱣ ᱫᱟᱲᱮᱭᱟᱜ ᱠᱟᱱ, ᱱᱚᱣᱟ ᱵᱟᱹᱨᱭᱟᱹᱛ ᱥᱮᱨᱮᱧ ᱨᱮᱠᱚ ᱥᱮᱨᱮᱧᱟ᱾ ᱟᱫᱚ ᱚᱱᱮ ᱡᱟᱦᱟᱸᱭ ᱢᱮᱱᱮᱜᱼᱟ, ᱡᱚᱛᱚ ᱠᱮᱞᱮᱱᱰᱟᱨ ᱜᱮ ᱧᱮᱞ ᱯᱮ, ᱟᱠᱚ ᱩᱲᱤᱭᱟᱹ ᱠᱚᱣᱟᱜ ᱵᱟᱯᱞᱟ ᱮᱠᱵᱟᱨ ᱥᱤᱨᱤᱭᱟᱞ ᱠᱚᱜᱼᱟ, ᱚᱠᱟ 25, 26, 27, 28, 29, 30, ᱚᱱᱮ ᱡᱮ ᱢᱚᱬᱮ ᱢᱟᱦᱟ ᱥᱤᱨᱤᱭᱟᱞ ᱟᱠᱟᱱ ᱫᱚ, ᱚᱱᱟ ᱛᱟᱞᱟ ᱨᱮᱠᱤ ᱜᱩᱨᱩᱵᱟᱨ ᱵᱟᱹᱱᱩᱜᱼᱟ? ᱚᱱᱟ ᱛᱟᱞᱟ ᱨᱮᱠᱤ ᱥᱩᱱᱵᱟᱨ ᱵᱟᱹᱱᱩᱜᱼᱟ? ᱢᱮᱱᱟᱜ ᱜᱮᱭᱟ᱾ ᱟᱨ ᱩᱱᱠᱩ ᱤᱱᱟᱹ ᱦᱤᱞᱳᱜ ᱠᱩᱲᱤ ᱠᱚ ᱵᱤᱫᱟᱹᱭᱮ ᱠᱟᱱ ᱜᱮᱭᱟ ᱟᱨ ᱠᱚ ᱵᱟᱯᱞᱟᱜ ᱠᱟᱱ ᱜᱮᱭᱟ᱾ ᱱᱚᱣᱟ ᱟᱨ ᱵᱟᱨ ᱥᱟᱞᱟᱜ ᱫᱚ ᱪᱮᱫ ᱦᱚᱸ ᱥᱚᱢᱯᱚᱨᱠᱚ ᱫᱚ ᱵᱟᱹᱱᱩᱜ ᱟᱱᱟ᱾ ᱛᱮᱦᱮᱧ ᱫᱚ ᱡᱩᱜᱽ ᱥᱟᱶ ᱟᱢ ᱛᱟᱲᱟᱢ ᱛᱮ ᱦᱩᱭᱟᱢᱟ᱾ ᱱᱚᱣᱟ ᱡᱩᱜᱽ ᱥᱟᱶ ᱡᱩᱫᱤ ᱟᱢ ᱛᱟᱲᱟᱢᱮᱢ ᱛᱟᱭᱚᱢᱮᱱᱟ, ᱮᱱᱠᱷᱟᱱ ᱮᱴᱟᱜ ᱠᱚᱨᱮ ᱠᱷᱚᱱ ᱟᱹᱰᱤ ᱜᱟᱱ ᱮᱢ ᱛᱟᱭᱚᱢᱚᱜᱼᱟ᱾ ᱛᱚ ᱚᱱᱟᱛᱮ ᱤᱧ ᱚᱱᱟ ᱦᱚᱧ ᱢᱮᱛᱟ ᱯᱮᱭᱟ, ᱵᱟᱯᱞᱟ ᱠᱚᱨᱮ ᱚᱱᱟ ᱜᱩᱨᱩᱵᱟᱨ ᱰᱷᱮᱥᱟ ᱠᱟᱛᱮ ᱛᱮᱦᱮᱧ ᱫᱚ ᱪᱟᱹᱲᱤ ᱵᱚᱸᱜᱟ ᱵᱟᱭ ᱜᱟᱱᱚᱜᱼᱟ, ᱛᱮᱦᱮᱧ ᱫᱚ ᱠᱩᱲᱤ ᱵᱤᱫᱟᱹᱭ ᱵᱟᱭ ᱜᱟᱱᱚᱜᱼᱟ᱾ ᱠᱩᱲᱤᱭᱟᱜ ᱥᱟᱞᱟᱜ ᱪᱮᱫ ᱦᱚᱸ ᱥᱚᱢᱯᱚᱨᱠᱚ ᱫᱚ ᱵᱟᱹᱱᱩᱜᱼᱟ᱾ ᱠᱩᱲᱤ ᱫᱚᱭ ᱦᱚᱲ ᱠᱟᱱᱟ, ᱚᱱᱟ ᱫᱚ ᱵᱟᱨ ᱠᱟᱱᱟ, ᱚᱱᱟ ᱫᱚ ᱞᱮᱠᱷᱟ ᱡᱚᱠᱷᱟ ᱨᱮᱭᱟᱜ ᱢᱤᱫᱴᱟᱝ ᱥᱩᱵᱤᱫᱷᱟ ᱞᱟᱹᱜᱤᱫ ᱛᱮᱠᱚ ᱦᱟᱹᱴᱤᱧ ᱟᱠᱟᱜᱼᱟ᱾ ᱢᱤᱫ ᱥᱮᱨᱢᱟ ᱫᱚ 12 ᱪᱟᱸᱫᱚ ᱛᱮᱠᱚ ᱦᱟᱹᱴᱤᱧ ᱠᱮᱜᱼᱟ, ᱟᱨ ᱚᱱᱟ 12 ᱪᱟᱸᱫᱚ ᱫᱚ ᱮᱭᱟᱭ, ᱢᱟᱱᱮ, ᱢᱤᱫ ᱦᱟᱴ ᱛᱮᱠᱚ ᱦᱟᱹᱴᱤᱧ ᱠᱮᱜᱼᱟ᱾ ᱱᱚᱜᱼᱚ ᱱᱚᱝᱠᱟ ᱦᱟᱹᱴᱤᱧ ᱠᱟᱛᱮ ᱚᱱᱟ ᱵᱟᱨ ᱠᱚ ᱵᱮᱱᱟᱣ ᱟᱠᱟᱜᱼᱟ᱾ ᱟᱨ ᱚᱱᱟ ᱨᱚᱲ ᱦᱚᱸ ᱚᱠᱚᱭ ᱠᱚ ᱵᱮᱱᱟᱣ ᱟᱠᱟᱜᱼᱟ? ᱩᱱᱠᱩ ᱩᱲᱤᱭᱟᱹ ᱠᱚᱠᱚ ᱵᱮᱱᱟᱣ ᱟᱠᱟᱜᱼᱟ, ᱵᱟᱝ, ᱩᱱᱠᱩ ᱪᱷᱟᱹᱛᱤᱠ ᱠᱚᱠᱚ ᱵᱮᱱᱟᱣ ᱟᱠᱟᱜᱼᱟ᱾ ᱥᱳᱢᱵᱟᱨ, ᱢᱚᱝᱜᱚᱞᱵᱟᱨ, ᱵᱩᱫᱷᱵᱟᱨ, ᱜᱩᱨᱩᱵᱟᱨ, ᱥᱩᱠᱨᱵᱟᱨ, ᱥᱩᱱᱵᱟᱨ, ᱱᱚᱣᱟ ᱫᱚ ᱪᱷᱟᱹᱛᱤᱠᱟᱜ ᱨᱚᱲ ᱠᱟᱱᱟ᱾ ᱟᱨ ᱟᱵᱚ ᱛᱮᱫᱚ ᱥᱤᱸᱜᱮ ᱚᱛᱮ ᱵᱟᱞᱮ ᱥᱟᱹᱜᱩᱱ ᱥᱟᱹᱨᱫᱤ ᱡᱟᱹᱨᱩᱢ ᱧᱩᱦᱩᱢ᱾ ᱜᱩᱨᱩᱵᱟᱨ ᱫᱚ ᱥᱟᱹᱨᱫᱤ ᱢᱟᱦᱟ ᱠᱟᱱᱟ, ᱡᱚᱛᱚᱣᱟᱜ ᱜᱮ ᱛᱟᱢ ᱠᱟᱹᱢᱤ ᱥᱟᱹᱨᱫᱤᱜᱼᱟ᱾ ᱵᱚᱛᱚᱨ ᱟᱞᱚᱢ ᱫᱚᱦᱚᱭᱟ, ᱦᱤᱫᱤᱡ ᱟᱞᱚᱢ ᱫᱚᱦᱚᱭᱟ᱾ ᱱᱚᱜᱼᱚ ᱱᱚᱣᱟ ᱜᱮ ᱞᱟᱹᱞᱟᱹᱭ ᱠᱟᱱᱟ ᱱᱚᱣᱟ ᱫᱚ᱾ ᱚᱱᱟᱛᱮ ᱮᱱᱟᱝ ᱨᱮᱜᱮ ᱜᱩᱨᱩ ᱜᱚᱢᱠᱮᱭᱟᱜ ᱠᱟᱛᱷᱟ ᱵᱚ ᱢᱮᱱᱮᱜᱼᱟ, ᱚᱞ, ᱨᱚᱲ, ᱫᱷᱚᱨᱚᱢ᱾ ᱨᱚᱲ ᱡᱩᱫᱤᱢ ᱟᱫ ᱟᱠᱟᱜᱼᱟ, ᱮᱱᱠᱷᱟᱱ ᱟᱢ ᱦᱚᱸᱢ ᱟᱫᱚᱜᱼᱟ᱾ ᱮᱴᱟᱜ ᱦᱚᱲᱟᱜ ᱨᱚᱲ ᱛᱮ ᱡᱩᱫᱤ ᱟᱢᱮᱢ ᱟᱫ ᱮᱱᱟ, ᱮᱱᱠᱷᱟᱱ ᱟᱢ ᱦᱚᱸᱢ ᱟᱫᱚᱜᱼᱟ᱾ ᱱᱚᱜᱼᱚ ᱱᱚᱣᱟ ᱜᱮ ᱜᱩᱨᱩ ᱜᱚᱢᱠᱮ ᱛᱟᱹᱠᱤᱱ ᱫᱚᱠᱤᱱ ᱢᱮᱱ ᱟᱠᱟᱫᱼᱟ᱾ ᱟᱨ ᱮᱴᱟᱜ ᱨᱚᱲ ᱫᱚ ᱠᱟᱛᱷᱟ ᱫᱚ ᱵᱟᱹᱠᱤᱱ ᱢᱮᱱ ᱟᱠᱟᱫᱼᱟ᱾ ᱱᱚᱜᱼᱚ ᱱᱚᱰᱮ ᱜᱮ ᱛᱮᱦᱮᱧ ᱟᱨᱦᱚᱸ ᱪᱮᱫ ᱵᱚ ᱪᱮᱠᱟ ᱠᱮᱜᱼᱟ? ᱢᱟᱱᱮ ᱱᱚᱣᱟ ᱵᱟᱨ ᱠᱚᱫᱚ ᱟᱵᱚ ᱛᱮᱦᱮᱧ ᱱᱚᱣᱟ ᱜᱟᱞᱢᱟᱨᱟᱣ ᱠᱷᱚᱱ ᱜᱮ ᱥᱟᱦᱟᱭ ᱢᱟ᱾ ᱱᱚᱣᱟ ᱫᱩᱲᱩᱵ ᱨᱮᱭᱟᱜ ᱢᱮᱱᱮᱛ ᱫᱚ ᱱᱚᱣᱟ ᱠᱟᱱᱟ, ᱟᱵᱚ ᱢᱤᱫ ᱛᱮ ᱦᱤᱡᱩᱜ ᱞᱟᱹᱜᱤᱫ ᱛᱮᱠᱷᱟᱱ ᱱᱚᱣᱟ ᱠᱚᱨᱮ ᱠᱷᱚᱱ ᱥᱟᱦᱟᱜ ᱛᱮ ᱦᱩᱭᱩᱜᱼᱟ᱾ ᱟᱨ ᱛᱮᱦᱮᱧ ᱡᱟᱦᱟᱸ ᱵᱚ ᱥᱮᱪᱮᱫᱚᱜ ᱠᱟᱱ ᱫᱚ, ᱛᱮᱦᱮᱧ ᱡᱟᱦᱟᱸ ᱥᱚᱦᱚᱨ ᱵᱟᱡᱟᱨ ᱠᱚᱨᱮ ᱵᱚ ᱛᱟᱦᱮᱱ ᱠᱟᱱ ᱫᱚ, ᱱᱚᱣᱟ ᱨᱚᱲ ᱫᱚ ᱵᱟᱹᱭ ᱵᱟᱹᱭ ᱛᱮᱵᱚ ᱟᱫᱮᱜᱼᱟ᱾ ᱪᱮᱫ ᱞᱮᱠᱟ ᱵᱚ ᱟᱫᱮᱜᱼᱟ? ᱚᱸᱰᱮ ᱡᱚᱛᱚ ᱦᱚᱲ ᱜᱮ ᱱᱟᱦᱟᱜ ᱚᱱᱟ ᱮᱴᱟᱜ ᱯᱟᱹᱨᱥᱤ ᱛᱮᱵᱚ ᱚᱞ ᱟᱠᱟᱫ ᱠᱷᱟᱹᱛᱤᱨ ᱛᱮ, ᱚᱠᱚᱭ ᱫᱚ ᱩᱲᱤᱭᱟᱹ ᱛᱮ, ᱚᱠᱚᱭ ᱫᱚ ᱦᱤᱱᱫᱤ ᱛᱮ, ᱤᱝᱞᱤᱥ ᱛᱮ, ᱟᱫᱚ ᱚᱱᱟ ᱜᱮᱵᱚ ᱨᱚᱨᱚᱲ ᱠᱟᱱᱟ᱾ ᱛᱮᱦᱮᱧ ᱡᱩᱫᱤ ᱵᱟᱡᱟᱨ ᱠᱚᱨᱮᱢ ᱧᱮᱞ ᱠᱚᱣᱟ, ᱡᱟᱦᱟᱸᱭ ᱜᱤᱫᱽᱨᱟᱹ ᱜᱮ ᱚᱱᱟ ᱥᱟᱹᱜᱟᱹᱭ ᱦᱚᱸ ᱥᱟᱹᱜᱟᱹᱭ ᱠᱚ ᱟᱫ ᱠᱮᱜᱼᱟ᱾ ᱪᱮᱫ ᱞᱮᱠᱟ ᱥᱟᱹᱜᱟᱹᱭ ᱠᱚ ᱟᱫ ᱠᱮᱜᱼᱟ, ᱱᱟᱥᱮᱱᱟᱜ ᱤᱧ ᱞᱟᱹᱭ ᱟᱯᱮᱭᱟ᱾ ᱛᱮᱦᱮᱧ ᱫᱚ ᱟᱭᱳ ᱫᱚ ᱟᱭᱳ ᱫᱚ ᱵᱟᱠᱚ ᱦᱚᱦᱚᱣᱟᱭ ᱠᱟᱱᱟ, ᱟᱭᱳ ᱫᱚᱠᱚ ᱢᱟᱹᱢᱤᱭᱟᱭ ᱠᱟᱱᱟ, ᱟᱨ ᱵᱟᱵᱟ ᱫᱚᱠᱚ ᱰᱟᱹᱰᱤᱭᱟᱭ ᱠᱟᱱᱟ᱾ ᱱᱚᱣᱟ ᱫᱚ ᱡᱚᱛᱚ ᱜᱮ ᱱᱟᱦᱟᱜ ᱵᱚ ᱵᱟᱲᱟᱭ ᱟᱠᱟᱜᱼᱟ᱾ ᱮᱱᱠᱷᱟᱱ ᱨᱚᱲᱮᱢ ᱟᱫᱮᱫ ᱠᱷᱟᱱ ᱫᱚ ᱟᱢ ᱦᱚᱸ ᱱᱟᱦᱟᱜ ᱮᱢ ᱟᱫᱚᱜᱼᱟ᱾ ᱟᱨ ᱡᱚᱛᱚ ᱜᱮ ᱱᱟᱦᱟᱜ ᱮᱢ ᱚᱝᱠᱚᱞᱟᱭᱟ, ᱢᱟᱢᱚ ᱦᱚᱸ ᱚᱝᱠᱚᱞ ᱜᱮᱛᱟᱢ, ᱠᱩᱢᱟᱹᱝ ᱦᱚᱸ ᱚᱝᱠᱚᱞ ᱜᱮ, ᱟᱨ ᱦᱚᱯᱚᱱ ᱵᱟ ᱦᱚᱸ ᱚᱝᱠᱚᱞ ᱜᱮ᱾ ᱮᱱᱠᱷᱟᱱ ᱟᱢᱮᱢ ᱟᱫ ᱪᱟᱵᱟ ᱠᱮᱫ ᱠᱚᱣᱟ ᱪᱮ ᱵᱟᱝᱟ? ᱡᱚᱛᱚ ᱜᱮᱛᱚᱢ ᱚᱝᱠᱚᱞᱟᱫ ᱠᱚᱫᱚ, ᱦᱮᱸ? ᱱᱚᱜᱼᱚ ᱱᱚᱣᱟ ᱜᱮ ᱜᱩᱨᱩ ᱜᱚᱢᱠᱮ ᱯᱩᱥᱴᱟᱹᱣ ᱥᱟᱺᱦᱤᱡ ᱮ ᱢᱮᱱ ᱦᱚᱴᱚ ᱟᱠᱟᱫᱼᱟ, ᱨᱚᱲᱮᱢ ᱟᱫ ᱞᱮᱠᱷᱟᱱ ᱟᱢ ᱦᱚᱸᱢ ᱟᱫᱚᱜᱼᱟ᱾ ᱟᱫᱚ ᱱᱤᱛᱚᱜ ᱢᱩᱞᱩᱜ ᱢᱚᱬᱮ ᱢᱟᱦᱟ ᱠᱟᱛᱷᱟ ᱠᱷᱟᱴᱚ ᱫᱷᱟᱨᱟᱧ ᱞᱟᱹᱭᱟᱫ ᱯᱮᱭᱟ᱾ ᱵᱟᱦᱟ ᱫᱚ ᱚᱱᱮ ᱢᱩᱞᱩᱜ ᱢᱚᱬᱮ ᱢᱟᱦᱟ ᱨᱮᱵᱚ ᱵᱟᱦᱟᱜᱼᱟ᱾ ᱯᱷᱟᱹᱜᱩᱱ ᱵᱚᱸᱜᱟ ᱢᱩᱞᱩᱜ ᱢᱚᱬᱮ ᱢᱟᱦᱟ ᱨᱮᱵᱚ ᱵᱚᱸᱜᱟᱜᱼᱟ᱾ ᱟᱫᱚ ᱮᱴᱟᱜ ᱵᱚᱸᱜᱟ ᱠᱚ ᱡᱟᱦᱟᱸ ᱞᱮᱠᱟ ᱢᱟᱜᱽ ᱵᱚᱸᱜᱟ ᱨᱮ ᱵᱚ ᱵᱚᱸᱜᱟᱜ ᱠᱷᱟᱱ ᱫᱚ ᱚᱱᱟ ᱫᱚ ᱪᱮᱫ ᱵᱚ ᱢᱮᱱ ᱠᱮᱜᱼᱟ? ᱢᱟᱜᱽ ᱵᱚ ᱧᱩᱛᱩᱢ ᱠᱮᱜᱼᱟ, ᱢᱟᱜᱽ ᱵᱚᱸᱜᱟ᱾ ᱵᱟᱝ, ᱢᱟᱜᱽ ᱥᱤᱢ ᱵᱚᱸᱜᱟ ᱵᱚ ᱧᱩᱛᱩᱢ ᱠᱮᱜᱼᱟ᱾ ᱟᱥᱟᱲ ᱵᱚᱸᱜᱟ ᱵᱚ ᱵᱚᱸᱜᱟᱜ ᱠᱷᱟᱱ ᱫᱚ ᱪᱮᱫ ᱵᱚ ᱧᱩᱛᱩᱢ ᱠᱮᱜᱼᱟ? ᱟᱹᱥᱟᱹᱲᱤᱭᱟᱹ ᱵᱚ ᱧᱩᱛᱩᱢ ᱠᱮᱜᱼᱟ᱾ ᱚᱱᱠᱟᱜᱮ ᱡᱩᱫᱤ ᱫᱟᱸᱥᱟᱭ ᱵᱚᱸᱜᱟ ᱵᱚ ᱵᱚᱸᱜᱟᱜ ᱠᱟᱱᱟ, ᱮᱱᱠᱷᱟᱱ ᱫᱟᱸᱥᱟᱭ ᱵᱚ ᱧᱩᱛᱩᱢ ᱠᱮᱜᱼᱟ᱾ ᱥᱚᱦᱨᱟᱭ ᱵᱚᱸᱜᱟ ᱵᱚ ᱵᱚᱸᱜᱟᱜ ᱠᱟᱱ ᱠᱷᱟᱱ ᱫᱚ ᱥᱚᱦᱨᱟᱭ ᱵᱚ ᱧᱩᱛᱩᱢ ᱠᱮᱜᱼᱟ᱾ ᱢᱮᱱᱠᱷᱟᱱ ᱱᱚᱜᱼᱚᱭ ᱡᱟᱦᱟᱸ ᱵᱟᱦᱟ ᱵᱚ ᱵᱚᱸᱜᱟᱜ ᱠᱟᱱ ᱫᱚ, ᱪᱮᱫ ᱪᱟᱸᱫᱚ ᱨᱮᱵᱚ ᱵᱚᱸᱜᱟᱜ ᱠᱟᱱᱟ? ᱯᱷᱟᱹᱜᱩᱱ ᱪᱟᱸᱫᱚ ᱨᱮᱵᱚ ᱵᱚᱸᱜᱟᱜ ᱠᱟᱱᱟ᱾ ᱤᱠᱷᱟᱹᱱ ᱪᱮᱫᱟᱜ ᱚᱸᱰᱮ ᱯᱷᱟᱹᱜᱩᱱ ᱵᱚᱸᱜᱟ ᱵᱟᱝ ᱢᱮᱱ ᱠᱟᱛᱮ ᱵᱟᱦᱟ ᱵᱚᱸᱜᱟ ᱵᱚ ᱢᱮᱱ ᱠᱮᱜᱼᱟ? ᱱᱚᱜᱼᱚ ᱱᱚᱸᱰᱮ ᱜᱮ ᱦᱤᱡᱩᱜ ᱯᱮ, ᱟᱵᱚ ᱫᱚ ᱯᱨᱚᱠᱨᱩᱛᱤ ᱵᱚᱸᱜᱟ ᱦᱚᱲ ᱠᱟᱱᱟ ᱵᱚ᱾ ᱯᱨᱚᱠᱨᱩᱛᱤ ᱢᱮᱱᱠᱷᱟᱱ ᱫᱚ ᱪᱮᱫ ᱯᱮ ᱵᱩᱡᱷᱟᱹᱣᱟ? ᱡᱟᱦᱟᱸ ᱫᱷᱤᱨᱤ ᱟᱨ ᱫᱟᱨᱮ ᱨᱮ ᱵᱚᱸᱜᱟᱜ ᱦᱚᱲ ᱫᱚ ᱵᱟᱝᱜᱮ, ᱡᱟᱦᱟᱸ ᱜᱮ ᱟᱵᱚ ᱵᱚ ᱧᱮᱞ ᱧᱟᱢᱮᱫ, ᱡᱟᱦᱟᱸ ᱵᱚ ᱟᱸᱜᱚᱪ ᱧᱟᱢᱮᱫ, ᱥᱟᱱᱟᱢᱟᱜ ᱜᱮ ᱯᱨᱚᱠᱨᱩᱛᱤ ᱠᱟᱱᱟ᱾ ᱢᱮᱱᱫᱚ ᱦᱚᱭ ᱦᱚᱸ ᱯᱨᱚᱠᱨᱩᱛᱤ ᱜᱮ, ᱫᱟᱜ ᱦᱚᱸ ᱯᱨᱚᱠᱨᱩᱛᱤ ᱜᱮ, ᱥᱤᱛᱩᱝ ᱦᱚᱸ ᱯᱨᱚᱠᱨᱩᱛᱤ ᱜᱮ, ᱫᱷᱤᱨᱤ ᱦᱚᱸ, ᱫᱟᱨᱮ ᱦᱚᱸ, ᱡᱚ ᱱᱟᱹᱲᱤ ᱡᱚᱛᱚᱣᱟᱜ ᱜᱮ ᱯᱨᱚᱠᱨᱩᱛᱤ ᱠᱟᱱᱟ᱾ ᱚᱱᱟ ᱟᱵᱚ ᱵᱚ ᱢᱟᱱᱮ ᱵᱚ ᱦᱟᱵᱮᱜᱼᱟ, ᱡᱚᱢᱮᱜᱼᱟ, ᱚᱱᱟ ᱜᱮ ᱟᱵᱚ ᱫᱚᱵᱚ ᱵᱚᱸᱜᱟᱦᱟᱜᱼᱟ᱾ ᱟᱨ ᱚᱱᱟ ᱪᱮᱫᱟᱜ ᱵᱚ ᱵᱚᱸᱜᱟᱦᱟᱜᱼᱟ? ᱚᱱᱟ ᱫᱚ ᱟᱵᱚ ᱫᱚ ᱵᱟᱵᱚ ᱵᱮᱱᱟᱣ ᱟᱠᱟᱫ᱾ ᱦᱚᱭ ᱦᱚᱸ ᱟᱵᱚ ᱵᱟᱵᱚ ᱵᱮᱱᱟᱣ ᱟᱠᱟᱫ, ᱫᱟᱜ ᱦᱚᱸ ᱟᱵᱚ ᱵᱟᱵᱚ ᱵᱮᱱᱟᱣ ᱟᱠᱟᱫ, ᱫᱷᱤᱨᱤ ᱫᱟᱨᱮ ᱪᱮᱫ ᱦᱚᱸ ᱵᱟᱵᱚ ᱵᱮᱱᱟᱣ ᱟᱠᱟᱫ᱾ ᱡᱚᱠᱷᱚᱱ ᱚᱱᱟ ᱵᱚ ᱡᱚᱢᱮᱜᱼᱟ, ᱡᱚᱠᱷᱚᱱ ᱚᱱᱟ ᱵᱚ ᱦᱟᱵᱮᱜᱼᱟ, ᱧᱩᱭᱮᱜᱼᱟ, ᱮᱱᱠᱷᱟᱱ ᱩᱱᱤ ᱡᱟᱦᱟᱸᱭ ᱵᱮᱱᱟᱣ ᱟᱠᱟᱫᱼᱟ, ᱚᱠᱚᱭ ᱵᱮᱱᱟᱣ ᱟᱠᱟᱫᱼᱟ? ᱡᱟᱦᱟᱸᱭ ᱥᱤᱨᱡᱚᱱᱤᱭᱟᱹᱭ ᱵᱮᱱᱟᱣ ᱟᱠᱟᱫᱼᱟ, ᱩᱱᱤ ᱠᱩᱞᱤ ᱠᱟᱛᱮ, ᱩᱱᱤ ᱵᱟᱲᱟᱭ ᱦᱚᱪᱚ ᱠᱟᱛᱮ, ᱩᱱᱤ ᱯᱮᱨᱮᱡ ᱩᱢᱟᱹᱲ ᱠᱟᱛᱮ ᱟᱵᱚ ᱵᱚ ᱡᱚᱢᱟ, ᱚᱱᱟ ᱠᱷᱟᱹᱛᱤᱨ ᱛᱮᱵᱚ ᱵᱚᱸᱜᱟᱜᱼᱟ᱾ ᱪᱮᱫ? ᱚᱱᱟ ᱵᱚᱸᱜᱟᱜ ᱨᱮᱜᱮ ᱚᱱᱟ ᱛᱮᱵᱚ ᱵᱟᱠᱷᱮᱬᱟ, ᱵᱚᱸᱜᱟ ᱠᱚ ᱢᱟ ᱵᱟᱭ ᱧᱩᱛᱩᱢ ᱜᱟᱱᱚᱜᱼᱟ᱾ ᱟᱫᱚ ᱵᱚᱸᱜᱟ ᱫᱟᱲᱮ ᱠᱚ ᱥᱟᱢᱟᱝ ᱠᱟᱛᱮ ᱪᱮᱫ ᱵᱚ ᱵᱟᱠᱷᱮᱬᱮᱜᱼᱟ? ᱱᱚᱜᱼᱚᱭ ᱞᱮ ᱮᱢᱟ ᱯᱮ ᱠᱟᱱ, ᱪᱟᱞ ᱟᱯᱮ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱯᱮ᱾ ᱤᱱᱟᱹ ᱛᱟᱭᱚᱢ ᱟᱞᱮ ᱦᱚᱸᱞᱮ ᱡᱚᱢᱟᱞᱮ, ᱧᱩᱭᱟᱞᱮ, ᱞᱟᱡ ᱦᱟᱹᱥᱩ ᱵᱚᱦᱚᱜ ᱦᱟᱹᱥᱩ ᱟᱞᱚᱯᱮ ᱥᱤᱨᱡᱟᱹᱣ ᱦᱚᱪᱚᱭ, ᱵᱟᱲᱦᱟᱣ ᱦᱚᱪᱚᱭᱟ᱾ ᱪᱮᱫ ᱵᱚ ᱡᱚᱢ ᱠᱮᱜᱼᱟ, ᱪᱮᱫ ᱵᱚ ᱧᱩ ᱠᱮᱜᱼᱟ, ᱡᱟᱦᱟᱸ ᱱᱟᱦᱟᱜ ᱥᱤᱨᱡᱚᱱ ᱟᱠᱟᱫ ᱥᱤᱨᱡᱚᱱᱤᱭᱟᱹ ᱟᱡᱟᱜ ᱡᱚ ᱵᱟᱦᱟ ᱵᱟ ᱢᱟᱱᱮ ᱫᱟᱜ ᱥᱤᱛᱩᱝ ᱡᱚᱛᱚᱣᱟᱜ ᱟᱵᱚ ᱵᱚ ᱡᱚᱢ ᱠᱮᱜᱼᱟ᱾ ᱚᱱᱮ ᱚᱱᱟ ᱟᱡ ᱞᱟᱹᱭ ᱠᱟᱛᱮ, ᱟᱡ ᱯᱮᱨᱮᱡ ᱩᱢᱟᱹᱲ ᱠᱟᱛᱮ ᱟᱵᱚ ᱵᱚ ᱡᱚᱢᱮᱜᱼᱟ᱾ ᱚᱱᱟᱛᱮ ᱟᱵᱚ ᱫᱚ ᱯᱨᱚᱠᱨᱤᱛᱤ ᱵᱚᱸᱜᱟ ᱦᱚᱲ ᱠᱟᱱᱟ ᱵᱚ᱾ ᱟᱵᱚ ᱫᱚ ᱟᱠᱨᱩᱛᱤ ᱵᱚᱸᱜᱟ ᱦᱚᱲ ᱫᱚᱵᱚ ᱵᱟᱝ ᱠᱟᱱᱟ᱾ ᱟᱠᱨᱩᱛᱤ ᱢᱮᱱᱠᱷᱟᱱ ᱪᱮᱫ? ᱢᱩᱴᱷᱟᱹᱱ ᱵᱚᱸᱜᱟ ᱦᱚᱲ ᱫᱚᱵᱚ ᱵᱟᱝ ᱠᱟᱱᱟ᱾ ᱟᱫᱚ ᱛᱮᱦᱮᱧ ᱫᱚ ᱪᱮᱫ ᱵᱚ ᱪᱤᱠᱟ ᱟᱠᱟᱱᱟ? ᱢᱩᱴᱷᱟᱹᱱ ᱵᱚᱸᱜᱟ ᱥᱮᱫ ᱵᱚ ᱞᱟᱦᱟᱭᱮᱱᱟ᱾ ᱪᱮᱫ ᱠᱚᱵᱚ ᱵᱚᱸᱜᱟ ᱠᱮᱜᱼᱟ ᱢᱩᱴᱷᱟᱹᱱ ᱵᱚᱸᱜᱟ? ᱥᱠᱩᱞ ᱨᱮᱫᱚ ᱜᱚᱬᱮᱥ ᱥᱚᱨᱚᱥᱚᱛᱤ ᱠᱚ ᱵᱚᱸᱜᱟ ᱠᱮᱜᱼᱟ᱾ ᱟᱨ ᱟᱵᱚ ᱫᱚ ᱪᱮᱫ ᱵᱚ ᱵᱚᱸᱜᱟ ᱠᱮᱜᱼᱟ? ᱚᱠᱟᱨᱮ ᱞᱚᱠᱷᱢᱤ ᱯᱩᱡᱟ, ᱚᱠᱟᱨᱮ ᱵᱤᱥᱥᱚᱠᱚᱨᱢᱟ ᱯᱩᱡᱟ, ᱱᱚᱣᱟ ᱵᱚᱸᱜᱟ ᱨᱮᱵᱚ ᱫᱷᱩᱨᱟᱹᱣ ᱮᱱᱟ᱾ ᱫᱷᱩᱨᱟᱹᱣ ᱠᱟᱱᱟ ᱪᱮ ᱵᱚ ᱵᱟᱝᱜᱮ? ᱱᱚᱣᱟ ᱯᱩᱨᱟᱹ ᱯᱩᱥᱴᱟᱹᱣ ᱤᱧ ᱞᱟᱹᱭ ᱟᱯᱮ ᱠᱟᱱᱟ, ᱡᱮᱦᱮᱛᱩ ᱟᱞᱮ ᱫᱤᱥᱚᱢ ᱞᱮ ᱫᱟᱬᱟᱱ ᱠᱟᱱᱟ, ᱟᱞᱮ ᱞᱮ ᱧᱮᱞ ᱟᱠᱟᱫ ᱠᱚᱛᱮ ᱞᱮ ᱵᱟᱲᱟᱭ ᱟᱠᱟᱫᱼᱟ᱾ ᱛᱮᱦᱮᱧ ᱫᱚ ᱪᱮᱫ ᱵᱚ ᱪᱤᱠᱟ ᱟᱠᱟᱫᱼᱟ? ᱡᱟᱦᱟᱸᱭ ᱠᱚ ᱜᱟᱹᱰᱤ ᱵᱚ ᱠᱤᱨᱤᱧ ᱠᱮᱜᱼᱟ, ᱢᱚᱴᱚᱨ ᱥᱟᱭᱠᱮᱞ, ᱡᱟᱦᱟᱸᱭ ᱠᱚ ᱴᱨᱟᱠᱴᱚᱨ ᱟᱠᱟᱫᱼᱟ ᱵᱚ, ᱡᱟᱦᱟᱸᱭ ᱠᱚ ᱠᱚᱨᱚᱱᱤ ᱠᱚᱵᱚ ᱥᱟᱵ ᱧᱚᱜᱮᱜᱼᱟ, ᱢᱤᱥᱛᱨᱤ ᱧᱚᱜ ᱮᱱ ᱫᱚᱵᱚ, ᱟᱫᱚ ᱵᱚ ᱢᱮᱱᱮᱜᱼᱟ, ᱵᱟᱝᱟ, ᱵᱤᱥᱠᱚᱨᱢᱟ ᱵᱚ ᱵᱚᱸᱜᱟ ᱟᱭᱟ᱾ ᱵᱚᱸᱜᱟ ᱟᱠᱚ ᱠᱟᱱᱟ ᱪᱮ ᱵᱚ ᱵᱟᱝᱟ? ᱤᱠᱷᱟᱹᱱ ᱛᱮᱦᱮᱧ ᱠᱷᱚᱱ ᱢᱟᱲᱟᱝ ᱟᱵᱚᱨᱮᱱ ᱜᱚᱲᱚᱢ ᱦᱟᱲᱟᱢ ᱡᱩᱫᱤᱢ ᱠᱩᱞᱤᱭᱮᱭᱟ, ᱟᱢ ᱥᱟᱹᱨᱤᱜᱮ ᱵᱤᱥᱠᱚᱨᱢᱟᱢ ᱵᱚᱸᱜᱟ ᱟᱫᱮ ᱛᱟᱦᱮᱸᱫ? ᱩᱱᱤ ᱫᱩ ᱵᱟᱝ ᱨᱮᱦᱚᱸᱭ ᱢᱮᱱᱟ, ᱵᱟᱝᱜᱮ᱾ ᱮᱱᱠᱷᱟᱱ ᱚᱠᱟ ᱠᱷᱚᱱ ᱵᱚ ᱟᱹᱜᱩ ᱠᱮᱜᱼᱟ? ᱟᱨ ᱩᱱᱤ ᱫᱚ ᱪᱤᱞᱤ ᱵᱚᱸᱜᱟ ᱠᱟᱱᱟᱭ? ᱩᱱᱤ ᱫᱚ ᱟᱠᱨᱩᱛᱤ ᱵᱚᱸᱜᱟ ᱠᱟᱱᱟᱭ, ᱯᱨᱚᱠᱨᱩᱛᱤ ᱵᱚᱸᱜᱟ ᱫᱚᱭ ᱵᱟᱝ ᱠᱟᱱᱟ᱾ ᱟᱠᱨᱩᱛᱤ ᱢᱮᱱᱫᱚ ᱢᱩᱴᱷᱟᱹᱱ ᱵᱚᱸᱜᱟ ᱠᱟᱱᱟᱭ᱾ ᱛᱮᱦᱮᱧ ᱟᱵᱚ ᱯᱨᱚᱠᱨᱩᱛᱤ ᱵᱚᱸᱜᱟ ᱠᱷᱚᱱ ᱥᱟᱦᱟ ᱠᱟᱛᱮ ᱦᱟᱱᱮ ᱟᱠᱨᱩᱛᱤ ᱵᱚᱸᱜᱟ ᱥᱮᱫ ᱵᱚ ᱞᱟᱦᱟᱭᱮᱱᱟ, ᱢᱟᱱᱮ ᱢᱟᱲᱟᱝ ᱮᱱᱟ ᱵᱚ᱾ ᱮᱱᱠᱷᱟᱱ ᱟᱵᱚ ᱟᱵᱚ ᱛᱮᱜᱮ ᱟᱫᱚᱜ ᱰᱟᱦᱟᱨ ᱛᱮᱵᱚ ᱯᱟᱸᱡᱟ ᱠᱮᱜᱼᱟ᱾ ᱟᱵᱚ ᱚᱠᱟ ᱞᱮᱠᱟ ᱛᱮᱵᱚ ᱟᱫᱚᱜᱼᱟ, ᱚᱱᱛᱮ ᱵᱚ ᱢᱚᱦᱰᱟᱭᱮᱱᱟ᱾ ᱟᱵᱚᱣᱟᱜ ᱫᱚᱵᱚ ᱫᱮᱭᱟ ᱠᱟᱫᱟ, ᱟᱨ ᱚᱠᱟ ᱥᱮᱫ ᱛᱮᱵᱚ ᱟᱫᱚᱜᱼᱟ, ᱚᱱᱛᱮ ᱵᱚ ᱞᱟᱦᱟᱭᱮᱱᱟ᱾ ᱟᱫᱚ ᱛᱮᱦᱮᱧ ᱤᱧ ᱞᱟᱹᱭ ᱦᱚᱴᱚ ᱟᱯᱮ ᱠᱟᱱᱟ, ᱡᱮᱦᱮᱛᱩ ᱱᱚᱣᱟ ᱴᱚᱴᱷᱟ ᱵᱟᱹᱧ ᱦᱤᱡᱩᱜᱼᱟ, ᱦᱮᱡ ᱟᱠᱟᱱᱟᱹᱧ, ᱢᱟᱹᱡᱷᱤ ᱠᱚ, ᱯᱟᱨᱜᱟᱱᱟ ᱠᱚ, ᱫᱮᱥ ᱠᱚ ᱫᱩᱲᱩᱵ ᱟᱠᱟᱱᱟ, ᱵᱤᱥᱥᱚᱠᱚᱨᱢᱟ ᱵᱚᱸᱜᱟ ᱠᱷᱚᱱ ᱵᱚ ᱥᱟᱦᱟᱜ ᱢᱟ᱾ ᱵᱤᱥᱥᱚᱠᱚᱨᱢᱟ ᱵᱚᱸᱜᱟ ᱧᱩᱛᱩᱢ ᱛᱮ ᱡᱟᱦᱟᱸ ᱚᱱᱮ ᱜᱟᱹᱰᱤ ᱠᱚᱵᱚ ᱠᱤᱨᱤᱧ ᱟᱠᱟᱫ ᱫᱚ, ᱠᱚᱨᱚᱱᱤ ᱠᱚᱵᱚ ᱥᱟᱵᱮᱫ ᱫᱚ, ᱥᱟᱹᱨᱤᱜᱮ ᱟᱵᱚᱨᱮᱱ ᱦᱟᱯᱲᱟᱢ ᱠᱚ ᱣᱟᱥ ᱠᱚ, ᱨᱩᱠᱟᱹ ᱠᱚ, ᱠᱩᱰᱤ ᱠᱟᱬᱵᱟ ᱵᱟᱠᱚ ᱥᱟᱵ ᱞᱟ? ᱥᱟᱵ ᱞᱟ ᱪᱮ ᱠᱚ ᱵᱟᱝᱟ? ᱟᱨ ᱵᱤᱱᱟᱹ ᱥᱟᱵ ᱛᱮᱜᱮ ᱚᱱᱟ ᱱᱟᱦᱮᱞ ᱠᱚᱫᱚ ᱵᱮᱱᱟᱣ ᱞᱮᱱ ᱛᱟᱦᱮᱸᱫ᱾ ᱩᱱᱠᱩ ᱫᱚ ᱵᱟᱠᱚ ᱵᱚᱸᱜᱟ ᱞᱮᱫ ᱫᱚ᱾ ᱟᱨ ᱛᱮᱦᱮᱧ ᱫᱚ ᱟᱢ ᱫᱚ ᱠᱚᱨᱚᱱᱤᱢ ᱥᱟᱵ ᱜᱚᱫ ᱠᱮᱫ ᱠᱷᱟᱱ ᱢᱮᱱᱮ, ᱦᱟᱯᱮ ᱵᱤᱥᱥᱚᱠᱚᱨᱢᱟᱧ ᱵᱚᱸᱜᱟ ᱟᱭᱟ᱾ ᱮᱴᱟᱜ ᱡᱟᱹᱛ ᱠᱚ ᱧᱮᱞ ᱠᱚᱯᱮ, ᱟᱵᱚ ᱥᱟᱢᱟᱝ ᱨᱮᱜᱮ ᱢᱮᱱᱟᱜ ᱠᱚᱣᱟ᱾ ᱡᱟᱦᱟᱸᱭ ᱢᱟᱱᱮ ᱢᱩᱥᱚᱞᱢᱟᱱ ᱵᱚ ᱢᱮᱱᱟ, ᱡᱟᱦᱟᱸᱭ ᱠᱷᱨᱤᱥᱴᱤᱭᱟᱱ ᱵᱚ ᱢᱮᱱᱟ, ᱟᱵᱚ ᱠᱷᱚᱱ ᱫᱚ ᱟᱹᱰᱤ ᱠᱚ ᱠᱤᱥᱟᱹᱬᱟ, ᱟᱹᱰᱤ ᱜᱟᱱ ᱜᱟᱹᱰᱤ ᱜᱷᱚᱲᱟ ᱢᱮᱱᱟᱜᱼᱟ, ᱦᱟᱱᱮ ᱥᱚᱨᱚᱜᱽ ᱨᱮᱠᱚ ᱚᱲᱟᱜ ᱫᱩᱣᱟᱹᱨ ᱠᱮᱫ ᱜᱮᱭᱟ᱾ ᱩᱱᱠᱩ ᱛᱤᱥ ᱦᱚᱸ ᱵᱤᱥᱥᱚᱠᱚᱨᱢᱟ ᱵᱟᱠᱚ ᱵᱚᱸᱜᱟᱭᱟ, ᱱᱚᱣᱟ ᱵᱟᱲᱟᱭ ᱠᱟᱜ ᱯᱮ᱾ ᱩᱱᱠᱩ ᱫᱚ ᱵᱟᱠᱚ ᱪᱚᱲᱟᱜ ᱠᱟᱱᱛᱮ? ᱪᱚᱲᱟᱜ ᱠᱟᱱ ᱜᱮᱭᱟ ᱠᱚ᱾ ᱟᱨ ᱟᱢᱟᱜ ᱦᱟᱯᱲᱟᱢ ᱦᱚᱸᱛᱚ ᱵᱟᱭ ᱵᱚᱸᱜᱟ ᱞᱮᱫ ᱛᱟᱦᱮᱸᱫ, ᱟᱢ ᱚᱠᱟ ᱠᱷᱚᱱᱮᱢ ᱪᱮᱫ ᱠᱮᱭᱟ? ᱟᱢ ᱚᱠᱚᱭ ᱞᱟᱹᱭᱟᱫ ᱢᱮᱭᱟ ᱵᱚᱸᱜᱟ? ᱪᱮᱫ ᱞᱮᱠᱟᱢ ᱵᱟᱠᱷᱮᱲᱮᱜᱼᱟ ᱚᱸᱰᱮ? ᱟᱢ ᱛᱮᱜᱮ ᱟᱫᱚᱜ ᱰᱟᱦᱟᱨ ᱛᱮ ᱢᱚᱦᱰᱟᱭᱮᱱᱟ᱾ ᱛᱚ ᱫᱮᱥ ᱠᱚ ᱛᱮᱦᱮᱧ ᱤᱧ ᱞᱟᱹᱭ ᱦᱚᱴᱚ ᱟᱯᱮ ᱠᱟᱱᱟ, ᱵᱤᱥᱥᱚᱠᱚᱨᱢᱟ ᱞᱚᱠഷ്ᱢᱤ ᱵᱚᱸᱜᱟ ᱠᱚᱨᱮ ᱠᱷᱚᱱ ᱵᱟ ᱪᱷᱟᱹᱛᱤᱠ ᱟᱠᱨᱩᱛᱤ ᱵᱚᱸᱜᱟ ᱡᱟᱦᱟᱸ ᱵᱚ ᱢᱮᱱᱮᱜᱼᱟ, ᱢᱩᱨᱛᱤ ᱵᱚᱸᱜᱟ ᱠᱷᱚᱱ ᱥᱟᱦᱟᱜ ᱢᱟ᱾ ᱡᱟᱦᱟᱸᱭ ᱠᱚᱵᱚ ᱵᱷᱩᱞ ᱵᱚᱥᱚᱛᱚ ᱵᱚ ᱵᱚᱸᱜᱟ ᱟᱠᱟᱫᱼᱟ, ᱛᱮᱦᱮᱧ ᱢᱤᱫᱩᱱ ᱨᱮᱭᱟᱜ ᱞᱟᱹᱠᱛᱤ ᱫᱚ ᱱᱚᱣᱟ ᱜᱮ ᱠᱟᱱᱟ, ᱟᱵᱚ ᱚᱱᱟ ᱵᱚᱸᱜᱟ ᱵᱩᱨᱩ ᱠᱷᱚᱱ ᱵᱚ ᱥᱟᱦᱟᱜ ᱢᱟ, ᱟᱵᱚᱨᱮᱱ ᱵᱚᱸᱜᱟ ᱵᱩᱨᱩ ᱨᱮ ᱢᱚᱱ ᱵᱚ ᱫᱚᱦᱚᱭ ᱢᱟ᱾ ᱜᱩᱨᱩ ᱜᱚᱢᱠᱮ ᱚᱱᱟ ᱛᱮᱠᱤᱱ ᱢᱮᱱ ᱞᱟᱜᱼᱟ, ᱮᱴᱟᱜ ᱫᱷᱚᱨᱚᱢ ᱵᱚᱸᱜᱟ ᱵᱟᱵᱚ ᱥᱮᱵᱟ ᱠᱚᱣᱟ, ᱟᱵᱚᱨᱤᱱ ᱠᱚ ᱵᱚᱸᱜᱟ ᱨᱮᱜᱮ ᱢᱚᱱ ᱵᱚ ᱫᱚᱦᱚᱭᱟ᱾ ᱤᱠᱷᱟᱹᱱ ᱛᱮᱦᱮᱧ ᱜᱩᱨᱩ ᱜᱚᱢᱠᱮ ᱛᱟᱹᱠᱤᱱᱟᱜ ᱠᱟᱛᱷᱟ ᱚᱠᱚᱭ ᱛᱤᱱᱟᱹᱜ ᱵᱚ ᱟᱸᱡᱚᱢᱮᱜᱼᱟ? ᱡᱟᱦᱟᱸ ᱛᱤᱱ ᱨᱮ ᱚᱞ ᱪᱤᱠᱤ ᱛᱮᱢ ᱚᱞᱟ, ᱚᱱᱮ ᱦᱩᱰᱤᱧ ᱦᱩᱰᱤᱧ ᱞᱟᱠᱪᱟᱨ ᱥᱮᱨᱮᱧ ᱡᱟᱦᱟᱸ ᱠᱤᱱ ᱚᱞ ᱦᱚᱴᱚ ᱟᱠᱟᱫ, ᱚᱸᱰᱮ ᱜᱮ ᱯᱩᱥᱴᱟᱹᱣ ᱡᱚᱛᱚᱣᱟᱜ ᱠᱟᱛᱷᱟ ᱠᱤᱱ ᱚᱞ ᱦᱚᱴᱚ ᱟᱠᱟᱫ᱾ ᱟᱵᱚ ᱵᱩᱡᱷᱟᱹᱣ ᱞᱟᱹᱜᱤᱫ ᱵᱟᱵᱚ ᱪᱮᱥᱴᱟᱭᱟ ᱪᱮᱫ ᱠᱤᱱ ᱚᱞ ᱟᱠᱟᱫ᱾ ᱛᱮᱬᱩ ᱱᱚᱜᱼᱚ ᱱᱚᱝᱠᱟᱱ ᱠᱟᱛᱷᱟ ᱠᱚ ᱠᱟᱱᱟ, ᱢᱟᱱᱮ ᱮᱴᱟᱜ ᱵᱚᱸᱜᱟ ᱠᱷᱚᱱ ᱵᱚ ᱚᱪᱚᱜ ᱨᱩᱣᱟᱹᱲᱚᱜ ᱢᱟ ᱟᱨ ᱟᱵᱚᱨᱤᱱ ᱵᱚᱸᱜᱟ ᱨᱮᱵᱚ ᱞᱟᱦᱟᱜ ᱢᱟ᱾ ᱮᱱᱟ ᱢᱚᱱᱳᱨᱚᱧᱡᱚᱱ ᱵᱟᱹᱵᱩ ᱛᱟᱹᱠᱤᱱ ᱢᱤᱫᱴᱟᱝ ᱠᱟᱛᱷᱟ ᱠᱤᱱ ᱢᱮᱱᱮᱫ ᱛᱟᱦᱮᱸᱫ, ᱫᱤᱥᱚᱢ ᱫᱚ ᱪᱤᱠᱟᱹᱜ ᱠᱟᱱᱟ? ᱟᱹᱪᱩᱨᱚᱜ ᱠᱟᱱᱟ, ᱪᱟᱸᱫᱚ ᱫᱚ ᱢᱮᱱᱟᱭ ᱟᱠᱟᱫᱮᱭᱟ ᱢᱤᱫ ᱴᱷᱮᱱ ᱜᱮ᱾ ᱟᱹᱠᱤᱱ ᱟᱹᱰᱤᱜᱟᱱ ᱫᱟᱹᱭᱠᱟᱹ ᱮᱢ ᱠᱟᱛᱮ ᱠᱤᱱ ᱞᱟᱹᱭ ᱠᱮᱜᱼᱟ᱾ ᱟᱫᱚ ᱛᱮᱦᱮᱧ ᱡᱚᱠᱷᱚᱱ ᱵᱟᱦᱟ ᱠᱟᱛᱷᱟᱧ ᱞᱟᱹᱭᱮᱜᱼᱟ, ᱢᱤᱫᱴᱟᱝ ᱵᱟᱦᱟ ᱥᱮᱨᱮᱧ ᱚᱱᱟ ᱛᱟᱞᱟᱛᱤᱧ ᱞᱟᱹᱭ ᱟᱯᱮᱭᱟ᱾ ᱢᱟᱱᱮ ᱟᱵᱚᱣᱟᱜ ᱵᱟᱦᱟ ᱥᱮᱨᱮᱧ, ᱦᱟᱯᱲᱟᱢ ᱠᱚᱣᱟᱜ ᱟᱹᱜᱤᱞ ᱠᱟᱛᱷᱟ ᱪᱮᱫ ᱮ ᱢᱮᱱᱮᱜᱼᱟ, ᱚᱱᱟ ᱠᱷᱚᱱ ᱜᱮ ᱟᱯᱮ ᱵᱟᱲᱟᱭ ᱯᱮ᱾ ᱛᱮᱦᱮᱧ ᱵᱤᱜᱽᱜᱟᱱ ᱞᱟᱹᱞᱟᱹᱭ ᱠᱟᱱᱟ, ᱫᱷᱟᱹᱨᱛᱤ ᱫᱚ ᱟᱹᱪᱩᱨᱚᱜ ᱠᱟᱱᱟ ᱟᱨ ᱪᱟᱸᱫᱚ ᱫᱚ ᱛᱷᱤᱨ ᱠᱟᱛᱮ ᱜᱮ ᱢᱮᱱᱟᱭᱟ, ᱢᱮᱱᱠᱷᱟᱱ ᱟᱵᱚᱭᱤᱡ ᱦᱟᱯᱲᱟᱢ ᱪᱮᱫ ᱮ ᱞᱟᱹᱞᱟᱹᱭ ᱠᱟᱱᱟ, ᱚᱱᱟ ᱤᱧ ᱟᱯᱮᱧ ᱞᱟᱹᱭ ᱟᱯᱮ ᱠᱟᱱᱟ᱾ ᱪᱮᱫ ᱵᱚ ᱥᱮᱨᱮᱧᱟ ᱵᱟᱦᱟ ᱨᱮ? ᱡᱟ ᱜᱚᱸᱥᱟᱭ ᱫᱮᱥ ᱪᱚᱭ ᱱᱟᱹᱪᱩᱨᱮᱱ, ᱡᱟ ᱜᱚᱸᱥᱟᱭ ᱜᱩᱛᱨᱩᱫ ᱫᱚᱭ, ᱢᱟᱱᱮ ᱛᱩᱫᱮ ᱫᱚᱭ ᱨᱟᱨᱟᱜ ᱠᱟᱱ, ᱡᱟ ᱜᱚᱸᱥᱟᱭ ᱫᱤᱥᱚᱢ ᱪᱚ ᱵᱤᱦᱩᱨᱮᱱ, ᱡᱟ ᱜᱚᱸᱥᱟᱭ ᱜᱩᱛᱨᱩᱫ ᱫᱚᱭ ᱥᱟᱦᱮᱫᱟ᱾ ᱱᱚᱝᱠᱟ ᱠᱚ ᱢᱮᱱᱮᱜᱼᱟ ᱪᱮ ᱵᱟᱝᱟ? ᱦᱮᱸ? ᱪᱮᱫ ᱠᱚ ᱥᱮᱨᱮᱧᱟ? ᱦᱮᱥᱟᱜ ᱢᱟ ᱪᱩᱴᱤ ᱨᱮ ᱡᱟ ᱜᱚᱸᱥᱟᱭ ᱛᱩᱫᱮ ᱫᱚᱭ ᱨᱟᱨᱟᱜ ᱠᱟᱱ, ᱵᱟᱲᱮ ᱢᱟ ᱞᱟᱲᱮ ᱨᱮ ᱡᱟ ᱜᱚᱸᱥᱟᱭ ᱜᱩᱛᱨᱩᱫ ᱫᱚᱭ ᱥᱟᱦᱮᱫᱟ᱾ ᱫᱮᱥ ᱪᱚ ᱱᱟᱹᱪᱩᱨᱮᱱ ᱡᱟ ᱜᱚᱸᱥᱟᱭ ᱛᱩᱫᱮ ᱫᱚᱭ ᱨᱟᱨᱟᱜ ᱠᱟᱱ, ᱫᱤᱥᱚᱢ ᱪᱚ ᱵᱤᱦᱩᱨᱮᱱ ᱡᱟ ᱜᱚᱸᱥᱟᱭ ᱜᱩᱛᱨᱩᱫ ᱫᱚᱭ ᱥᱟᱦᱮᱫᱟ᱾ ᱪᱮᱫ ᱮ ᱞᱟᱹᱞᱟᱹᱭ ᱠᱟᱱᱟ? ᱟᱢᱟᱜ ᱦᱟᱯᱲᱟᱢᱟᱜ ᱥᱮᱨᱮᱧ ᱮ ᱞᱟᱹᱞᱟᱹᱭ ᱠᱟᱱᱟ, ᱫᱮᱥ ᱫᱤᱥᱚᱢ ᱫᱚ ᱟᱹᱪᱩᱨ ᱵᱤᱦᱩᱨᱚᱜ ᱠᱟᱱᱟ, ᱪᱟᱸᱫᱚ ᱫᱚ ᱛᱷᱤᱨ ᱠᱟᱛᱮ ᱜᱮ ᱢᱮᱱᱟᱭᱟ᱾ ᱤᱠᱷᱟᱹᱱ ᱟᱵᱚ ᱫᱚ ᱚᱱᱟ ᱫᱚᱵᱚ ᱥᱮᱨᱮᱧᱮᱜᱼᱟ, ᱵᱩᱡᱷᱟᱹᱣ ᱫᱚ ᱵᱟᱵᱚ ᱵᱩᱡᱷᱟᱹᱣᱮᱜᱼᱟ᱾ ᱪᱮᱫ ᱞᱮᱠᱟ ᱚᱱᱟ ᱫᱚ ᱟᱨᱦᱚᱸ ᱠᱟᱹᱴᱤᱡ ᱵᱤᱥᱛᱨᱟᱹ ᱵᱚ ᱵᱩᱡᱷᱟᱹᱣ ᱛᱮ ᱦᱩᱭᱩᱜᱼᱟ᱾ ᱡᱟᱦᱟᱸ ᱛᱤᱱᱨᱮ ᱚᱱᱟ ᱪᱟᱸᱫᱚᱭ ᱟᱹᱪᱩᱨᱚᱜᱼᱟ, 12 ᱪᱟᱸᱫᱚ ᱛᱚ, ᱟᱨᱦᱚᱸ ᱱᱟᱦᱟᱜ ᱯᱩᱥ ᱪᱟᱞᱟᱣᱮᱱ ᱠᱷᱟᱱ ᱟᱨᱦᱚᱸ ᱢᱟᱜᱽ ᱦᱤᱡᱩᱜᱼᱟ, ᱟᱹᱪᱩᱨ ᱦᱤᱡᱩᱜ ᱠᱟᱱᱟ ᱪᱮ ᱵᱟᱝᱟ? ᱚᱱᱮ ᱩᱱ ᱡᱚᱦᱚᱜ ᱜᱮ ᱴᱷᱤᱠ ᱢᱟᱜᱽ ᱯᱟᱨᱚᱢᱮᱱ ᱠᱷᱟᱱ, ᱯᱷᱟᱹᱜᱩᱱ ᱮᱱ ᱠᱷᱟᱱ ᱫᱚ ᱠᱚᱭᱮᱞ ᱪᱮᱬᱮ ᱨᱟᱜᱟᱭ, ᱜᱩᱛᱨᱩᱫ ᱪᱮᱬᱮ ᱨᱟᱜᱟᱭ᱾ ᱚᱱᱮ ᱩᱱ ᱡᱚᱦᱚᱜ ᱜᱮᱢ ᱵᱟᱲᱟᱭᱮᱜᱼᱟ ᱫᱮᱥ ᱪᱚ ᱟᱹᱪᱩᱨ ᱦᱮᱡ ᱮᱱᱟ, ᱵᱩᱡᱷᱟᱹᱣ? ᱫᱤᱥᱚᱢ ᱪᱚ ᱵᱤᱦᱩᱨ ᱦᱮᱡ ᱮᱱᱟ᱾ ᱛᱮᱦᱮᱧ ᱫᱚ ᱵᱟᱭ ᱨᱟᱨᱟᱜ ᱠᱟᱱᱟ᱾ ᱪᱮᱠᱟᱛᱮ? ᱯᱟᱨᱚᱢᱮᱱᱟ, ᱚᱱᱟ ᱪᱟᱹᱛ ᱵᱟᱹᱭᱥᱟᱹᱠᱷ ᱥᱮᱴᱮᱨᱮᱱ ᱠᱷᱟᱱ ᱫᱚ ᱩᱱᱠᱩ ᱪᱮᱬᱮ ᱫᱚ ᱟᱨ ᱵᱟᱠᱚ ᱨᱟᱜᱟ᱾ ᱚᱱᱮ ᱩᱱ ᱡᱚᱦᱚᱜ ᱜᱮ ᱱᱟᱦᱟᱜ ᱟᱹᱪᱩᱨ ᱵᱤᱦᱩᱨ ᱛᱮ ᱥᱮᱴᱮᱨᱮᱱ ᱠᱷᱟᱱ ᱚᱱᱟ ᱪᱟᱸᱫᱚ ᱴᱷᱤᱠ ᱩᱱ ᱡᱚᱦᱚᱜ ᱮ ᱨᱟᱜᱮᱜᱼᱟ᱾ ᱚᱱᱟ ᱜᱮ ᱞᱟᱹᱞᱟᱹᱭ ᱠᱟᱱᱟ, ᱫᱮᱥ ᱪᱚ ᱱᱟᱹᱪᱩᱨᱮᱱ ᱡᱟ ᱜᱚᱸᱥᱟᱭ, ᱜᱩᱛᱨᱩᱫ ᱫᱚᱭ ᱨᱟᱨᱟᱜ ᱠᱟᱱ, ᱫᱤᱥᱚᱢ ᱪᱚ ᱵᱤᱦᱩᱨᱮᱱ ᱡᱟ ᱜᱚᱸᱥᱟᱭ, ᱜᱩᱛᱨᱩᱫ ᱫᱚᱭ ᱥᱟᱦᱮᱫᱟ᱾ ᱟᱫᱚ ᱱᱚᱜᱼᱚ ᱱᱚᱝᱠᱟᱱᱟᱜ ᱥᱮᱨᱮᱧ ᱠᱟᱛᱷᱟ ᱠᱚᱨᱮ ᱠᱷᱚᱱ ᱜᱮ ᱟᱢ ᱵᱟᱲᱟᱭ ᱛᱮ ᱦᱩᱭᱟᱢᱟ᱾ ᱟᱫᱚ ᱡᱚᱛᱚ ᱠᱷᱚᱱ ᱵᱷᱮᱣᱱᱟᱜ ᱠᱟᱛᱷᱟ ᱫᱚ ᱦᱩᱭᱩᱜ ᱠᱟᱱᱟ ᱥᱚᱦᱨᱟᱭ᱾ ᱟᱨ ᱚᱱᱟ ᱠᱟᱛᱷᱟ ᱤᱧ ᱞᱟᱹᱭ ᱛᱮᱜᱮ ᱦᱩᱭᱟᱹᱧᱟ, ᱡᱚᱠᱷᱚᱱ ᱫᱤᱥᱚᱢᱤᱧ ᱫᱟᱬᱟᱱᱟ ᱟᱨ ᱚᱱᱟ ᱠᱟᱛᱷᱟ ᱠᱚ ᱢᱤᱛᱟᱹᱧᱟ ᱥᱚᱦᱨᱟᱭ᱾ ᱟᱯᱮ ᱫᱩᱲᱩᱵ ᱟᱠᱟᱱ ᱟᱭᱳ ᱵᱟᱵᱟ ᱠᱚ ᱥᱟᱱᱟᱢ ᱠᱚᱧ ᱠᱩᱞᱤ ᱯᱮᱭᱟ, ᱪᱟᱸᱫᱚ ᱢᱟᱲᱟᱝ ᱪᱮ ᱵᱚᱸᱜᱟ ᱢᱟᱲᱟᱝ? ᱱᱚᱜᱼᱚ ᱱᱚᱣᱟ ᱢᱟᱲᱟᱝ ᱵᱩᱡᱷᱟᱹᱣ ᱛᱮ ᱦᱩᱭᱩᱜᱼᱟ᱾ ᱟᱵᱚ ᱫᱚ ᱪᱟᱸᱫᱚᱭ ᱵᱚᱞᱚ ᱞᱮᱱ ᱮᱱᱟᱝ ᱱᱮᱰᱟ ᱜᱟᱱᱚᱜᱼᱟ, ᱵᱚᱸᱜᱟ ᱜᱟᱱᱚᱜᱼᱟ ᱟᱨ ᱮᱱᱮᱡ ᱥᱮᱨᱮᱧ ᱜᱟᱱᱚᱜᱼᱟ᱾ ᱱᱚᱝᱠᱟᱱᱟᱜ ᱛᱟᱵᱚ ᱥᱮᱨᱣᱟ ᱢᱮᱱᱟᱜᱼᱟ᱾ ᱱᱚᱣᱟ ᱠᱚᱞᱮ ᱡᱚᱛᱚ ᱦᱚᱲ ᱵᱚ ᱵᱟᱲᱟᱭᱟ᱾ ᱮᱱᱠᱷᱟᱱ ᱱᱚᱰᱮ ᱠᱷᱚᱱ ᱜᱮ ᱯᱩᱥᱴᱟᱹᱜ ᱯᱮ, ᱪᱟᱸᱫᱚ ᱢᱟᱲᱟᱝ ᱪᱮ ᱵᱚᱸᱜᱟ ᱢᱟᱲᱟᱝ? ᱚᱠᱟ ᱢᱟᱲᱟᱝ? ᱪᱟᱸᱫᱚ ᱢᱟᱲᱟᱝ᱾ ᱤᱠᱷᱟᱹᱱ ᱛᱮᱦᱮᱧ ᱡᱟᱦᱟᱸ ᱟᱵᱚ ᱵᱚ ᱯᱟᱹᱨᱠᱟᱹᱣ ᱟᱠᱟᱱ ᱫᱚ, ᱛᱮᱦᱮᱧ ᱡᱟᱦᱟᱸ ᱟᱵᱚ ᱵᱚ ᱠᱟᱹᱢᱤ ᱠᱟᱱ ᱫᱚ, ᱯᱟᱞᱮ ᱚᱠᱟ ᱨᱮᱵᱚ ᱦᱟᱲᱟᱜ ᱟᱠᱟᱱᱟ? ᱪᱮᱫᱟᱜ? ᱥᱚᱦᱨᱟᱭ ᱪᱟᱸᱫᱚ ᱫᱚ ᱵᱟᱝ ᱠᱟᱱᱟ ᱚᱱᱟ ᱫᱚ᱾ ᱪᱮᱫ ᱪᱟᱸᱫᱚ ᱠᱟᱱᱟ? ᱫᱟᱸᱥᱟᱭ ᱪᱟᱸᱫᱚ ᱟᱢᱵᱟᱵᱟᱹᱥᱭᱟᱹ ᱨᱮᱵᱚ ᱥᱚᱦᱨᱟᱭᱚᱜ ᱠᱟᱱᱟ᱾ ᱪᱮᱫ, ᱚᱠᱚᱭ ᱠᱚ ᱧᱮᱞ ᱠᱟᱛᱮ? ᱩᱱᱠᱩ ᱪᱷᱟᱹᱛᱤᱠ ᱠᱚ ᱧᱮᱞ ᱠᱟᱛᱮ᱾ ᱚᱱᱟ ᱫᱚ ᱟᱠᱚ ᱡᱟᱦᱟᱸ ᱛᱤᱥ ᱠᱟᱹᱞᱤ ᱠᱚ ᱯᱩᱡᱟᱹᱭᱮᱜᱼᱟ, ᱟᱵᱚ ᱩᱱ ᱡᱚᱦᱚᱜ ᱵᱚ ᱥᱚᱦᱨᱟᱭᱚᱜ ᱠᱟᱱᱟ᱾ ᱢᱮᱱᱮᱫ, ᱚᱱᱟ ᱫᱚ ᱫᱟᱸᱥᱟᱭ ᱵᱚᱸᱜᱟ ᱟᱢᱵᱟᱵᱟᱹᱥᱭᱟᱹ ᱠᱟᱹᱞᱤ ᱯᱩᱡᱟᱹ ᱨᱮ ᱟᱵᱚ ᱵᱚ ᱥᱚᱦᱨᱟᱭᱚᱜ ᱠᱟᱱᱟ᱾ ᱟᱵᱚ ᱧᱩᱛᱩᱢ ᱛᱮ ᱟᱨᱦᱚᱸ ᱫᱟᱸᱥᱟᱭ ᱛᱟᱭᱚᱢ ᱢᱤᱫᱴᱮᱱ ᱵᱚᱸᱜᱟ ᱢᱮᱱᱟᱜᱼᱟ᱾ ᱪᱮᱫ ᱢᱮᱱᱟᱜᱼᱟ? ᱥᱚᱦᱨᱟᱭ ᱪᱟᱸᱫᱚ ᱢᱮᱱᱟᱜᱼᱟ᱾ ᱮᱱᱠᱷᱟᱱ ᱟᱵᱚ ᱫᱚ ᱚᱱᱟ ᱪᱟᱸᱫᱚ ᱵᱚ ᱢᱟᱲᱟᱝ ᱮ ᱠᱟᱱᱟ ᱪᱮ ᱵᱚᱸᱜᱟ ᱵᱚ ᱢᱟᱲᱟᱝ ᱮ ᱠᱟᱱᱟ? ᱟᱯᱮ ᱜᱮ ᱴᱷᱤᱠᱟᱹᱭ ᱯᱮ᱾ ᱵᱚᱸᱜᱟᱭ ᱢᱟᱲᱟᱝᱚᱜ ᱠᱟᱱᱟ᱾ ᱛᱮᱬᱩ ᱟᱯᱮ ᱛᱮᱜᱮ ᱩᱭᱦᱟᱹᱨ ᱯᱮ, ᱚᱠᱟᱨᱮ ᱪᱚ ᱚᱠᱟᱨᱮ ᱵᱚ ᱟᱫ ᱟᱠᱟᱱᱟ᱾ ᱛᱮᱦᱮᱧ ᱫᱚ ᱚᱱᱟ ᱥᱚᱡᱷᱮᱭᱟᱜ ᱯᱟᱱᱛᱮ ᱛᱮ ᱦᱩᱭᱩᱜᱼᱟ, ᱟᱨ ᱚᱱᱟ ᱠᱷᱟᱹᱛᱤᱨ ᱜᱮᱵᱚ ᱫᱩᱲᱩᱵ ᱟᱠᱟᱱᱟ᱾ ᱱᱚᱣᱟ ᱫᱩᱲᱩᱵ ᱱᱩᱱᱟᱹᱜ ᱢᱟᱨᱟᱝ ᱟᱭᱳᱡᱚᱱ ᱵᱟ ᱱᱩᱱᱟᱹᱜ ᱴᱟᱠᱟ ᱯᱩᱭᱥᱟᱹ ᱠᱷᱚᱨᱪᱚ ᱠᱟᱛᱮ ᱟᱹᱛᱷᱟᱹᱲᱤ ᱫᱚ ᱵᱟᱝ ᱫᱩᱲᱩᱵ ᱦᱩᱭ ᱟᱠᱟᱱᱟ᱾ ᱱᱚᱜᱼᱚ ᱱᱚᱣᱟ ᱠᱚ ᱵᱟᱲᱟᱭ ᱞᱟᱹᱜᱤᱫ ᱛᱮᱜᱮ ᱵᱚ ᱫᱩᱲᱩᱵ ᱟᱠᱟᱱᱟ᱾ ᱛᱮᱦᱮᱧ ᱫᱚ ᱟᱵᱚ ᱫᱚ ᱵᱚᱸᱜᱟ ᱵᱚ ᱢᱟᱲᱟᱝᱮᱜᱼᱟ, ᱪᱟᱸᱫᱚ ᱫᱚᱭ ᱛᱟᱭᱚᱢᱚᱜ ᱠᱟᱱᱟ᱾ ᱛᱮᱬᱩ ᱤᱧᱟᱹᱜ ᱢᱮᱱ, ᱥᱚᱦᱨᱟᱭ ᱡᱩᱫᱤ ᱵᱚ ᱵᱚᱸᱜᱟᱜ ᱠᱷᱟᱱ ᱫᱚ ᱥᱚᱦᱨᱟᱭ ᱪᱟᱸᱫᱚ ᱨᱮᱵᱚ ᱵᱚᱸᱜᱟᱜ ᱢᱟ, ᱫᱟᱸᱥᱟᱭ ᱪᱟᱸᱫᱚ ᱨᱮᱫᱚ ᱵᱟᱝᱟ᱾ ᱡᱟᱦᱟᱸ ᱩᱱᱫᱤᱱ ᱵᱚ ᱯᱟᱹᱨᱠᱟᱹᱣ ᱦᱮᱡ ᱟᱠᱟᱱ ᱫᱚ, ᱩᱱᱠᱩ ᱪᱷᱟᱹᱛᱤᱠ ᱠᱚᱣᱟᱜ ᱧᱮᱞᱛᱮ, ᱪᱷᱟᱹᱛᱤᱠ ᱠᱚ ᱯᱟᱸᱡᱟ ᱠᱟᱛᱮ, ᱚᱱᱟ ᱫᱚᱵᱚ ᱵᱟᱹᱜᱤᱭᱟᱜ ᱢᱟ᱾ ᱥᱚᱦᱨᱟᱭ ᱪᱟᱸᱫᱚ ᱨᱮᱵᱚ ᱥᱚᱦᱨᱟᱭᱚᱜ ᱢᱟ᱾ ᱟᱥᱮᱠᱟ ᱠᱷᱚᱱ ᱠᱮᱞᱮᱱᱰᱟᱨ ᱚᱰᱚᱠᱚᱜ ᱠᱟᱱᱟ, ᱟᱨ ᱡᱟᱦᱟᱸ ᱯᱟᱛᱷᱟᱢ ᱯᱩᱛᱷᱤ ᱠᱚᱠᱚ ᱵᱮᱱᱟᱣᱮᱫᱼᱟ, ᱩᱱᱠᱩ ᱦᱚᱸ ᱚᱞᱪᱤᱠᱤ ᱛᱮ ᱠᱮᱞᱮᱱᱰᱟᱨ ᱠᱚ ᱚᱰᱚᱠᱮᱜᱼᱟ, ᱟᱨ ᱚᱱᱟ ᱠᱮᱞᱮᱱᱰᱟᱨ ᱨᱮ ᱥᱚᱦᱨᱟᱭ ᱪᱟᱸᱫᱚ ᱠᱩᱱᱟᱹᱢᱤ ᱨᱮ ᱥᱚᱦᱨᱟᱭ ᱚᱞ ᱟᱠᱟᱱᱟ᱾ ᱱᱚᱜᱼᱚ ᱱᱚᱣᱟ ᱠᱚ ᱠᱟᱹᱴᱤᱡ ᱵᱚ ᱵᱟᱲᱟᱭ ᱞᱟᱹᱜᱤᱫ ᱵᱚ ᱪᱮᱥᱴᱟᱭ ᱢᱟ᱾ ᱟᱫᱚ ᱠᱤᱪᱷᱤ ᱠᱟᱛᱷᱟ ᱥᱚᱦᱨᱟᱭ ᱵᱟᱨᱮᱛᱮ ᱞᱟᱹᱭ ᱦᱩᱭᱩᱜᱼᱟ᱾ ᱚᱱᱟ ᱥᱚᱦᱨᱟᱭ ᱪᱟᱸᱫᱚ ᱚᱠᱟ ᱞᱮᱠᱟ ᱨᱮᱵᱚ ᱧᱟᱢ ᱠᱮᱫᱮᱭᱟ? ᱚᱱᱟ ᱪᱟᱸᱫᱚ ᱧᱟᱢ ᱯᱚᱨᱮ ᱜᱮ ᱥᱮ ᱱᱟᱜ ᱥᱚᱦᱨᱟᱭ ᱫᱚᱵᱚ ᱵᱚᱸᱜᱟᱜᱼᱟ᱾ ᱡᱟᱦᱟᱸ ᱞᱮᱠᱟ ᱮᱱᱟ ᱯᱷᱟᱹᱜᱩᱱ ᱪᱟᱸᱫᱚ ᱨᱮ ᱪᱮᱫ ᱞᱟᱹᱜᱤᱫ ᱵᱟᱦᱟ ᱵᱚ ᱵᱚᱸᱜᱟᱭᱮᱱᱟ? ᱫᱷᱚᱨᱚᱢ ᱨᱮᱭᱟᱜ ᱫᱟᱨᱮ, ᱥᱟᱨᱡᱚᱢ ᱫᱟᱨᱮ ᱡᱟᱦᱟᱸ ᱛᱤᱥ ᱵᱟᱦᱟᱜᱼᱟ, ᱩᱱ ᱡᱚᱦᱚᱜ ᱜᱮ ᱵᱟᱦᱟ ᱫᱚᱵᱚ ᱵᱚᱸᱜᱟᱜᱼᱟ᱾ ᱫᱷᱚᱨᱚᱢ ᱨᱮᱭᱟᱜ ᱫᱟᱨᱮ ᱫᱚ ᱦᱩᱭᱩᱜ ᱠᱟᱱᱟ ᱥᱟᱨᱡᱚᱢ ᱫᱟᱨᱮ, ᱟᱨ ᱱᱟᱱᱟ ᱦᱩᱱᱟᱹᱨ ᱵᱟᱦᱟ ᱫᱤᱱ ᱜᱮ ᱵᱟᱦᱟᱜᱼᱟ, ᱩᱱ ᱡᱚᱦᱚᱜ ᱫᱚ ᱵᱟᱦᱟ ᱵᱚᱸᱜᱟ ᱵᱟᱭ ᱜᱟᱱᱚᱜᱼᱟ᱾ ᱴᱷᱤᱠ ᱚᱱᱠᱟ ᱜᱮ ᱪᱟᱸᱫᱚ ᱪᱮᱫ ᱞᱮᱠᱟ ᱨᱮᱵᱚ ᱧᱟᱢᱮ ᱠᱟᱱᱟ, ᱥᱚᱦᱨᱟᱭ ᱪᱟᱸᱫᱚ, ᱚᱱᱟ ᱵᱟᱲᱟᱭ ᱦᱩᱭᱩᱜᱼᱟ᱾ ᱢᱤᱫᱴᱮᱱ ᱥᱮᱨᱮᱧ ᱤᱧ ᱞᱟᱹᱭᱟ, ᱡᱚᱛᱚ ᱦᱚᱲ ᱵᱚ ᱟᱸᱡᱚᱢ ᱟᱠᱟᱫ ᱜᱮᱭᱟ, ᱵᱟᱠᱷᱟᱱ ᱵᱚ ᱵᱟᱲᱟᱭᱟ᱾ ᱩᱢᱤᱱ ᱫᱤᱱ ᱫᱚ ᱥᱚᱦᱨᱟᱭ ᱫᱚ ᱛᱚᱠᱟ ᱨᱮᱪᱚᱢ ᱛᱟᱦᱮᱸ ᱠᱟᱱ, ᱛᱚᱠᱟ ᱨᱮᱪᱚᱢ ᱟᱸᱜᱟ ᱟᱹᱭᱩᱵ ᱞᱮᱱ᱾ ᱢᱟᱜᱽ ᱯᱷᱟᱹᱜᱩᱱ ᱵᱚᱸᱜᱟ ᱫᱚ ᱵᱷᱤᱛᱟᱹᱨ ᱚᱲᱟᱜ ᱰᱷᱩᱞᱟᱹ ᱨᱮ, ᱪᱟᱹᱛ ᱵᱟᱹᱭᱥᱟᱹᱠᱷ ᱡᱷᱮᱸᱴ ᱫᱚ ᱰᱷᱮᱞᱟᱠ ᱞᱟᱛᱟᱨ ᱨᱮ᱾ ᱟᱥᱟᱲ ᱥᱟᱱ ᱵᱚᱸᱜᱟ ᱫᱚ ᱵᱟᱹᱫᱽ ᱦᱩᱲᱩ ᱜᱟᱹᱪᱷᱤ ᱨᱮ, ᱵᱷᱟᱫᱚᱨ ᱫᱟᱸᱥᱟᱭ ᱥᱚᱦᱨᱟᱭ ᱫᱚ ᱛᱟᱞᱟ ᱴᱟᱺᱰᱤ ᱨᱮ᱾ ᱱᱚᱜᱼᱚ ᱱᱚᱣᱟ ᱥᱮᱨᱮᱧ ᱠᱷᱚᱱ ᱜᱮ ᱟᱯᱮ ᱱᱟᱦᱟᱜ ᱵᱩᱡᱷᱟᱹᱣ ᱯᱮ ᱪᱮᱫ ᱤᱧ ᱢᱮᱱᱮᱜᱼᱟ᱾ ᱚᱱᱟ ᱥᱮᱨᱮᱧ ᱪᱮᱫ ᱮ ᱞᱟᱹᱞᱟᱹᱭ ᱠᱟᱱᱟ? ᱩᱢᱤᱱ ᱫᱤᱱ ᱫᱚ ᱥᱚᱦᱨᱟᱭ ᱫᱚ ᱛᱚᱠᱟ ᱨᱮᱪᱚᱢ ᱛᱟᱦᱮᱸ ᱠᱟᱱ, ᱛᱚᱠᱟ ᱨᱮᱪᱚᱢ ᱟᱸᱜᱟ ᱟᱹᱭᱩᱵ ᱞᱮᱱ᱾ ᱢᱟᱜᱽ ᱯᱷᱟᱹᱜᱩᱱ ᱫᱚ ᱚᱠᱟᱨᱮ ᱛᱟᱦᱮᱱᱟᱭ? ᱵᱷᱤᱛᱟᱹᱨ ᱚᱲᱟᱜ ᱰᱷᱩᱞᱟᱹ ᱨᱮ ᱛᱟᱦᱮᱱᱟᱭ᱾ ᱪᱟᱹᱛ ᱵᱟᱹᱭᱥᱟᱹᱠᱷ ᱡᱷᱮᱸᱴ ᱫᱚ ᱚᱠᱟᱨᱮ ᱛᱟᱦᱮᱱᱟᱭ? ᱥᱤ ᱠᱟᱛᱮ ᱰᱷᱮᱞᱟᱠ ᱞᱟᱛᱟᱨ ᱨᱮ ᱛᱟᱦᱮᱱᱟᱭ᱾ ᱟᱨ ᱟᱥᱟᱲ ᱥᱟᱱ ᱵᱚᱸᱜᱟ ᱫᱚ ᱵᱟᱹᱫᱽ ᱦᱩᱲᱩ ᱜᱟᱹᱪᱷᱤ ᱨᱮ, ᱵᱷᱟᱫᱚᱨ ᱫᱟᱸᱥᱟᱭ ᱥᱚᱦᱨᱟᱭ ᱫᱚ ᱛᱟᱞᱟ ᱴᱟᱺᱰᱤ ᱨᱮ, ᱢᱮᱱᱫᱚ ᱠᱷᱟᱹᱨᱟᱹᱭ ᱨᱮ ᱛᱟᱦᱮᱱᱟᱭ᱾ ᱚᱠᱚᱭ ᱠᱟᱱᱟᱭ ᱥᱚᱦᱨᱟᱭ ᱫᱚ? ᱦᱩᱲᱩ ᱠᱟᱱᱟᱭ᱾ ᱛᱮᱦᱮᱧ ᱴᱷᱟᱹᱣᱠᱟᱹ ᱯᱩᱥᱴᱟᱹᱜ ᱯᱮ, ᱥᱚᱦᱨᱟᱭ ᱫᱚ ᱦᱩᱲᱩ ᱠᱟᱱᱟ᱾ ᱚᱱᱟ ᱛᱮᱜᱮ ᱟᱭᱳ ᱦᱚᱲ ᱠᱚ ᱪᱮᱫ ᱠᱚ ᱥᱮᱨᱮᱧᱟ? ᱟᱭᱳ ᱦᱚᱲ ᱠᱚ ᱱᱚᱣᱟ ᱠᱚ ᱥᱮᱨᱮᱧᱟ, "ᱥᱚᱦᱨᱟᱭ ᱟᱜᱷᱟᱬ ᱵᱚᱸᱜᱟ ᱞᱩᱠᱷᱤ ᱫᱟᱨᱟᱭ ᱠᱟᱱ, ᱦᱤᱨᱟᱹ ᱵᱟᱹᱛᱤ ᱞᱮᱠᱟᱭ ᱢᱟᱨᱥᱟᱞ ᱦᱤᱡᱩᱜ ᱠᱟᱱ, ᱫᱩᱣᱟᱹᱨ ᱯᱤᱪᱷᱤ ᱜᱷᱟᱹᱨᱱᱤ ᱜᱮᱡ ᱜᱩᱨᱤᱡ ᱢᱮ, ᱵᱷᱤᱛᱟᱹᱨ ᱫᱩᱣᱟᱹᱨ ᱜᱷᱟᱹᱨᱱᱤ ᱞᱩᱸᱰᱟᱹ ᱚᱰᱚᱠ ᱢᱮ᱾" ᱱᱚᱜᱼᱚ ᱱᱚᱝᱠᱟᱱ ᱥᱮᱨᱮᱧ ᱢᱮᱱᱟᱜᱼᱟ᱾ ᱟᱨ ᱢᱩᱪᱟᱹᱫ ᱨᱮᱫᱚ ᱪᱮᱫ ᱮ ᱢᱮᱛᱟᱭᱟ? "ᱫᱩᱜᱚ ᱠᱤᱨᱤᱧ ᱨᱟᱹᱱᱤ ᱮᱱᱮᱡ ᱡᱚᱝ ᱢᱮ, ᱫᱩᱜᱚ ᱠᱤᱨᱤᱧ ᱨᱟᱹᱱᱤ ᱥᱮᱨᱮᱧ ᱡᱚᱝ ᱢᱮ, ᱦᱤᱨᱟᱹ ᱵᱟᱹᱛᱤ ᱞᱮᱠᱟ ᱢᱟᱨᱥᱟᱞ ᱛᱟᱞᱟᱨᱮ᱾" ᱧᱩᱛ ᱨᱮᱫᱚ ᱵᱟᱭ ᱵᱷᱮᱡᱟ ᱟᱠᱟᱫᱮᱭᱟ᱾ ᱚᱠᱚᱭᱤᱡ ᱦᱚᱱ ᱠᱤᱢᱤᱱ ᱧᱩᱛ ᱨᱮ ᱵᱷᱮᱡᱟᱭᱟᱭ? ᱚᱠᱚᱭᱤᱡ ᱦᱚᱱ ᱠᱤᱢᱤᱱ ᱧᱩᱛ ᱨᱮ ᱮᱱᱮᱡ ᱥᱮᱨᱮᱧ ᱮ ᱵᱷᱮᱡᱟᱭᱟ? ᱚᱱᱟ ᱛᱮᱜᱮ ᱚᱱᱟ ᱥᱮᱨᱮᱧ ᱮ ᱞᱟᱹᱞᱟᱹᱭ ᱠᱟᱱᱟ, "ᱫᱩᱜᱚ ᱠᱤᱨᱤᱧ ᱨᱟᱹᱱᱤ ᱮᱱᱮᱡ ᱡᱚᱝ ᱢᱮ, ᱫᱩᱜᱚ ᱠᱤᱨᱤᱧ ᱨᱟᱹᱱᱤ ᱥᱮᱨᱮᱧ ᱡᱚᱝ ᱢᱮ, ᱦᱤᱨᱟᱹ ᱵᱟᱹᱛᱤ ᱞᱮᱠᱟ ᱢᱟᱨᱥᱟᱞ ᱛᱟᱞᱟᱨᱮ᱾" ᱟᱨ ᱚᱱᱟ ᱥᱮᱨᱮᱧ ᱦᱚᱸ ᱦᱩᱱᱟᱹᱝ ᱱᱚᱝᱠᱟ ᱜᱟᱱᱚᱜ ᱜᱮᱭᱟ, ᱵᱟᱲᱟᱭ ᱠᱟᱜ ᱯᱮ, ᱨᱟᱦᱟ ᱞᱮᱠᱷᱟᱱ ᱫᱚ ᱜᱟᱱᱚᱜᱼᱟ, ᱨᱟᱦᱟ ᱵᱤᱰᱟᱹᱣ ᱯᱮ ᱱᱟᱦᱟᱜ᱾ ᱫᱟᱸᱥᱟᱭ ᱥᱚᱦᱨᱟᱭ ᱵᱚᱸᱜᱟ ᱞᱩᱠᱷᱤ ᱫᱟᱨᱟᱭ ᱠᱟᱱ, ᱱᱚᱝᱠᱟ ᱫᱚ ᱵᱟᱠᱚ ᱥᱮᱨᱮᱧ ᱟᱠᱟᱜᱼᱟ᱾ ᱱᱚᱝᱠᱟ ᱟᱭᱳ ᱦᱚᱲ ᱠᱚ ᱪᱮ ᱵᱟᱵᱟ ᱦᱚᱲ ᱠᱚ ᱵᱟᱠᱚ ᱥᱮᱨᱮᱧ ᱟᱠᱟᱜᱼᱟ᱾ ᱪᱮᱫᱟᱜ ᱵᱟᱠᱚ ᱥᱮᱨᱮᱧ ᱟᱠᱟᱜᱼᱟ ᱫᱟᱸᱥᱟᱭ ᱥᱚᱦᱨᱟᱭ ᱵᱚᱸᱜᱟ ᱫᱚ? ᱫᱟᱸᱥᱟᱭ ᱵᱚᱸᱜᱟ ᱨᱮᱫᱚ ᱥᱚᱦᱨᱟᱭ ᱫᱚ ᱵᱟᱭ ᱦᱩᱭᱩᱜᱼᱟ᱾ ᱚᱱᱟᱛᱮ ᱩᱱᱠᱩ ᱠᱚ ᱥᱮᱨᱮᱧ ᱟᱠᱟᱫ, "ᱥᱚᱦᱨᱟᱭ ᱟᱜᱷᱟᱬ ᱵᱚᱸᱜᱟ ᱞᱩᱠᱷᱤ ᱫᱟᱨᱟᱭ ᱠᱟᱱ᱾" ᱱᱚᱜᱼᱚ ᱱᱚᱣᱟ ᱟᱵᱚ ᱯᱩᱥᱴᱟᱹᱣ ᱞᱟᱹᱠᱛᱤ ᱠᱟᱱᱟ, ᱟᱵᱚ ᱪᱮᱫ ᱵᱚ ᱨᱚᱲᱮᱫᱼᱟ ᱟᱨ ᱪᱮᱫ ᱵᱚ ᱠᱟᱹᱢᱤ ᱠᱟᱱᱟ, ᱚᱠᱟᱨᱮ ᱚᱠᱟᱨᱮ ᱵᱚ ᱟᱫ ᱟᱠᱟᱱᱟ᱾ ᱟᱨ ᱫᱚᱥᱟᱨ ᱫᱚ ᱦᱩᱭᱩᱜ ᱠᱟᱱᱟ, ᱟᱵᱚᱣᱟᱜ ᱥᱮᱨᱣᱟᱭ ᱞᱟᱹᱭᱟ, ᱟᱵᱚ ᱫᱚ ᱢᱩᱞᱩᱜ ᱠᱷᱚᱱ ᱠᱩᱱᱟᱹᱢᱤ ᱦᱩᱱᱟᱹᱝ ᱵᱚᱸᱜᱟ ᱵᱩᱨᱩ ᱨᱮᱭᱟᱜ ᱠᱟᱛᱷᱟ ᱤᱠᱷᱟᱹᱱ ᱯᱟᱲᱟᱣ ᱮᱱᱟ ᱚᱠᱟᱨᱮ? ᱚᱱᱟ ᱫᱟᱸᱥᱟᱭ ᱵᱚᱸᱜᱟ ᱟᱢᱵᱟᱵᱟᱹᱥᱭᱟᱹ ᱨᱮ᱾ ᱚᱱᱟ ᱦᱚᱸ ᱛᱟᱵᱚ ᱵᱷᱩᱞᱮᱱ ᱜᱮᱭᱟ᱾ ᱱᱮᱰᱟ ᱠᱮᱜᱼᱟ ᱵᱚ ᱛᱤᱥ? ᱚᱱᱟ ᱫᱟᱸᱥᱟᱭ ᱵᱚᱸᱜᱟ ᱨᱮ᱾ ᱦᱟᱺᱰᱤ ᱵᱚ ᱦᱟᱹᱨ ᱠᱮᱜᱼᱟ ᱛᱤᱥ? ᱫᱟᱸᱥᱟᱭ ᱵᱚᱸᱜᱟ ᱨᱮᱜᱮ᱾ ᱵᱚᱸᱜᱟ ᱠᱮᱜᱼᱟ ᱵᱚ ᱛᱤᱥ? ᱫᱟᱸᱥᱟᱭ ᱵᱚᱸᱜᱟ ᱨᱮᱜᱮ᱾ ᱡᱮᱦᱮᱛᱩ ᱟᱢᱵᱟᱵᱟᱹᱥᱭᱟᱹ ᱫᱷᱟᱹᱨᱤᱡ ᱫᱚ ᱚᱱᱟ ᱫᱚ ᱫᱟᱸᱥᱟᱭ ᱵᱚᱸᱜᱟ ᱛᱮᱜᱮ ᱪᱟᱞᱟᱜ ᱠᱟᱱᱟ᱾ ᱫᱚᱥᱟᱨ ᱦᱤᱞᱳᱜ ᱞᱮᱱ ᱩᱛᱟᱹᱨ ᱢᱩᱞᱩᱜᱚᱜ ᱠᱟᱱᱟ ᱟᱨ ᱚᱱᱟ ᱮᱱᱟᱝ ᱥᱚᱦᱨᱟᱭ ᱫᱚ ᱦᱤᱡᱩᱜ ᱠᱟᱱᱟ᱾ ᱮᱱᱠᱷᱟᱱ ᱟᱵᱚᱣᱟᱜ ᱨᱚᱲ ᱟᱨ ᱠᱟᱹᱢᱤ ᱯᱟᱞᱮ ᱯᱩᱨᱟᱹᱯᱩᱨᱤ ᱜᱮ ᱵᱟᱭ ᱜᱟᱱ ᱞᱮᱱᱟ᱾ ᱟᱨ ᱱᱚᱜᱼᱚ ᱱᱚᱣᱟ ᱠᱚ ᱵᱟᱝ ᱜᱟᱱ ᱞᱮᱱ ᱠᱷᱟᱹᱛᱤᱨ ᱛᱮᱜᱮ 1977 ᱨᱮ ᱵᱮᱛᱠᱩᱸᱫᱽᱨᱤ ᱰᱟᱹᱦᱤ ᱨᱮ ᱵᱷᱟᱨᱚᱛ ᱡᱟᱠᱟᱛ ᱨᱤᱱ ᱥᱟᱱᱛᱟᱲ ᱠᱚ ᱫᱩᱲᱩᱵ ᱠᱟᱛᱮ ᱱᱚᱣᱟ ᱱᱮᱰᱟ ᱫᱚᱠᱚ ᱟᱹᱨᱩ ᱠᱮᱜᱼᱟ᱾ ᱪᱮᱫ ᱠᱚ ᱟᱹᱨᱩ ᱠᱮᱜᱼᱟ ᱚᱸᱰᱮ ᱫᱚ? ᱚᱸᱰᱮ ᱫᱚ ᱥᱚᱦᱨᱟᱭ ᱵᱚᱸᱜᱟ ᱠᱩᱱᱟᱹᱢᱤ ᱢᱮᱱᱛᱮ ᱠᱚ ᱱᱮᱰᱟ ᱦᱚᱴᱚ ᱠᱟᱫᱼᱟ᱾ ᱱᱚᱜᱼᱚ ᱱᱚᱣᱟ ᱛᱮᱦᱮᱧ ᱟᱹᱛᱩ ᱫᱤᱥᱚᱢ ᱫᱷᱟᱹᱨᱤᱡ ᱛᱮ ᱚᱱᱮ ᱡᱟᱦᱟᱸ 1977 ᱨᱮ ᱚᱸᱰᱮ ᱠᱚ ᱜᱟᱞᱢᱟᱨᱟᱣ ᱜᱚᱴᱟ ᱠᱮᱫ ᱫᱚ, ᱚᱱᱟ ᱠᱟᱛᱷᱟ ᱫᱚ ᱛᱮᱦᱮᱧ ᱫᱷᱟᱹᱨᱤᱡ ᱟᱹᱛᱩ ᱫᱤᱥᱚᱢ ᱛᱮ ᱵᱟᱝ ᱥᱮᱴᱮᱨ ᱞᱮᱱᱟ᱾ ᱡᱚᱠᱷᱚᱱ ᱵᱟᱝ ᱥᱮᱴᱮᱨ ᱞᱮᱱᱟ, ᱟᱵᱚᱨᱮᱱ ᱢᱟᱹᱡᱷᱤ ᱠᱚ ᱵᱟ ᱡᱟᱦᱟᱸ ᱱᱟᱦᱟᱜ ᱜᱟᱶᱛᱟ ᱠᱚ ᱢᱮᱱᱟᱜ ᱠᱚᱫᱚ, ᱱᱩᱠᱩ ᱦᱚᱸᱠᱚ ᱛᱮᱛᱷᱟᱭᱮᱱ ᱜᱮᱭᱟ᱾ ᱟᱫᱚ ᱡᱟᱦᱟᱸ ᱠᱚ ᱧᱮᱞ ᱟᱹᱜᱩ ᱟᱠᱟᱫ, ᱡᱟᱦᱟᱸ ᱠᱚ ᱠᱚᱨᱟᱣ ᱟᱹᱜᱩ ᱟᱠᱟᱫ, ᱟᱫᱚ ᱚᱱᱟ ᱜᱮᱠᱚ ᱠᱚᱨᱟᱣ ᱠᱟᱱᱟ ᱱᱤᱛ ᱦᱚᱸ᱾ ᱟᱫᱚ ᱜᱟᱱᱚᱜ ᱠᱟᱱ ᱜᱮᱭᱟ ᱛᱚᱠᱚ ᱢᱮᱱᱮᱜᱼᱟ᱾ ᱚᱠᱟ ᱨᱮᱫᱚ ᱟᱹᱲᱡᱷᱟᱹᱣ ᱮᱱᱛᱮ ᱱᱩᱠᱩᱣᱟᱜ ᱟᱥᱮᱠᱟᱣᱟᱜ ᱠᱟᱛᱷᱟ ᱛᱮᱢ ᱪᱟᱞᱟ, ᱱᱩᱠᱩᱣᱟᱜ ᱠᱮᱞᱮᱱᱰᱟᱨ ᱠᱟᱛᱷᱟ ᱛᱮᱢ ᱪᱟᱞᱟ, ᱱᱚᱝᱠᱟᱱ ᱠᱟᱛᱷᱟ ᱦᱤᱡᱩᱜ ᱠᱟᱱᱟ ᱛᱮᱦᱮᱧ᱾ ᱢᱮᱱᱠᱷᱟᱱ ᱵᱚᱭᱦᱟ, ᱛᱮᱦᱮᱧ ᱫᱚ ᱟᱵᱚ ᱫᱚ ᱫᱷᱚᱨᱚᱢ ᱵᱚ ᱠᱚᱠᱚᱭ ᱠᱟᱱᱟ᱾ ᱪᱮᱫᱟᱜ ᱫᱷᱚᱨᱚᱢ ᱵᱚ ᱠᱚᱠᱚᱭ ᱠᱟᱱᱟ? ᱟᱵᱚ ᱫᱚ ᱟᱞᱟᱜᱽ ᱫᱷᱚᱨᱚᱢ ᱦᱚᱲ ᱠᱟᱱᱟ ᱵᱚ᱾ ᱟᱠᱚ ᱞᱮᱠᱟ ᱵᱚᱸᱜᱟ ᱵᱩᱨᱩ ᱛᱟᱵᱚ ᱵᱟᱹᱱᱩᱜᱼᱟ, ᱟᱠᱚ ᱞᱮᱠᱟ ᱞᱟᱭᱼᱞᱟᱠᱪᱟᱨ ᱮᱱᱮᱡ ᱥᱮᱨᱮᱧ ᱵᱟᱝ ᱠᱟᱱᱟ, ᱱᱚᱣᱟ ᱠᱟᱛᱷᱟ ᱵᱚ ᱞᱟᱹᱭᱮᱜᱼᱟ᱾ ᱟᱨᱦᱚᱸ ᱟᱠᱚᱣᱟᱜ ᱛᱮᱜᱮ ᱵᱚ ᱵᱚᱸᱜᱟ ᱵᱩᱨᱩᱜ ᱠᱟᱱᱟ᱾ ᱮᱱᱠᱷᱟᱱ ᱫᱚ ᱟᱠᱚᱣᱟᱜ ᱱᱮᱰᱟ ᱜᱚᱸᱰᱟ ᱨᱮᱵᱚ ᱵᱚᱸᱜᱟ ᱵᱩᱨᱩᱜ ᱠᱟᱱᱟ, ᱤᱱᱟᱹ ᱦᱤᱞᱳᱜ ᱟᱢᱵᱟᱵᱟᱹᱥᱭᱟᱹ ᱨᱮᱢ ᱵᱚᱸᱜᱟ ᱵᱩᱨᱩᱜ ᱠᱟᱱᱟ᱾ ᱮᱱᱠᱷᱟᱱ ᱟᱢ ᱫᱷᱚᱨᱚᱢ ᱡᱩᱲᱩᱢ ᱧᱟᱢᱟ? ᱩᱱᱤ ᱪᱮᱫ ᱮ ᱢᱮᱛᱟᱢᱟ? ᱟᱢ ᱢᱟᱢ ᱦᱤᱱᱫᱩ ᱥᱟᱞᱟᱜ ᱮᱢ, ᱢᱟᱱᱮ, ᱯᱟᱨᱟᱵᱽ ᱯᱩᱱᱟᱹᱭᱚᱜ ᱠᱟᱱ᱾ ᱨᱟᱛ ᱡᱟᱛᱨᱟ ᱨᱮᱦᱚᱸ ᱥᱟᱱᱛᱟᱲ ᱜᱮ, ᱫᱩᱨᱜᱟ ᱯᱩᱡᱟ, ᱞᱚᱠᱠᱷᱤ ᱯᱩᱡᱟ, ᱵᱷᱚᱥᱟᱱᱤ ᱠᱚᱨᱮ ᱧᱮᱞ ᱠᱚᱯᱮ ᱥᱟᱱᱛᱟᱲ ᱜᱮᱠᱚ ᱮᱱᱮᱡᱼᱟ᱾ ᱱᱮᱛᱟᱨ ᱢᱟ ᱚᱛᱤ ᱥᱩᱛᱤ ᱨᱟᱢ ᱱᱚᱵᱚᱢᱤ ᱦᱩᱭᱩᱜ ᱠᱟᱱᱟ, ᱨᱟᱭᱨᱚᱝᱯᱩᱨ ᱨᱮ ᱦᱚᱞᱟ ᱢᱟᱦᱫᱮᱨ ᱠᱚ ᱮᱱᱮᱡ ᱠᱟᱱᱟ ᱨᱟᱢ ᱱᱚᱵᱚᱢᱤ, ᱵᱟᱹᱨᱯᱟᱫᱟ ᱨᱮᱦᱚᱸ ᱠᱚ ᱮᱱᱮᱡ ᱠᱟᱱᱟ ᱨᱟᱢ ᱱᱚᱵᱚᱢᱤ, ᱠᱮᱣᱚᱱᱡᱷᱚᱨ ᱨᱮᱦᱚᱸ ᱠᱚ ᱮᱱᱮᱡ ᱠᱟᱱᱟ ᱨᱟᱢ ᱱᱚᱵᱚᱢᱤ ᱨᱮ ᱥᱟᱱᱛᱟᱲ᱾ ᱮᱱᱠᱷᱟᱱ ᱟᱢ ᱥᱟᱱᱛᱟᱲᱮᱢ ᱧᱟᱢᱟ ᱥᱟᱨᱱᱟ ᱫᱷᱚᱨᱚᱢ ᱪᱮ ᱟᱨ ᱟᱞᱟᱜᱽ ᱫᱷᱚᱨᱚᱢ? ᱟᱢ ᱢᱟ ᱡᱚᱛᱚ ᱟᱡᱟᱜ ᱯᱟᱨᱟᱵᱽ ᱯᱩᱱᱟᱹᱭᱮᱢ ᱢᱟᱱᱟᱣ ᱠᱮᱫ, ᱮᱱᱠᱷᱟᱱ ᱦᱤᱱᱫᱩᱭ ᱢᱮᱛᱟᱢᱟ ᱪᱮ ᱵᱟᱝ? ᱟᱢ ᱫᱚ ᱦᱤᱱᱫᱩ ᱠᱟᱱᱟᱢᱮ ᱢᱮᱛᱟᱢᱟ᱾ ᱛᱮᱦᱮᱧ ᱱᱩᱱᱟᱹᱜ ᱠᱟᱛᱷᱟ ᱞᱟᱹᱭ ᱠᱮᱫ ᱛᱟᱭᱚᱢ ᱦᱚᱸ ᱦᱚᱭᱛᱳ ᱟᱯᱮᱭᱟᱜ ᱢᱚᱱᱮ ᱨᱮ ᱦᱤᱫᱤᱡ ᱦᱤᱡᱩᱜ ᱜᱮᱭᱟ ᱟᱨ ᱦᱟᱸᱜ ᱯᱮ ᱢᱟᱱᱟᱣ ᱜᱮᱭᱟ᱾ ᱪᱤᱠᱟᱹᱛᱮ ᱤᱧᱤᱧ ᱵᱟᱲᱟᱭᱟ, ᱞᱟᱹᱭ ᱨᱮᱦᱚᱸ ᱜᱮᱠᱚ ᱢᱟᱱᱟᱣ ᱜᱮᱭᱟ, ᱪᱤᱠᱟᱹᱛᱮ ᱚᱱᱟ ᱞᱮᱡᱽᱨᱟ ᱛᱟᱵᱚ ᱢᱮᱱᱟᱜᱼᱟ᱾ ᱤᱠᱷᱟᱹᱱ ᱱᱤᱭᱟᱹ ᱠᱟᱛᱷᱟᱧ ᱞᱟᱹᱭ ᱦᱚᱴᱚ ᱟᱯᱮ ᱠᱟᱱᱟ, ᱟᱯᱮ ᱡᱚᱠᱷᱚᱱ ᱤᱱᱟᱹ ᱟᱢᱵᱟᱵᱟᱹᱥᱭᱟᱹ ᱨᱮᱜᱮ ᱯᱮ ᱢᱟᱱᱟᱣᱟ, ᱱᱮᱛᱟᱨ ᱫᱚ ᱪᱷᱟᱹᱛᱤᱠ ᱯᱟᱴᱷᱚᱠ ᱠᱚ ᱚᱱᱟ ᱡᱚᱛᱚ ᱥᱟᱱᱛᱟᱲ ᱟᱹᱛᱩ ᱛᱮᱠᱚ ᱫᱟᱬᱟᱱ ᱠᱟᱱᱟ, ᱪᱤᱠᱟᱹᱛᱮ ᱠᱚᱢᱤᱭᱩᱱᱤᱠᱮᱥᱚᱱ ᱨᱟᱥᱛᱟ, ᱢᱟᱱᱮ ᱦᱤᱡᱩᱜ ᱥᱮᱱᱚᱜ ᱦᱚᱨ ᱟᱹᱰᱤ ᱱᱟᱯᱟᱭ ᱟᱠᱟᱱᱟ᱾ ᱟᱫᱚ ᱩᱱᱠᱩ ᱡᱚᱠᱷᱚᱱ ᱤᱱᱟᱹ ᱦᱤᱞᱳᱜ ᱮ ᱧᱮᱞ ᱢᱮᱭᱟ, ᱚᱱᱟ ᱟᱢ ᱦᱚᱸ ᱰᱟᱦᱟᱨᱮᱢ ᱮᱱᱮᱡᱼᱟ, ᱥᱚᱨᱤ, ᱟᱢ ᱦᱚᱸ ᱚᱱᱟ ᱥᱚᱨᱯᱟᱢ ᱮᱱᱮᱡᱼᱟ, ᱟᱢ ᱦᱚᱸ ᱚᱱᱟ ᱰᱟᱱᱴᱟ ᱠᱚᱢ ᱮᱱᱮᱡᱼᱟ ᱠᱩᱞᱦᱤ ᱠᱩᱞᱦᱤ ᱛᱮ᱾ ᱟᱫᱚ ᱩᱱᱤ ᱪᱷᱟᱹᱛᱤᱠ ᱮ ᱠᱩᱞᱤ ᱢᱮᱭᱟ, "ᱮᱛᱮᱭᱟ, ᱟᱯᱮ ᱦᱚᱸ ᱟᱹᱰᱤ ᱫᱷᱩᱢᱫᱷᱟᱢ ᱨᱮ ᱠᱟᱹᱞᱤ ᱯᱩᱡᱟ ᱯᱮ ᱢᱟᱱᱟᱣᱮᱫᱼᱟ?" ᱟᱫᱚ ᱟᱢ ᱛᱮᱜᱮ ᱟᱢ ᱦᱚᱸᱢ ᱞᱟᱹᱭᱟ, ᱵᱟ ᱜᱤᱫᱽᱨᱟᱹ ᱦᱚᱸᱠᱚ ᱞᱟᱹᱭᱟ, "ᱦᱳᱭ, ᱟᱞᱮ ᱦᱚᱸ ᱠᱟᱹᱞᱤ ᱯᱩᱡᱟ ᱫᱚ ᱟᱹᱰᱤ ᱫᱷᱩᱢᱫᱷᱟᱢ ᱞᱮ ᱢᱟᱱᱟᱣᱮᱫᱼᱟ᱾" ᱱᱚᱝᱠᱟ ᱜᱮᱢ ᱞᱟᱹᱭᱟ, ᱮᱴᱟᱜᱟᱜ ᱫᱚ ᱵᱟᱢ ᱞᱟᱹᱭᱟ᱾ ᱤᱠᱷᱟᱹᱱ ᱚᱱᱟ ᱯᱟᱨᱟᱵᱽ ᱜᱮ ᱟᱢ ᱮᱴᱟᱜ ᱫᱤᱱ ᱢᱟᱱᱟᱣ ᱢᱮ, ᱟᱵᱚᱣᱟᱜ ᱱᱮᱰᱟ ᱜᱚᱸᱰᱟ ᱞᱮᱠᱟᱛᱮ ᱥᱚᱦᱨᱟᱭ ᱨᱮ ᱢᱟᱱᱟᱣ ᱢᱮ, ᱩᱱᱤ ᱪᱷᱟᱹᱛᱤᱠ ᱜᱮ ᱚᱱᱟ ᱦᱚᱨᱛᱮ ᱪᱟᱞᱟᱜᱼᱟᱭ᱾ ᱟᱨᱮ ᱠᱩᱞᱤ ᱢᱮᱭᱟ, "ᱮᱵᱮ ᱛᱚᱢᱚᱨ ᱠᱤ ᱯᱚᱨᱚᱵᱽ ᱠᱚᱨᱩᱪᱚ, ᱮᱛᱮ ᱫᱷᱩᱢᱫᱷᱟᱢ ᱨᱮ ᱱᱟᱪᱩᱪᱚ?" ᱱᱚᱣᱟ ᱠᱟᱛᱷᱟᱭ ᱠᱩᱞᱤᱭᱟ ᱪᱮ ᱵᱟᱝᱟ? ᱠᱩᱞᱤᱭᱟᱭ᱾ ᱟᱨ ᱤᱱᱟᱹ ᱦᱤᱞᱳᱜ ᱟᱢ ᱟᱢ ᱛᱮᱜᱮᱢ ᱞᱟᱹᱭᱟ, "ᱟᱞᱮ ᱫᱚᱞᱮ ᱥᱚᱦᱨᱟᱭᱚᱜ ᱠᱟᱱᱟ᱾" ᱤᱱᱟᱹ ᱦᱤᱞᱳᱜ ᱫᱚ ᱵᱟᱢ ᱞᱟᱹᱭ ᱫᱟᱲᱮᱭᱟᱜᱼᱟ ᱠᱟᱹᱞᱤ ᱯᱩᱡᱟ ᱠᱟᱱᱟ ᱢᱮᱱᱛᱮ ᱫᱚ᱾ ᱟᱢ ᱟᱢ ᱛᱮᱜᱮᱢ ᱞᱟᱹᱭᱟ ᱤᱱᱟᱹ ᱦᱤᱞᱳᱜ ᱫᱚ, "ᱟᱞᱮ ᱫᱚᱞᱮ ᱥᱚᱦᱨᱟᱭᱚᱜ ᱠᱟᱱᱟ" ᱢᱮᱱᱛᱮ᱾ ᱮᱱᱠᱷᱟᱱ ᱟᱢᱮᱢ ᱩᱠᱩᱱᱟ ᱪᱮ ᱟᱢᱮᱢ ᱥᱚᱫᱚᱨᱚᱜᱼᱟ? ᱟᱢᱮᱢ ᱩᱯᱨᱩᱢᱮᱢ ᱞᱟᱹᱭᱟ ᱪᱮᱢ ᱩᱠᱩᱭᱟ? ᱛᱮᱦᱮᱧ ᱫᱚ ᱟᱵᱚ ᱫᱚᱵᱚ ᱩᱠᱩ ᱟᱠᱟᱫᱼᱟ ᱟᱵᱚᱣᱟᱜ ᱩᱯᱨᱩᱢ᱾ ᱚᱱᱟ ᱠᱷᱟᱹᱛᱤᱨ ᱛᱮ ᱛᱮᱦᱮᱧ ᱟᱵᱚᱣᱟᱜ ᱫᱷᱚᱨᱚᱢ ᱡᱩᱲᱩ ᱵᱟᱵᱚ ᱧᱟᱢ ᱟᱠᱟᱫ᱾ ᱩᱯᱨᱩᱢ ᱵᱟᱝᱛᱮ ᱦᱚᱲ ᱠᱚ ᱢᱮᱛᱟᱢᱟ ᱟᱢ ᱫᱚ ᱚᱠᱚᱭ? ᱩᱯᱨᱩᱢ ᱵᱟᱝᱛᱮ ᱦᱚᱲ ᱠᱚ ᱢᱮᱛᱟᱢᱟ ᱟᱢ ᱫᱚ ᱚᱠᱚᱭ? ᱯᱷᱩᱨᱜᱟᱹᱞ ᱫᱤᱥᱚᱢ ᱨᱮᱦᱚᱸ ᱛᱮᱦᱮᱧ ᱟᱢᱟᱜ ᱟᱹᱭᱫᱟᱹᱨᱤᱢ ᱠᱚᱠᱚᱭ᱾ ᱟᱫᱚ ᱱᱚᱜᱼᱚ ᱱᱩᱱᱟᱹᱜ ᱠᱟᱛᱷᱟ, ᱢᱟᱱᱮ, ᱞᱟᱹᱭ ᱞᱮᱠᱷᱟᱱ ᱢᱟ ᱵᱟᱭ ᱪᱟᱵᱟᱜᱼᱟ, ᱟᱹᱰᱤᱜᱟᱱ ᱥᱟᱺᱜᱤᱧᱚᱜᱼᱟ᱾ ᱮᱱᱛᱮ ᱨᱮᱦᱚᱸ ᱤᱧ ᱱᱤᱱᱟᱹᱜ ᱤᱧ ᱞᱟᱹᱭ ᱦᱚᱴᱚ ᱟᱯᱮᱭᱟ, ᱜᱚᱴᱟ ᱫᱤᱥᱚᱢ ᱨᱮᱜᱮᱧ ᱢᱮᱛᱟ ᱠᱚᱣᱟ, ᱚᱱᱮ ᱡᱟᱦᱟᱸ ᱛᱟᱵᱚ ᱯᱮᱭᱟ ᱯᱩᱱᱭᱟᱹ ᱡᱤᱱᱤᱥ ᱢᱮᱱᱟᱜᱼᱟ, ᱡᱚᱛᱚ ᱠᱟᱛᱷᱟ ᱵᱩᱡᱷᱟᱹᱣ ᱛᱟᱭᱚᱢ ᱦᱚᱸ ᱟᱵᱚ ᱵᱟᱝ ᱵᱩᱡᱷᱟᱹᱣ ᱠᱚ ᱞᱮᱠᱟ ᱵᱚ ᱠᱟᱹᱢᱤᱭᱟ᱾ ᱚᱱᱟ ᱫᱚ ᱦᱩᱭᱩᱜ ᱠᱟᱱᱟ ᱪᱮᱫ? ᱯᱩᱱᱭᱟᱹ ᱡᱤᱱᱤᱥ ᱢᱮᱱᱟᱜᱼᱟ, ᱞᱟᱡᱟᱣ, ᱵᱚᱛᱚᱨ, ᱞᱮᱡᱽᱨᱟ, ᱞᱟᱵᱟᱲ᱾ ᱱᱚᱜᱼᱚ ᱱᱚᱣᱟ ᱠᱟᱛᱷᱟ ᱛᱟᱵᱚ ᱩᱭᱦᱟᱹᱨ ᱫᱚᱦᱚ ᱠᱟᱜ ᱯᱮ᱾ ᱞᱟᱡᱟᱣ ᱫᱚ ᱪᱮᱫ ᱠᱚ ᱢᱮᱛᱟᱜᱼᱟ, ᱵᱚᱛᱚᱨ ᱪᱮᱫ ᱠᱚ ᱢᱮᱛᱟᱜᱼᱟ, ᱟᱨ ᱞᱮᱡᱽᱨᱟ ᱪᱮᱫ ᱠᱚ ᱢᱮᱛᱟᱜᱼᱟ, ᱞᱟᱵᱟᱲ ᱪᱮᱫ ᱠᱚ ᱢᱮᱛᱟᱜᱼᱟ, ᱱᱚᱣᱟ ᱠᱟᱹᱴᱤᱡ ᱵᱟᱲᱟᱭ ᱠᱟᱜ ᱯᱮ᱾ ᱵᱚᱛᱚᱨ ᱫᱚ ᱱᱚᱣᱟ ᱠᱚ ᱢᱮᱛᱟᱜᱼᱟ, ᱚᱱᱮ ᱡᱮ ᱩᱱᱫᱤᱱ ᱠᱷᱚᱱ ᱟᱢᱵᱟᱵᱟᱹᱥᱭᱟᱹ ᱵᱚ ᱥᱚᱦᱨᱟᱭ ᱦᱮᱡ ᱟᱠᱟᱱ ᱫᱚ, ᱯᱟᱪᱷᱮ ᱮᱴᱟᱜ ᱫᱤᱱ ᱞᱮ ᱥᱚᱦᱨᱟᱭᱚᱜ ᱠᱷᱟᱱ ᱞᱮ ᱜᱚᱡ ᱮᱢᱟᱱᱚᱜᱼᱟ ᱪᱮ, ᱪᱮ ᱯᱟᱪᱷᱮ ᱞᱮ ᱪᱤᱠᱟ ᱮᱢᱟᱱᱚᱜᱼᱟ ᱪᱮ, ᱱᱚᱜᱼᱚ ᱱᱚᱝᱠᱟᱱᱟᱜ ᱢᱤᱫᱴᱟᱝ ᱟᱵᱚ ᱵᱷᱤᱛᱨᱤ ᱨᱮ ᱵᱚᱛᱚᱨ ᱢᱮᱱᱟᱜᱼᱟ, ᱢᱮᱱᱟᱜᱼᱟ ᱪᱮ? ᱤᱠᱷᱟᱹᱱ ᱵᱟᱰᱟᱭ ᱫᱚᱦᱚ ᱠᱟᱜ ᱢᱟ, ᱛᱮᱦᱮᱧ ᱡᱩᱫᱤ ᱵᱚ ᱱᱮᱰᱟ ᱟᱠᱟᱜᱼᱟ, ᱛᱮᱦᱮᱧ ᱡᱩᱫᱤ ᱪᱷᱩᱛ ᱦᱩᱭᱱᱟ, ᱜᱚᱡ ᱮᱱᱟᱭ ᱪᱮ ᱵᱟᱠᱷᱟᱱ ᱡᱟᱱᱟᱢ ᱮᱱᱟᱭ, ᱚᱱᱟ ᱱᱮᱰᱟ ᱵᱚ ᱥᱟᱦᱟᱭᱮᱜᱼᱟ, ᱥᱟᱦᱟᱭᱮᱜᱼᱟ ᱪᱮ ᱵᱚ ᱵᱟᱝᱜᱮ? ᱡᱩᱫᱤ ᱚᱱᱟ ᱱᱮᱰᱟ ᱴᱷᱤᱠ ᱠᱟᱛᱮ ᱵᱚᱸᱜᱟ ᱵᱩᱨᱩ ᱠᱚ ᱟᱥᱨᱟ ᱴᱷᱤᱠᱟᱜ ᱥᱟᱦᱟ ᱠᱟᱛᱮ ᱮᱴᱟᱜ ᱫᱤᱱ ᱵᱚᱸᱜᱟ ᱵᱩᱨᱩ ᱦᱩᱭ ᱫᱟᱲᱮᱭᱟᱜ ᱠᱟᱱᱟ, ᱮᱱᱠᱷᱟᱱ ᱪᱮᱫᱟᱜ ᱱᱚᱣᱟ ᱵᱟᱭ ᱦᱩᱭ ᱫᱟᱲᱮᱭᱟᱜᱼᱟ? ᱟᱯᱮ ᱩᱭᱦᱟᱹᱨ ᱯᱮ᱾ ᱟᱨ ᱦᱩᱭ ᱠᱟᱛᱮ ᱤᱧ ᱡᱟᱦᱟᱸ ᱡᱟᱦᱟᱸ ᱡᱟᱭᱜᱟᱧ ᱫᱟᱬᱟ ᱟᱠᱟᱫ, ᱩᱱᱠᱩ ᱡᱚᱛᱚ ᱠᱚ ᱟᱹᱨᱩ ᱟᱠᱟᱱᱟ, ᱱᱚᱣᱟ ᱵᱟᱲᱟᱭ ᱠᱟᱜ ᱯᱮ᱾ ᱚᱱᱠᱟ ᱵᱟᱨᱭᱟ ᱟᱹᱛᱩ ᱛᱟᱦᱮᱸ ᱠᱟᱱᱟ, ᱛᱮᱦᱮᱧ ᱡᱩᱫᱤ ᱯᱩᱥᱴᱟᱹᱣ ᱤᱧ ᱞᱟᱹᱭ ᱟᱯᱮᱭᱟ, ᱢᱤᱫᱴᱟᱝ ᱫᱚ ᱠᱷᱤᱲᱤᱭᱟᱹ ᱴᱤᱯᱩ, ᱢᱤᱫᱴᱟᱝ ᱫᱚ ᱢᱮᱞᱟᱱ᱾ ᱱᱮᱰᱟ ᱴᱷᱤᱠ ᱠᱟᱛᱮ ᱩᱱᱠᱩ ᱵᱚᱫᱚᱞ ᱠᱮᱜᱼᱟ ᱠᱚ ᱟᱨ ᱥᱚᱦᱨᱟᱭ ᱠᱟᱛᱮ ᱠᱚ ᱫᱮᱠᱷᱟᱣ ᱠᱮᱜᱼᱟ ᱡᱮ ᱠᱩᱱᱟᱹᱢᱤ ᱨᱮᱞᱮ ᱥᱚᱦᱨᱟᱭᱮᱱᱟ, ᱪᱮᱫ ᱦᱚᱸ ᱵᱟᱠᱚ ᱪᱤᱠᱟ ᱟᱠᱟᱱᱟ᱾ ᱚᱱᱟ ᱵᱚᱛᱚᱨ ᱵᱷᱟᱸᱜᱚᱲ ᱢᱟ᱾ ᱟᱨ ᱫᱚᱥᱟᱨ ᱱᱚᱣᱟ ᱦᱩᱭᱱᱟ ᱵᱚᱛᱚᱨ᱾ ᱟᱨ ᱞᱟᱡᱟᱣ ᱚᱠᱟ ᱠᱚ ᱢᱮᱛᱟᱜᱼᱟ? ᱛᱮᱦᱮᱧ ᱟᱵᱚ ᱫᱚ ᱪᱷᱟᱹᱛᱤᱠ ᱯᱟᱛᱨᱚ ᱜᱟᱲ ᱨᱮ ᱢᱮᱱᱟᱜ ᱵᱚᱱᱟ, ᱛᱟᱨᱟ ᱫᱚ ᱟᱫᱷᱟ ᱟᱫᱷᱟ ᱢᱮᱱᱟᱜ ᱵᱚᱱᱟ, ᱛᱟᱨᱟ ᱫᱚ ᱵᱤᱥᱛᱤ ᱪᱷᱟᱹᱛᱤᱠ ᱢᱮᱱᱟᱜ ᱠᱚᱣᱟ᱾ ᱮᱱᱠᱷᱟᱱ ᱩᱱᱫᱤᱱ ᱠᱷᱚᱱ ᱡᱮ ᱟᱠᱚ ᱛᱟᱞᱟ ᱨᱮᱵᱚ ᱯᱟᱨᱟᱵᱽ ᱦᱮᱡ ᱟᱠᱟᱱ ᱫᱚ ᱵᱟᱝᱟ, ᱟᱞᱮ ᱫᱚ ᱠᱟᱹᱞᱤ ᱯᱩᱡᱟᱹ ᱨᱮᱜᱮ ᱞᱮ ᱥᱚᱦᱨᱟᱭᱚᱜᱼᱟ᱾ ᱛᱮᱦᱮᱧ ᱡᱩᱫᱤ ᱵᱚ ᱵᱚᱫᱚᱞᱚᱜᱼᱟ, ᱟᱥᱮᱠᱟ ᱦᱟᱸᱜ ᱠᱮᱞᱮᱱᱰᱟᱨ ᱞᱮᱠᱟᱛᱮ ᱵᱟ ᱟᱥᱮᱠᱟᱭ ᱢᱮᱱᱮᱫ ᱫᱚ, ᱚᱱᱟ ᱞᱮᱠᱟᱛᱮ ᱮᱱᱠᱷᱟᱱ ᱫᱚ ᱞᱟᱡᱟᱣ ᱵᱩᱡᱷᱟᱹᱜᱼᱟ ᱵᱷᱟᱹᱭ᱾ ᱞᱟᱡᱟᱜᱼᱟ ᱪᱮ ᱵᱚ? ᱮᱱᱟᱝ ᱢᱟ ᱵᱚ ᱵᱚᱛᱚᱨᱮᱱᱟ, ᱱᱤᱛᱚᱜ ᱫᱚᱵᱚ ᱞᱟᱡᱟᱜᱼᱟ ᱩᱱᱠᱩ ᱴᱷᱮᱱ᱾ ᱪᱮᱫ ᱵᱚ ᱢᱮᱛᱟ ᱠᱚᱣᱟ? ᱤᱠᱷᱟᱹᱱ ᱱᱟᱛᱮ ᱫᱚᱢ ᱠᱚᱠᱚᱭ ᱠᱟᱱᱟ ᱪᱮᱫ? ᱫᱷᱚᱨᱚᱢ ᱠᱳᱰ᱾ ᱱᱟᱛᱮ ᱫᱚᱢ ᱢᱮᱱᱮᱜᱼᱟ ᱪᱮᱫ? ᱟᱞᱮ ᱫᱚ ᱟᱞᱟᱜᱽ, ᱫᱷᱚᱨᱚᱢ ᱦᱚᱲ ᱠᱟᱱᱟᱞᱮ, ᱟᱞᱟᱜᱽ ᱜᱮᱭᱟ ᱠᱚ ᱵᱚᱸᱜᱟ ᱵᱩᱨᱩ, ᱟᱞᱟᱜᱽ ᱜᱮᱭᱟ ᱟᱹᱨᱤᱪᱟᱹᱞᱤ, ᱟᱞᱟᱜᱽ ᱜᱮᱭᱟ ᱛᱟᱞᱮ ᱞᱟᱭᱼᱞᱟᱠᱪᱟᱨ᱾ ᱟᱞᱟᱜᱽ ᱜᱮᱭᱟᱢ ᱞᱟᱹᱭᱮᱜᱼᱟ, ᱟᱨᱦᱚᱸ ᱟᱠᱚᱣᱟᱜ ᱨᱮᱢ ᱥᱚᱲᱮ ᱟᱠᱟᱱᱟ᱾ ᱟᱨᱦᱚᱸ ᱩᱱ ᱡᱚᱦᱚᱜ ᱫᱚ ᱵᱟᱢ ᱢᱮᱱ ᱫᱟᱲᱮᱭᱟᱜ ᱠᱟᱱᱟ, ᱟᱞᱮ ᱫᱚ ᱟᱞᱟᱜᱽ ᱫᱷᱚᱨᱚᱢ ᱠᱳᱰ ᱞᱮ ᱠᱚᱠᱚᱭ ᱠᱟᱱᱟ, ᱚᱱᱟᱛᱮ ᱟᱞᱟᱜᱽ ᱜᱮᱭᱟ ᱛᱟᱞᱮ ᱯᱟᱨᱟᱵᱽ ᱯᱩᱱᱟᱹᱭ ᱦᱚᱸ᱾ ᱢᱟᱜᱽ ᱛᱤᱥ ᱟᱠᱚ ᱥᱟᱞᱟᱜ ᱠᱚ ᱯᱟᱨᱟᱵᱚᱜ ᱠᱟᱱᱟ? ᱢᱟᱜᱽ ᱟᱠᱚ ᱥᱟᱞᱟᱜ ᱛᱤᱥ ᱦᱚᱸ ᱵᱟᱢ ᱯᱟᱨᱟᱵᱚᱜ ᱠᱟᱱᱟ᱾ ᱵᱟᱦᱟ ᱛᱤᱥ ᱟᱠᱚ ᱥᱟᱞᱟᱜ ᱮᱢ ᱯᱟᱨᱟᱵᱚᱜ ᱠᱟᱱᱟ? ᱵᱟᱢ ᱯᱟᱨᱟᱵᱚᱜ ᱠᱟᱱᱟ᱾ ᱮᱱᱠᱷᱟᱱ ᱥᱚᱦᱨᱟᱭ ᱪᱮᱫᱟᱜ ᱮᱢ ᱯᱟᱨᱟᱵᱚᱜ ᱠᱟᱱᱟ ᱟᱠᱚ ᱥᱟᱞᱟᱜ? ᱥᱚᱦᱨᱟᱭ ᱧᱩᱛᱩᱢ ᱛᱮ ᱢᱤᱫᱴᱮᱡ ᱪᱟᱸᱫᱚ ᱢᱮᱱᱟᱜᱼᱟ ᱟᱢᱟᱜ, ᱥᱚᱦᱨᱟᱭ ᱧᱩᱛᱩᱢ ᱛᱮ ᱟᱢᱟᱜ ᱵᱚᱸᱜᱟ ᱵᱩᱨᱩ ᱢᱮᱱᱟᱜᱼᱟ, ᱟᱢ ᱪᱮᱫᱟᱜ ᱩᱱᱠᱩ ᱥᱟᱞᱟᱜ ᱮᱢ ᱥᱚᱲᱮ ᱟᱠᱟᱱᱟ? ᱛᱮᱦᱮᱧ ᱟᱢ ᱛᱮ ᱩᱭᱦᱟᱹᱨᱚᱜ ᱢᱮ, ᱟᱢ ᱛᱮ ᱴᱷᱤᱠᱟᱹᱜ ᱢᱮ, ᱤᱧ ᱫᱩᱧ ᱚᱠᱚᱭ ᱠᱟᱱᱟ, ᱤᱧ ᱚᱠᱟᱧ ᱠᱷᱚᱡᱚᱜ ᱠᱟᱱᱟ, ᱚᱠᱟ ᱰᱟᱦᱟᱨ ᱛᱮ ᱛᱟᱲᱟᱢ ᱥᱟᱱᱟᱧ ᱠᱟᱱᱟ, ᱚᱱᱟ ᱟᱢᱟᱜ ᱟᱹᱭᱫᱟᱹᱨᱤ ᱧᱟᱢ ᱞᱟᱹᱜᱤᱫ ᱛᱮᱠᱷᱟᱱ ᱫᱚ ᱟᱢ ᱛᱮ ᱥᱚᱡᱷᱮ ᱛᱮ ᱦᱩᱭ ᱟᱢᱟ᱾ ᱱᱚᱣᱟ ᱦᱩᱭᱱᱟ ᱛᱟᱵᱚ ᱞᱟᱡᱟᱣ, ᱵᱚᱛᱚᱨ ᱟᱨ ᱞᱟᱡᱟᱣ ᱤᱧ ᱞᱟᱹᱭᱟᱫ ᱯᱮᱭᱟ᱾ ᱞᱮᱡᱽᱨᱟ, ᱟᱞᱚ ᱵᱚ ᱞᱮᱡᱽᱨᱟᱜ ᱢᱟ᱾ ᱵᱟᱝᱟ, ᱥᱮᱫᱟᱭ ᱠᱷᱚᱱ ᱜᱮᱞᱮ ᱵᱚᱸᱜᱟ ᱟᱹᱜᱩ ᱟᱠᱟᱫ, ᱛᱮᱦᱮᱧ ᱪᱮᱫᱟᱜ ᱞᱮ ᱵᱚᱫᱚᱞᱟ? ᱱᱚᱝᱠᱟᱱᱟᱜ ᱟᱞᱚ ᱵᱚ ᱞᱮᱡᱽᱨᱟᱜ ᱢᱟ᱾ ᱱᱚᱣᱟ ᱞᱮᱡᱽᱨᱟ ᱵᱚ ᱵᱟᱹᱜᱤ ᱢᱟ᱾ ᱪᱮᱫᱟᱜ? ᱱᱚᱜᱼᱚᱭ ᱱᱩᱱ ᱢᱟᱨᱟᱝ ᱟᱭᱳᱡᱚᱱ ᱦᱩᱭ ᱟᱠᱟᱱᱟ, ᱱᱩᱱᱟᱹᱜ ᱴᱟᱠᱟ ᱯᱩᱭᱥᱟᱹ ᱠᱷᱚᱨᱪᱚ ᱠᱟᱛᱮ ᱱᱚᱣᱟ ᱡᱩᱢᱤᱫᱚᱜ ᱵᱟᱠᱷᱨᱟ ᱛᱮ ᱱᱚᱣᱟ ᱜᱟᱞᱢᱟᱨᱟᱣ ᱦᱩᱭᱩᱜ ᱠᱟᱱᱟ᱾ ᱱᱚᱣᱟ ᱞᱮᱡᱽᱨᱟ ᱵᱟᱹᱜᱤ ᱢᱟ᱾ ᱛᱮᱦᱮᱧ ᱥᱟᱱᱛᱟᱲ ᱠᱚ ᱡᱩᱢᱤᱫᱚᱜ ᱞᱟᱹᱜᱤᱫ ᱠᱚ ᱠᱷᱚᱡᱚᱜ ᱠᱟᱱᱟ, ᱢᱤᱫ ᱛᱮ ᱯᱟᱨᱟᱵᱽ ᱯᱩᱱᱟᱹᱭ, ᱢᱤᱫ ᱞᱮᱠᱟᱱ ᱨᱚᱲ, ᱢᱤᱫ ᱞᱮᱠᱟᱱ ᱟᱹᱨᱤᱪᱟᱹᱞᱤ, ᱢᱤᱫ ᱞᱮᱠᱟᱱ ᱚᱞ ᱛᱮ ᱚᱞᱚᱜ ᱞᱟᱹᱜᱤᱫ ᱠᱚ ᱠᱷᱚᱡᱚᱜ ᱠᱟᱱᱟ᱾ ᱛᱮᱬᱩ ᱩᱱᱠᱩ ᱜᱚᱲᱚ ᱟᱠᱚ ᱢᱟ᱾ ᱟᱨ ᱵᱟᱝᱠᱷᱟᱱ ᱩᱱᱠᱩ ᱡᱟᱦᱟᱸ ᱱᱩᱱᱟᱹᱜ ᱴᱟᱠᱟ ᱯᱩᱭᱥᱟᱹ ᱫᱚ ᱵᱟ ᱱᱚᱝᱠᱟᱱ ᱯᱮᱲᱟ ᱠᱚ ᱱᱮᱣᱛᱟ ᱠᱟᱛᱮ ᱟᱞᱮ ᱞᱮᱠᱟᱱ ᱠᱚ ᱦᱮᱡ ᱥᱮᱴᱮᱨ ᱠᱟᱛᱮ ᱟᱯᱮ ᱛᱟᱞᱟᱨᱮ ᱫᱟᱹᱲᱟᱹᱣ ᱫᱟᱹᱲᱟᱹᱣ ᱨᱚᱲ ᱠᱟᱛᱮ ᱪᱮᱫ ᱦᱚᱸ ᱞᱟᱵᱷ ᱵᱟᱹᱱᱩᱜ ᱟᱱᱟ᱾ ᱛᱮᱬᱩ ᱞᱮᱡᱽᱨᱟᱜ ᱵᱟᱹᱜᱤ ᱢᱟ᱾ ᱟᱨ ᱞᱟᱵᱟᱲ ᱫᱚ ᱱᱚᱣᱟ ᱪᱮᱫ ᱠᱚ ᱢᱮᱛᱟᱜᱼᱟ, ᱚᱱᱟᱧ ᱞᱟᱹᱭ ᱛᱟᱨᱟ ᱟᱯᱮ ᱠᱟᱱᱟ᱾ ᱛᱮᱦᱮᱧ ᱡᱟᱦᱟᱸ ᱵᱟᱡᱟᱨ ᱥᱚᱦᱚᱨ ᱠᱚᱨᱮ ᱡᱟᱦᱟᱸ ᱡᱟᱦᱮᱨ ᱠᱚᱵᱚ ᱵᱮᱱᱟᱣ ᱠᱮᱫ ᱫᱚ, ᱟᱨ ᱵᱟᱝ ᱟᱹᱛᱩ ᱫᱤᱥᱚᱢ ᱠᱚᱨᱮ ᱦᱚᱸ ᱚᱱᱟ ᱧᱮᱞ ᱚᱪᱚᱜ ᱞᱟᱹᱜᱤᱫ ᱛᱤᱱᱟᱹᱜ ᱜᱟᱱ ᱯᱟᱨᱟᱵᱽ ᱯᱩᱱᱟᱹᱭ ᱵᱚ ᱟᱹᱨᱩ ᱠᱮᱭᱟ, ᱚᱱᱟ ᱯᱟᱨᱟᱵᱽ ᱯᱩᱱᱟᱹᱭ ᱟᱹᱨᱩ ᱯᱷᱮᱨᱟᱣ ᱨᱮᱫᱚ ᱚᱠᱚᱭᱟᱜ ᱦᱚᱸ ᱦᱤᱫᱤᱡ ᱪᱮ ᱫᱷᱟᱫᱚᱥ ᱜᱮ ᱵᱟᱭ ᱛᱟᱦᱮᱸ ᱞᱮᱱᱟ ᱪᱮ ᱵᱚᱛᱚᱨ ᱜᱮ ᱵᱟᱭ ᱛᱟᱦᱮᱸ ᱞᱮᱱᱟ᱾ ᱪᱮᱫ ᱞᱮᱠᱟ ᱚᱱᱟ ᱯᱟᱨᱟᱵᱽ ᱯᱩᱱᱟᱹᱭ ᱠᱚᱫᱚ? ᱛᱮᱦᱮᱧ ᱫᱚ ᱚᱱᱟ ᱥᱚᱦᱨᱟᱭ ᱫᱚ ᱵᱟᱹᱱᱩᱜ ᱟᱱᱟ᱾ ᱛᱮᱦᱮᱧ ᱫᱚ ᱚᱠᱟ ᱫᱚ ᱱᱮᱰᱟ ᱥᱚᱦᱨᱟᱭ, ᱚᱠᱟ ᱫᱚ ᱫᱤᱥᱚᱢ ᱥᱚᱦᱨᱟᱭ, ᱚᱠᱟ ᱫᱚ ᱪᱮᱫ ᱥᱚᱦᱨᱟᱭ ᱧᱩᱛᱩᱢ ᱠᱟᱛᱮ ᱠᱚ ᱢᱟᱱᱟᱣᱮᱫᱼᱟ᱾ ᱱᱚᱣᱟ ᱯᱮ ᱵᱟᱲᱟᱭ ᱟᱠᱟᱫ ᱜᱮᱭᱟ ᱯᱟᱞᱮ ᱥᱟᱱᱟᱢ ᱠᱚ, ᱦᱮᱸ? ᱚᱠᱟ ᱫᱚ ᱟᱹᱛᱩ ᱥᱚᱦᱨᱟᱭ, ᱚᱠᱟ ᱫᱚ ᱱᱮᱰᱟ ᱥᱚᱦᱨᱟᱭ, ᱚᱠᱟ ᱫᱚ ᱫᱤᱥᱚᱢ ᱥᱚᱦᱨᱟᱭ, ᱱᱚᱜᱼᱚ ᱱᱚᱝᱠᱟ ᱠᱟᱛᱮ ᱠᱚ ᱢᱟᱱᱟᱣᱮᱫᱼᱟ ᱚᱱᱟ ᱟᱞᱟᱜᱽ ᱟᱞᱟᱜᱽ ᱫᱤᱱ ᱨᱮ᱾ ᱚᱱᱠᱟᱜᱮ ᱵᱟᱦᱟ ᱦᱚᱸ, ᱚᱠᱟ ᱫᱚ ᱟᱹᱛᱩ ᱵᱟᱦᱟ, ᱚᱠᱟ ᱫᱚ ᱴᱚᱞᱟ ᱵᱟᱦᱟ, ᱚᱠᱟ ᱫᱚ ᱢᱟᱱᱮ ᱫᱮᱥ ᱵᱟᱦᱟ, ᱚᱠᱟ ᱫᱚ ᱫᱤᱥᱚᱢ ᱵᱟᱦᱟ ᱧᱩᱛᱩᱢ ᱠᱟᱛᱮ ᱟᱞᱟᱜᱽ ᱟᱞᱟᱜᱽ ᱫᱤᱱ ᱨᱮᱠᱚ ᱵᱟᱦᱟᱜ ᱠᱟᱱᱟ᱾ ᱱᱚᱣᱟ ᱯᱟᱞᱮ ᱯᱩᱥᱴᱟᱹᱣ ᱥᱳᱥᱟᱞ ᱢᱤᱰᱤᱭᱟ ᱠᱚᱨᱮ ᱟᱯᱮ ᱯᱮ ᱧᱮᱞ ᱠᱟᱛᱮ ᱯᱮ ᱵᱟᱲᱟᱭ ᱫᱟᱲᱮᱭᱟᱜ ᱠᱟᱱ ᱜᱮᱭᱟ᱾ ᱮᱱᱠᱷᱟᱱ ᱱᱩᱠᱩ ᱪᱮᱫ ᱞᱮᱠᱟ ᱨᱮᱠᱚ ᱵᱚᱫᱚᱞ ᱫᱟᱲᱮᱭᱟᱜᱼᱟ? ᱱᱩᱠᱩᱣᱟᱜ ᱠᱷᱟᱱ ᱫᱚ ᱟᱹᱨᱩ ᱯᱷᱮᱨᱟᱣ ᱠᱟᱛᱮ ᱫᱤᱱ ᱜᱮ ᱱᱟᱣᱟ ᱱᱟᱣᱟ ᱦᱩᱭ ᱫᱟᱲᱮᱭᱟᱜᱼᱟ᱾ ᱟᱨ ᱟᱢᱟᱜ ᱫᱚ ᱡᱩᱢᱤᱫᱚᱜ ᱞᱟᱹᱜᱤᱫ ᱮ ᱠᱷᱚᱡᱽ ᱠᱟᱱᱟ ᱛᱮᱦᱮᱧ ᱥᱟᱶᱛᱟ, ᱩᱱᱤ ᱜᱚᱲᱚ ᱫᱚᱢ ᱟᱴᱚᱜ ᱠᱟᱱᱟ, ᱚᱸᱰᱮ ᱫᱚᱢ ᱞᱮᱡᱮᱨᱟᱜ ᱠᱟᱱᱟ᱾ ᱥᱮᱫᱟᱭ ᱠᱷᱚᱱ ᱜᱮ, ᱥᱮᱫᱟᱭ ᱠᱷᱚᱱ ᱜᱮ ᱢᱮᱱ ᱠᱟᱛᱮᱢ ᱰᱷᱮᱥᱟ ᱟᱠᱟᱜᱼᱟ᱾ ᱟᱫᱚ ᱱᱚᱣᱟ ᱢᱮᱱ ᱥᱟᱱᱟᱧ ᱠᱟᱱᱟ, ᱢᱟᱱᱮ ᱚᱱᱟ ᱞᱟᱡᱟᱣ ᱫᱮᱭᱟᱭ ᱢᱟ, ᱵᱚᱛᱚᱨ ᱵᱷᱟᱸᱜᱚᱲ ᱢᱟ, ᱞᱮᱡᱽᱨᱟᱜ ᱵᱟᱹᱜᱤ ᱢᱟ, ᱟᱨ ᱞᱟᱵᱟᱲ ᱠᱟᱹᱢᱤ ᱦᱚᱨᱟ ᱠᱷᱚᱱ ᱥᱟᱦᱟᱜ ᱢᱟ, ᱟᱨ ᱥᱟᱶᱛᱟ ᱡᱩᱢᱤᱫ ᱠᱟᱛᱮ ᱞᱟᱦᱟᱜ ᱢᱟ, ᱱᱚᱣᱟ ᱢᱮᱱ ᱠᱟᱛᱮ ᱟᱯᱮ ᱠᱚᱴᱷᱮᱱ ᱠᱷᱚᱱ ᱟᱨ ᱵᱟᱨ ᱯᱮ ᱯᱚᱫ ᱠᱟᱛᱷᱟᱧ ᱞᱟᱹᱭᱟ᱾ ᱥᱮᱫᱟᱭ, ᱢᱟᱱᱮ, ᱱᱚᱝᱠᱟ ᱞᱟᱹᱭ ᱠᱷᱟᱱ ᱢᱟ 2 ᱜᱷᱚᱱᱴᱟᱧ ᱞᱟᱹᱭᱟ ᱢᱤᱫᱴᱮᱡ ᱯᱟᱨᱟᱵᱽ ᱜᱮ ᱤᱧ ᱫᱚ, ᱢᱟᱱᱮ, ᱥᱚᱦᱨᱟᱭ ᱜᱮ 2 ᱜᱷᱚᱱᱴᱟᱧ ᱞᱟᱹᱭᱟ᱾ ᱩᱴᱤ ᱩᱴᱤ ᱞᱟᱹᱭ ᱠᱷᱟᱱ 2 ᱜᱷᱚᱱᱴᱟ ᱞᱟᱜᱟᱜᱼᱟ᱾ ᱟᱫᱚ ᱚᱱᱟ ᱵᱟᱝ ᱠᱟᱛᱮ ᱨᱮᱦᱚᱸ ᱱᱚᱣᱟ ᱞᱟᱹᱭ ᱥᱟᱱᱟᱧ ᱠᱟᱱᱟ, ᱢᱤᱫᱴᱮᱡ ᱥᱚᱦᱨᱟᱭ ᱟᱹᱲᱟᱹᱧ ᱨᱟᱹᱯᱩᱫᱟ᱾ ᱥᱚᱦᱚᱨ ᱯᱮ ᱵᱟᱲᱟᱭᱟ? ᱚᱠᱚᱭ ᱠᱚ? ᱢᱤᱫᱴᱟᱝ ᱟᱵᱚᱣᱟᱜ ᱟᱹᱲᱟᱹ ᱢᱮᱱᱟᱜᱼᱟ, ᱥᱚᱦᱚᱨ᱾ ᱱᱚᱜᱼᱚᱭ ᱧᱮᱞ ᱯᱮ, ᱱᱚᱣᱟ ᱫᱚ ᱪᱮᱠᱟ ᱠᱮᱜᱼᱟᱹᱧ? ᱥᱚᱦᱚᱨ ᱠᱮᱜᱼᱟᱹᱧ᱾ ᱟᱨ ᱚᱱᱟ ᱨᱮᱭᱟᱜ ᱩᱞᱴᱟᱹ ᱥᱟᱵᱟᱫ ᱫᱚ ᱦᱩᱭᱩᱜ ᱠᱟᱱᱟ ᱦᱚᱥᱚᱨ᱾ ᱡᱟᱦᱟᱸᱭ ᱠᱚ ᱵᱟᱵᱟ ᱦᱚᱲ ᱠᱚᱯᱮ ᱚᱲᱟᱜ ᱠᱚᱯᱮ ᱫᱟᱞᱚᱵᱟ, ᱩᱱᱠᱩ ᱫᱚᱯᱮ ᱵᱟᱲᱟᱭ ᱜᱮᱭᱟ ᱯᱟᱞᱮ, ᱡᱟᱦᱟᱸᱭ ᱪᱚᱴ ᱨᱮ ᱫᱩᱲᱩᱵ ᱠᱚᱜᱼᱟᱭ ᱵᱟ ᱫᱟᱞᱚᱵᱟᱭ, ᱩᱱᱤ ᱫᱚ ᱞᱟᱛᱟᱨ ᱠᱷᱚᱱᱮ ᱢᱮᱛᱟᱭᱟ, "ᱢᱟᱭᱟ ᱵᱟᱹᱵᱩ, ᱵᱟᱛᱟ ᱥᱚᱦᱚᱨ ᱜᱚᱫ ᱠᱟᱜ ᱢᱮ", ᱚᱱᱠᱟ ᱠᱚ ᱢᱮᱛᱟ ᱠᱚᱣᱟ ᱪᱮ? ᱟᱨᱦᱚᱸ ᱡᱩᱫᱤ ᱩᱱᱤ ᱪᱮᱛᱟᱱ ᱨᱤᱱᱤᱡ ᱮ ᱤᱭᱟᱹᱭᱟ, ᱵᱟᱛᱟ ᱧᱩᱨᱟ, ᱮᱱᱠᱷᱟᱱᱮ ᱢᱮᱱᱟ, "ᱢᱟ ᱡᱮ ᱤᱧ ᱦᱚᱥᱚᱨ ᱜᱚᱫ ᱠᱟᱜ ᱠᱟᱱᱟ ᱵᱟᱛᱟ᱾" ᱚᱱᱟ ᱨᱮᱭᱟᱜ ᱩᱞᱴᱟᱹ ᱥᱟᱵᱟᱫ ᱫᱚ ᱦᱚᱥᱚᱨ ᱠᱚ ᱢᱮᱛᱟᱜᱼᱟ᱾ ᱟᱫᱚ ᱚᱱᱮ ᱡᱟᱦᱟᱸ ᱥᱚᱦᱚᱨ ᱠᱟᱛᱷᱟᱧ ᱢᱮᱱᱮᱫ ᱫᱚ, ᱚᱱᱟ ᱥᱚᱦᱨᱟᱭ ᱟᱹᱲᱟᱹ ᱡᱩᱫᱤ ᱵᱚ ᱨᱟᱹᱯᱩᱫᱟ, ᱥᱚᱦᱚᱨ ᱥᱮᱞᱮᱫ ᱨᱟᱭ, ᱥᱚᱦᱚᱨᱟᱭ᱾ ᱵᱩᱡᱷᱟᱹᱣ ᱠᱮᱜᱼᱟ ᱯᱮ? ᱥᱚᱦᱚᱨ ᱟᱨ ᱨᱟᱭ᱾ ᱚᱠᱚᱭᱮ ᱥᱚᱦᱚᱨᱟ? ᱱᱚᱰᱮ ᱜᱮᱥᱮ ᱤᱧ ᱠᱚᱞᱚᱢᱤᱧ ᱥᱚᱦᱚᱨ ᱠᱮᱜᱼᱟ, ᱦᱟᱹᱱᱤ ᱚᱲᱟᱜ ᱫᱟᱞᱚᱵᱤᱡ ᱜᱮᱥᱮ ᱵᱟᱛᱟᱭ ᱥᱚᱦᱚᱨ ᱠᱮᱜᱼᱟ᱾ ᱱᱚᱣᱟ ᱯᱨᱚᱠᱨᱩᱛᱤ ᱛᱟᱞᱟ ᱨᱮᱫᱚ ᱚᱠᱚᱭ ᱥᱚᱦᱚᱨᱟ? ᱚᱱᱮ ᱡᱟᱦᱟᱸ ᱮᱱᱟᱝ ᱤᱧ ᱞᱟᱹᱭᱟᱫ ᱯᱮ, ᱦᱩᱲᱩ ᱡᱟᱦᱟᱸ ᱚᱱᱟ ᱥᱚᱦᱨᱟᱭ ᱵᱚᱸᱜᱟ ᱫᱚ ᱜᱚᱴᱟ ᱜᱮ ᱫᱷᱟᱹᱨᱛᱤ ᱛᱟᱞᱟ ᱨᱮ ᱠᱷᱟᱹᱞᱤ ᱦᱩᱲᱩ ᱜᱮ ᱯᱨᱚᱠᱨᱩᱛᱤ ᱛᱟᱞᱟ ᱨᱮᱫᱚ ᱛᱟᱦᱮᱸ ᱠᱚᱜᱼᱟ, ᱟᱨ ᱚᱱᱟ ᱜᱮᱞᱮ ᱫᱚ ᱡᱚᱛᱚ ᱥᱚᱦᱚᱨ ᱨᱟᱠᱟᱵ ᱪᱟᱵᱟ ᱠᱚᱜᱼᱟ᱾ ᱚᱱᱮ ᱚᱱᱟ ᱡᱟᱦᱟᱸ ᱛᱤᱱ ᱨᱮ ᱥᱚᱦᱚᱨ ᱨᱟᱠᱟᱵ ᱪᱟᱵᱟ ᱠᱚᱜᱼᱟ ᱡᱚᱛᱚ, ᱫᱟᱸᱥᱟᱭ ᱵᱚᱸᱜᱟ ᱫᱚ ᱵᱟᱹᱭᱦᱟᱹᱲ ᱦᱩᱲᱩ ᱫᱚ ᱵᱟᱭ ᱜᱮᱞᱮ ᱠᱚᱜᱼᱟ᱾ ᱡᱚᱛᱚ ᱦᱩᱲᱩ ᱡᱟᱦᱟᱸ ᱛᱤᱱ ᱨᱮ ᱥᱚᱦᱚᱨ ᱨᱟᱠᱟᱵ ᱪᱟᱵᱟ ᱠᱚᱜᱼᱟ, ᱚᱱᱮ ᱚᱱᱟ ᱪᱟᱸᱫᱚ ᱫᱚᱠᱚ ᱢᱮᱛᱟᱜᱼᱟ ᱥᱚᱦᱨᱟᱭ᱾ ᱟᱨ ᱚᱱᱮ ᱚᱱᱟ ᱪᱟᱸᱫᱚ ᱨᱮ ᱡᱟᱦᱟᱸ ᱵᱚ ᱵᱚᱸᱜᱟᱜ ᱠᱷᱟᱱ ᱵᱟ ᱯᱟᱨᱟᱵᱽ ᱯᱩᱱᱟᱹᱭᱚᱜᱼᱟ, ᱚᱱᱮ ᱚᱱᱟ ᱜᱮ ᱥᱚᱦᱨᱟᱭ ᱯᱟᱨᱟᱵᱽ ᱠᱚ ᱢᱮᱛᱟᱜᱼᱟ᱾ ᱟᱯᱮ ᱯᱮ ᱢᱮᱱᱟ, ᱚᱱᱟ ᱥᱮᱫᱟᱭ ᱠᱟᱛᱷᱟ ᱱᱟᱥᱮᱱᱟᱜ ᱤᱧ ᱞᱟᱹᱭ ᱟᱯᱮᱭᱟ, ᱠᱟᱨᱚᱱ ᱠᱟᱹᱴᱤᱡ ᱠᱟᱹᱴᱤᱡ ᱞᱟᱹᱭ ᱛᱮ ᱦᱩᱭᱩᱜᱼᱟ ᱟᱯᱮ ᱵᱩᱡᱷᱟᱹᱣ ᱞᱟᱹᱜᱤᱫ ᱛᱮ᱾ ᱮᱴᱟᱜ ᱠᱚ ᱡᱩᱫᱤᱢ ᱧᱮᱞ ᱠᱚᱣᱟ, ᱪᱷᱟᱹᱛᱤᱠ ᱠᱚᱣᱟᱜ ᱡᱟᱦᱟᱸ ᱞᱮᱠᱟ ᱢᱮᱱᱟᱜᱼᱟ, ᱩᱱᱠᱩ ᱫᱚ ᱚᱱᱟ ᱫᱚᱥᱚᱱᱫᱤ ᱢᱮᱱᱟᱜᱼᱟ, ᱥᱤᱞᱵᱚᱨ ᱡᱩᱵᱽᱞᱤ, ᱜᱳᱞᱰᱮᱱ ᱡᱩᱵᱽᱞᱤ, ᱚᱱᱠᱟ ᱥᱮᱧᱪᱩᱨᱤ ᱯᱷᱮᱧᱪᱩᱨᱤ ᱛᱟᱠᱚ ᱞᱮᱠᱷᱟ ᱡᱚᱠᱷᱟ ᱢᱮᱱᱟᱜᱼᱟ᱾ ᱢᱮᱱᱠᱷᱟᱱ ᱟᱵᱚ ᱛᱮ ᱥᱮᱫᱟᱭ ᱢᱮᱱᱠᱷᱟᱱ ᱪᱮᱫ ᱯᱮ ᱵᱩᱡᱷᱟᱹᱣᱟ? ᱟᱵᱚ ᱛᱮ ᱥᱮᱫᱟᱭ ᱢᱮᱱᱠᱷᱟᱱ ᱯᱟᱞᱮ ᱚᱠᱚᱭ ᱦᱚᱸ ᱵᱟᱯᱮ ᱵᱩᱡᱷᱟᱹᱣᱟ, ᱥᱮᱫᱟᱭ ᱛᱚ ᱥᱮᱫᱟᱭ᱾ ᱛᱤᱱᱟᱹᱜ ᱫᱤᱱ ᱫᱚ ᱥᱮᱫᱟᱭ ᱠᱚ ᱢᱮᱛᱟᱜᱼᱟ? ᱱᱚᱝᱠᱟᱱᱟᱜ ᱯᱟᱞᱮ ᱟᱵᱚ ᱛᱮ ᱚᱠᱚᱭᱟᱜ ᱞᱮᱠᱷᱟ ᱡᱚᱠᱷᱟ ᱨᱮ ᱵᱟᱭ ᱛᱟᱦᱮᱸ ᱠᱚᱜᱼᱟ, ᱤᱧ ᱵᱟᱲᱟᱭᱟ᱾ ᱟᱵᱚ ᱫᱚ ᱡᱟᱦᱟᱱᱟᱜ ᱜᱮ ᱚᱱᱟ ᱥᱮᱫᱟᱭ ᱜᱮ ᱰᱷᱮᱥᱟ ᱠᱟᱛᱮ ᱵᱚ ᱯᱟᱨᱚᱢᱚᱜᱼᱟ᱾ ᱟᱫᱚ ᱥᱮᱫᱟᱭ ᱪᱮᱫ ᱠᱚ ᱢᱮᱛᱟᱜᱼᱟ, ᱚᱱᱟ ᱠᱟᱹᱴᱤᱡ ᱤᱧ ᱞᱟᱹᱭ ᱟᱯᱮ ᱠᱟᱱᱟ᱾ ᱛᱮᱦᱮᱧ ᱧᱮᱞ ᱯᱮ, ᱢᱤᱫᱴᱟᱝ ᱟᱹᱛᱩ ᱨᱮ ᱱᱚᱜᱼᱚᱭ ᱡᱟᱦᱟᱸ ᱵᱤᱥᱥᱚᱠᱚᱨᱢᱟ ᱵᱚᱸᱜᱟ ᱠᱚ ᱵᱚᱞᱚᱭᱮᱱ ᱫᱚ, ᱵᱟ ᱱᱚᱜᱼᱚᱭ ᱡᱟᱦᱟᱸ ᱰᱤᱡᱮ ᱞᱟᱜᱽᱬᱮ ᱠᱚ ᱵᱚᱞᱚᱭᱮᱱ ᱫᱚ, ᱱᱚᱣᱟ ᱠᱚᱫᱚ ᱟᱵᱚ ᱧᱮᱞ ᱛᱤᱭᱳᱜ ᱡᱚᱛᱚ ᱵᱚᱞᱚ ᱟᱠᱟᱱᱟ᱾ ᱱᱚᱣᱟ ᱫᱤᱥᱚᱢ ᱡᱟᱦᱮᱨ ᱠᱚ ᱥᱮᱫᱟᱭ ᱚᱠᱟ ᱨᱮᱦᱚᱸ ᱵᱟᱭ ᱛᱟᱦᱮᱸ ᱠᱟᱱᱟ᱾ ᱱᱚᱣᱟ 90 ᱫᱚᱥᱚᱠ ᱨᱮ ᱡᱚᱛᱚ ᱵᱮᱱᱟᱣ ᱟᱠᱟᱱᱟ, ᱴᱟᱴᱟ ᱠᱚᱨᱚᱱᱰᱤ ᱠᱷᱚᱱ ᱮᱦᱚᱵ ᱠᱟᱛᱮ ᱱᱚᱛᱮ ᱵᱷᱩᱵᱽᱱᱮᱥᱚᱨ ᱜᱚᱴᱟ᱾ ᱱᱚᱣᱟ ᱚᱱᱟ ᱢᱟᱲᱟᱝ ᱨᱮ ᱵᱟᱭ ᱛᱟᱦᱮᱸ ᱠᱟᱱᱟ ᱫᱤᱥᱚᱢ ᱡᱟᱦᱮᱨ ᱦᱚᱸ᱾ ᱛᱚ ᱚᱱᱟ ᱫᱚ ᱟᱵᱚ ᱫᱚᱵᱚᱱ ᱧᱮᱞ ᱛᱤᱭᱳᱜ ᱟᱠᱟᱫ᱾ ᱛᱚ ᱛᱮᱦᱮᱧ ᱫᱚ ᱱᱚᱣᱟ ᱠᱚᱫᱚ ᱥᱳᱥᱟᱞ ᱢᱤᱰᱤᱭᱟ ᱠᱚ ᱯᱟᱥᱱᱟᱣᱮᱫᱼᱟ, ᱚᱱᱟ ᱛᱮᱵᱚ ᱵᱟᱲᱟᱭ ᱫᱟᱲᱮᱭᱟᱜ ᱠᱟᱱᱟ᱾ ᱟᱫᱚ ᱤᱧ ᱤᱧᱟᱹᱜ ᱞᱮᱠᱟᱛᱮ ᱟᱯᱮᱧ ᱞᱟᱹᱭ ᱟᱯᱮ ᱠᱟᱱᱟ ᱥᱮᱫᱟᱭ ᱫᱚ ᱚᱠᱟ ᱠᱚ ᱢᱮᱛᱟᱜᱼᱟ᱾ ᱟᱯᱮ ᱵᱩᱡᱷᱟᱹᱣ ᱞᱟᱹᱜᱤᱫ ᱛᱮ ᱪᱮᱥᱴᱟᱭ ᱯᱮ᱾ ᱢᱤᱫᱴᱟᱝ ᱟᱹᱛᱩ ᱨᱮ ᱡᱚᱠᱷᱚᱱ ᱵᱤᱥᱠᱚᱨᱢᱟ ᱠᱚ ᱵᱚᱸᱜᱟ ᱠᱟᱱᱟ, ᱚᱸᱰᱮ ᱫᱚ ᱠᱚᱲᱟ ᱦᱚᱲ ᱠᱚ ᱢᱮᱱᱟᱜ ᱠᱚᱣᱟ, ᱜᱤᱫᱽᱨᱟᱹ ᱦᱚᱲ ᱢᱮᱱᱟᱜ ᱠᱚᱣᱟ, ᱦᱟᱲᱟᱢ ᱦᱚᱲ ᱢᱮᱱᱟᱜ ᱠᱚᱣᱟ᱾ ᱟᱨ ᱚᱠᱟ ᱨᱮᱠᱚ ᱵᱚᱸᱜᱟᱭᱮᱜᱼᱟ? ᱛᱟᱞᱟ ᱠᱩᱞᱦᱤ ᱨᱮᱠᱚ ᱵᱚᱸᱜᱟᱭᱮᱜᱼᱟ᱾ ᱡᱚᱠᱷᱚᱱ ᱚᱸᱰᱮ ᱚᱱᱠᱟᱱ ᱡᱚᱛᱚ ᱦᱚᱲ ᱠᱚ ᱵᱚᱸᱜᱟ ᱠᱟᱱᱟ, ᱟᱫᱚ ᱩᱱᱠᱩ ᱜᱤᱫᱽᱨᱟᱹ ᱠᱚ ᱵᱷᱩᱜᱚ ᱡᱚᱢ ᱦᱚᱸᱠᱚ ᱪᱟᱞᱟᱜ ᱜᱮᱭᱟ᱾ ᱩᱱᱠᱩ ᱡᱮᱛᱮ ᱵᱮᱲᱮ ᱠᱚ ᱧᱮᱞ ᱠᱟᱠᱚᱣᱟ, ᱩᱱᱠᱩ ᱯᱩᱨᱩᱫᱷᱩᱞ ᱡᱟᱦᱟᱸ ᱡᱟᱹᱲᱤ ᱵᱚᱦᱚᱜ ᱦᱟᱲᱟᱢ ᱠᱚ ᱚᱸᱰᱮ ᱵᱚᱸᱜᱟ ᱴᱷᱮᱱ ᱩᱱᱠᱩ ᱦᱚᱸᱠᱚ ᱫᱩᱲᱩᱵ ᱠᱚᱜ ᱠᱟᱱ ᱜᱮᱭᱟ᱾ ᱟᱫᱚ ᱚᱱᱮ 10 ᱥᱮᱨᱢᱟ ᱵᱟᱝᱠᱷᱟᱱ 12 ᱥᱮᱨᱢᱟ ᱛᱟᱭᱚᱢ ᱫᱚ ᱩᱱᱠᱩ ᱡᱟᱦᱟᱸ ᱛᱤᱱᱨᱮ ᱩᱱᱠᱩ ᱯᱩᱨᱩᱫᱷᱩᱞ ᱦᱟᱲᱟᱢ ᱠᱚ ᱵᱚᱸᱜᱟ ᱫᱟᱱᱟᱝᱚᱜᱼᱟ, ᱩᱱ ᱡᱚᱦᱚᱜ ᱫᱚ ᱱᱩᱭ ᱡᱟᱦᱟᱸ ᱠᱚᱲᱟ ᱜᱤᱫᱽᱨᱟᱹᱭ ᱛᱟᱦᱮᱸ ᱠᱚᱜ ᱫᱚ, 10 ᱥᱮᱨᱢᱟ ᱵᱟᱝᱠᱷᱟᱱ 12 ᱥᱮᱨᱢᱟ, ᱱᱩᱭ ᱫᱚ ᱛᱤᱱᱟᱹᱜ ᱥᱮᱨᱢᱟᱭ ᱦᱩᱭᱩᱜᱼᱟ? ᱩᱱ ᱡᱚᱦᱚᱜ ᱫᱚ 22 ᱥᱮᱨᱢᱟ ᱜᱟᱱᱮ ᱦᱩᱭ ᱠᱚᱜᱼᱟ, ᱵᱟᱝᱠᱷᱟᱱ 20 ᱥᱮᱨᱢᱟ ᱜᱟᱱ᱾ ᱩᱱ ᱡᱚᱦᱚᱜ ᱫᱚ ᱦᱚᱲᱢᱚ ᱨᱮ ᱯᱩᱨᱟᱹ ᱡᱤᱣᱤ ᱨᱮ ᱫᱟᱲᱮ ᱜᱮ ᱟᱨ ᱫᱤᱞ ᱜᱮ ᱛᱟᱦᱮᱸ ᱠᱚᱜᱼᱟ᱾ ᱟᱡ ᱦᱚᱸ ᱩᱱᱟᱹ ᱦᱤᱞᱳᱜ ᱠᱷᱚᱱ ᱵᱚᱸᱜᱟ ᱵᱚᱸᱜᱟ ᱛᱮ ᱦᱤᱡᱩᱜᱼᱟᱭ᱾ ᱡᱟᱦᱟᱸ ᱛᱤᱱᱨᱮ ᱱᱚᱝᱠᱟ ᱟᱯᱱᱟᱨ ᱞᱮᱠᱟᱱ ᱦᱚᱲ ᱵᱟ ᱤᱭᱩᱴᱩᱵᱟᱨ ᱠᱚᱠᱚ ᱠᱩᱞᱤ ᱠᱚᱣᱟ, "ᱟᱪᱪᱷᱟ, ᱱᱚᱣᱟ ᱵᱤᱥᱥᱚᱠᱚᱨᱢᱟ ᱵᱚᱸᱜᱟ ᱢᱟ ᱟᱵᱚᱣᱟᱜ ᱢᱟ ᱵᱟᱝ ᱠᱟᱱᱟ, ᱛᱤᱥ ᱠᱷᱚᱱ ᱯᱮ ᱵᱚᱸᱜᱟᱭᱮᱜᱼᱟ?" ᱩᱱ ᱡᱚᱦᱚᱜ ᱩᱱᱤ ᱠᱚᱲᱟᱢ ᱪᱮᱴᱟᱜ ᱠᱟᱛᱮ ᱢᱮᱱᱟᱭ, "ᱟᱞᱮ ᱫᱚ ᱥᱮᱫᱟᱭ ᱠᱷᱚᱱ ᱜᱮ ᱱᱚᱰᱮ ᱵᱤᱥᱠᱚᱨᱢᱟ ᱞᱮ ᱵᱚᱸᱜᱟᱭᱟ᱾" ᱱᱚᱣᱟᱭ ᱢᱮᱱᱟ ᱪᱮ ᱵᱟᱝᱟ? ᱯᱩᱨᱟᱹᱭ ᱢᱮᱱᱟ᱾ ᱟᱨᱦᱚᱸ ᱛᱤᱥ ᱥᱮᱫᱟᱭ ᱠᱷᱚᱱᱮᱢ ᱢᱮᱛᱟᱭ ᱠᱷᱟᱱ, "ᱵᱟᱝᱟ, ᱩᱱᱠᱩ ᱡᱟᱦᱟᱸ ᱵᱷᱩᱠᱛᱩ ᱦᱟᱲᱟᱢ, ᱩᱱᱠᱩ ᱡᱟᱹᱠᱛᱩ ᱦᱟᱲᱟᱢ ᱠᱚ ᱚᱸᱰᱮ ᱟᱞᱮ ᱞᱮ ᱫᱩᱲᱩᱵ ᱠᱟᱛᱮ ᱤᱧ ᱜᱚᱲᱚᱢ ᱦᱟᱲᱟᱢ ᱛᱮᱞᱮ ᱞᱮ ᱵᱚᱸᱜᱟ ᱟᱠᱟᱫ, ᱩᱱᱠᱩ ᱫᱚ ᱟᱢ ᱫᱚᱢ ᱧᱮᱞ ᱟᱠᱟᱫ ᱠᱚᱣᱟ?" ᱤᱧ ᱯᱚᱨᱟ ᱤᱧ ᱜᱚᱲᱚᱢ ᱦᱟᱲᱟᱢ ᱩᱢᱮᱨ ᱠᱚᱨᱮᱧ ᱧᱮᱞ ᱟᱠᱟᱫ ᱠᱚᱣᱟ, ᱪᱮᱠᱟᱛᱮ ᱟᱡ ᱜᱚᱲᱚᱢ ᱦᱟᱲᱟᱢ ᱛᱮᱠᱚ ᱥᱟᱞᱟᱜ ᱮ ᱵᱚᱸᱜᱟ ᱟᱠᱟᱫᱼᱟ᱾ ᱚᱱᱮ ᱚᱸᱰᱮ ᱠᱷᱚᱱ ᱜᱮ ᱮᱦᱚᱵ ᱮᱱᱟ ᱥᱮᱫᱟᱭ ᱫᱚ᱾ ᱟᱫᱚ ᱱᱚᱜᱼᱚ ᱱᱚᱣᱟ ᱜᱮ ᱟᱵᱚ ᱫᱚ ᱰᱷᱮᱥᱟ ᱠᱟᱛᱮ ᱵᱚ ᱯᱟᱨᱚᱢ ᱦᱤᱡᱩᱜ ᱠᱟᱱᱟ᱾ ᱴᱷᱤᱠ ᱚᱱᱠᱟ ᱜᱮ ᱛᱮᱦᱮᱧ ᱢᱤᱫᱴᱟᱝ ᱠᱟᱛᱷᱟᱧ ᱞᱟᱹᱭ ᱟᱯᱮᱭᱟ᱾ ᱟᱵᱚ ᱥᱚᱦᱨᱟᱭ ᱨᱮ ᱪᱮᱫ ᱵᱚ ᱮᱱᱮᱡᱼᱟ? ᱠᱚᱲᱟ ᱠᱚᱫᱚ ᱰᱟᱱᱴᱟ ᱵᱚ ᱮᱱᱮᱡᱼᱟ᱾ ᱰᱟᱱᱴᱟ ᱵᱚ ᱮᱱᱮᱡᱼᱟ ᱪᱮ? ᱱᱚᱜᱼᱚ ᱱᱚᱣᱟ ᱠᱟᱛᱷᱟ ᱠᱟᱹᱴᱤᱡ ᱩᱭᱦᱟᱹᱨ ᱫᱚᱦᱚᱭ ᱯᱮ, ᱤᱧ ᱪᱮᱫ ᱢᱮᱢᱮᱱ ᱥᱟᱱᱟᱧ ᱠᱟᱱᱟ᱾ ᱚᱱᱮ ᱡᱟᱦᱟᱸ ᱫᱟᱸᱥᱟᱭ ᱵᱚᱸᱜᱟ ᱟᱢᱵᱟᱵᱟᱹᱥᱭᱟᱹ ᱫᱚ ᱮᱴᱟᱜ ᱠᱚᱣᱟᱜ ᱡᱟᱦᱟᱸ ᱵᱚ ᱪᱷᱟᱹᱛᱤᱠ ᱠᱚᱠᱚ ᱥᱟᱥᱚᱱ ᱟᱠᱟᱫ ᱵᱚᱱ ᱫᱚ, ᱛᱮᱦᱮᱧ ᱦᱚᱸᱠᱚ ᱥᱟᱥᱚᱱᱮᱫ ᱵᱚᱱᱟ, ᱚᱱᱟ ᱡᱩᱜᱽ ᱡᱟᱠᱷᱵᱟ ᱨᱮᱦᱚᱸ ᱠᱚ ᱥᱟᱥᱚᱱ ᱟᱠᱟᱫ ᱵᱚᱱᱟ᱾ ᱩᱱ ᱡᱚᱦᱚᱜ ᱠᱚ ᱞᱟᱹᱭᱟ, ᱫᱚᱥᱚᱨᱚᱛᱷᱤᱡ ᱦᱚᱯᱚᱱ ᱨᱟᱢᱚᱪᱚᱱᱫᱨᱚ ᱵᱚᱱᱚᱵᱟᱥᱮ ᱪᱟᱞᱟᱣ ᱞᱮᱱᱟ 14 ᱵᱚᱨᱥᱚ᱾ ᱱᱚᱣᱟ ᱫᱚ ᱟᱠᱚᱣᱟᱜ ᱠᱟᱹᱦᱱᱤ ᱞᱟᱹᱭᱟ᱾ ᱟᱨ ᱚᱱᱮ ᱚᱱᱟ ᱦᱤᱞᱳᱜ ᱜᱮ ᱡᱟᱦᱟᱸ ᱯᱩᱨᱟᱹᱜ ᱠᱟᱱᱟ ᱱᱟᱦᱟᱜ 14 ᱵᱚᱨᱥᱚ, ᱤᱱᱟᱹ ᱦᱤᱞᱳᱜ ᱫᱚ ᱚᱱᱟ ᱫᱟᱸᱥᱟᱭ ᱵᱚᱸᱜᱟ ᱟᱢᱵᱟᱵᱟᱹᱥᱭᱟᱹ ᱯᱟᱲᱟᱣ ᱟᱠᱟᱱᱟ᱾ ᱟᱨ ᱚᱱᱟ ᱟᱢᱵᱟᱵᱟᱹᱥᱭᱟᱹ ᱧᱩᱛ ᱨᱮᱜᱮ ᱩᱱᱤ ᱱᱟᱦᱟᱜ ᱠᱚ ᱟᱹᱜᱩᱭᱮ ᱠᱟᱱᱟ, ᱵᱟᱠᱷᱟᱱ ᱠᱚ ᱵᱟᱲᱟᱭ ᱞᱮᱠᱷᱟᱱ ᱟᱹᱰᱤ ᱦᱚᱲ ᱠᱚ ᱡᱟᱣᱨᱟᱜᱼᱟ᱾ ᱮᱱᱠᱷᱟᱱ ᱠᱤᱪᱷᱩ ᱜᱟᱱ ᱵᱟᱲᱟᱭ ᱠᱟᱛᱮ ᱩᱱᱠᱩ ᱠᱚ ᱫᱟᱨᱟᱢ ᱟᱹᱜᱩᱭᱮ ᱠᱟᱱᱟ ᱵᱩᱨᱩ ᱠᱷᱚᱱ᱾ ᱚᱠᱚᱭ ᱠᱚᱠᱚ ᱫᱟᱨᱟᱢ ᱟᱹᱜᱩᱭᱮ ᱠᱟᱱᱟ ᱯᱮ ᱵᱟᱲᱟᱭᱟ? ᱱᱩᱜᱼᱩ ᱱᱩᱠᱩ ᱟᱹᱫᱤᱵᱟᱹᱥᱤ ᱠᱚ ᱫᱟᱨᱟᱢ ᱟᱹᱜᱩᱭᱮ ᱠᱟᱱᱟ᱾ ᱱᱩᱜᱼᱩ ᱱᱩᱠᱩ ᱛᱮᱦᱮᱧ ᱡᱟᱦᱟᱸᱭ ᱵᱤᱥᱥᱚᱠᱚᱨᱢᱟ ᱨᱮᱠᱚ ᱮᱱᱮᱡ ᱠᱟᱱ ᱫᱚ, ᱛᱮᱦᱮᱧ ᱡᱟᱦᱟᱸ ᱨᱚᱛᱷᱚ ᱡᱟᱛᱨᱟ ᱨᱮᱠᱚ ᱮᱱᱮᱡ ᱠᱟᱱ ᱫᱚ, ᱛᱮᱦᱮᱧ ᱡᱟᱦᱟᱸ ᱨᱟᱢ ᱱᱚᱵᱚᱢᱤ ᱨᱮᱠᱚ ᱮᱱᱮᱡ ᱠᱟᱱ ᱫᱚ, ᱚᱠᱚᱭᱟᱜ ᱤᱭᱟᱹᱛᱮ? ᱩᱱᱠᱩ ᱡᱟᱦᱟᱸᱭ ᱠᱚ ᱥᱟᱥᱚᱱ ᱟᱠᱟᱫ ᱵᱚᱱ ᱫᱚ, ᱩᱱᱠᱩᱣᱟᱜ ᱪᱟᱯᱟᱫ ᱨᱩᱴᱤ ᱛᱮ ᱡᱚᱢ ᱠᱟᱛᱮ ᱵᱚ ᱮᱱᱮᱡ ᱠᱟᱱ ᱫᱚ, ᱴᱷᱤᱠ ᱚᱱᱠᱟ ᱜᱮ ᱚᱱᱟ ᱥᱚᱢᱚᱭ ᱨᱮᱦᱚᱸ ᱩᱱᱠᱩ ᱨᱟᱡᱟ ᱠᱚ ᱟᱵᱚᱨᱤᱱ ᱦᱚᱲ ᱩᱱᱤ ᱨᱟᱢᱚᱪᱚᱱᱫᱨᱚ ᱫᱟᱨᱟᱢᱮ ᱞᱟᱹᱜᱤᱫ ᱠᱚ ᱟᱹᱜᱩᱭᱮ ᱠᱟᱱ ᱛᱟᱦᱮᱸᱫ ᱚᱱᱟ ᱵᱩᱨᱩ ᱠᱷᱚᱱᱟᱜ᱾ ᱟᱨ ᱩᱱ ᱡᱚᱦᱚᱜ ᱫᱚ ᱚᱱᱟ ᱮᱱᱮᱡ ᱮᱱᱮᱡ ᱛᱮᱠᱚ ᱦᱤᱡᱩᱜ ᱠᱟᱱ ᱛᱟᱦᱮᱸᱫ᱾ ᱚᱸᱰᱮ ᱡᱟᱦᱟᱸ ᱞᱮᱠᱟ ᱮᱱᱮᱡ ᱮᱱᱮᱡ ᱛᱮᱠᱚ ᱦᱤᱡᱩᱜ ᱠᱟᱱᱟ, ᱛᱮᱦᱮᱧ ᱦᱚᱸ ᱥᱟᱱᱛᱟᱲ ᱠᱚ ᱪᱮᱫ ᱠᱚ ᱢᱮᱱᱮᱜᱼᱟ? ᱱᱚᱣᱟ ᱰᱟᱱᱴᱟ ᱮᱱᱮᱡ ᱫᱚ ᱨᱟᱢᱛᱟᱲ ᱠᱟᱱᱟ᱾ ᱭᱟ, ᱨᱟᱢᱛᱟᱲ ᱫᱚ ᱟᱵᱚᱣᱟᱜ ᱠᱟᱱᱟ, ᱮᱱᱠᱷᱟᱱ ᱫᱚ ᱥᱚᱦᱨᱟᱭ ᱫᱚ, ᱠᱟᱹᱞᱤ ᱯᱩᱡᱟ ᱫᱚ ᱟᱵᱚᱣᱟᱜ ᱠᱟᱱ ᱜᱮᱭᱟ ᱠᱚ ᱞᱟᱹᱞᱟᱹᱭ ᱠᱟᱱᱟ᱾ ᱭᱟ, ᱟᱢ ᱫᱚ ᱩᱱᱤ ᱮᱴᱟᱜ ᱦᱚᱲᱟᱜ ᱜᱩᱛᱤ ᱛᱮ ᱵᱟᱠᱷᱟᱱ ᱪᱟᱯᱟᱫ ᱯᱩᱭᱥᱟᱹ ᱛᱮᱢ ᱮᱱᱮᱡ ᱟᱹᱜᱩ ᱟᱠᱟᱫᱮᱭᱟ, ᱱᱚᱣᱟ ᱫᱚᱢ ᱦᱤᱲᱤᱧ ᱟᱠᱟᱫ᱾ ᱛᱮᱦᱮᱧ ᱯᱚᱨᱮᱧ ᱧᱮᱞᱮᱫ ᱢᱮᱭᱟ, ᱟᱢᱮ ᱮᱱᱮᱡ ᱠᱟᱱᱟ᱾ ᱤᱱᱟᱹ ᱦᱤᱞᱳᱜ ᱢᱟ ᱨᱟᱡᱟ ᱥᱟᱥᱚᱱ ᱛᱟᱦᱮᱸ ᱠᱟᱱᱟ, ᱟᱢ ᱫᱚ ᱵᱟᱢ ᱨᱚᱲ ᱫᱟᱲᱮᱭᱟᱜᱼᱟ ᱡᱮ ᱵᱟᱝ ᱟᱹᱧ ᱢᱮᱱᱛᱮ ᱦᱚᱸ ᱵᱟᱢ ᱢᱮᱱ ᱫᱟᱲᱮᱭᱟᱜᱼᱟ᱾ ᱟᱫᱚ ᱤᱱᱟᱹ ᱦᱤᱞᱳᱜ ᱫᱚ ᱟᱢ ᱫᱚ ᱚᱱᱟ ᱮᱱᱮᱡ ᱮᱱᱮᱡ ᱛᱮᱢ ᱟᱹᱜᱩ ᱠᱮᱫᱮ ᱠᱷᱟᱱ ᱫᱚᱢ ᱞᱟᱹᱭᱮᱜᱼᱟ ᱱᱚᱣᱟ ᱫᱚ ᱨᱟᱢᱛᱟᱲ ᱠᱟᱱᱟ᱾ ᱟᱨ ᱧᱮᱞ ᱠᱚᱯᱮ, ᱚᱸᱰᱮ ᱦᱚᱸ ᱦᱟᱹᱬᱩ ᱱᱟᱦᱟᱜ ᱜᱚᱫᱟ ᱠᱚ ᱯᱟᱹᱪᱷᱞᱟᱹ ᱨᱮ, ᱡᱟᱦᱟᱸᱭ ᱰᱟᱱᱴᱟ ᱠᱚᱠᱚ ᱮᱱᱮᱡᱟ ᱯᱮ ᱵᱟᱲᱟᱭ ᱟᱠᱟᱫ, ᱜᱚᱫᱟ ᱠᱚ ᱥᱟᱵ ᱠᱟᱜᱼᱟ᱾ ᱟᱫᱚ ᱚᱱᱮ ᱚᱱᱟ ᱜᱚᱫᱟ ᱜᱮ ᱤᱱᱟᱹ ᱦᱤᱞᱳᱜ ᱫᱚ ᱩᱱᱤ ᱦᱟᱹᱬᱩᱭ ᱥᱟᱵ ᱞᱮᱫ ᱠᱷᱟᱹᱛᱤᱨ ᱛᱮ, ᱚᱱᱮ ᱡᱟᱦᱟᱸ ᱠᱚ ᱢᱮᱱᱮᱫ ᱫᱚ ᱥᱨᱤᱞᱚᱝᱠᱟ ᱨᱮᱭᱟᱜ ᱥᱮᱛᱩᱭ ᱵᱮᱱᱟᱣ ᱠᱮᱫ ᱫᱚ, ᱚᱱᱟ ᱫᱚ ᱪᱤᱞᱤ ᱠᱚ ᱵᱮᱱᱟᱣ ᱟᱠᱟᱫ ᱠᱚ ᱢᱮᱱᱟ? ᱵᱟᱝᱟ, ᱵᱟᱱᱚᱨᱚ ᱠᱚ ᱵᱮᱱᱟᱣ ᱟᱠᱟᱫ᱾ ᱵᱟᱱᱚᱨᱚ ᱢᱮᱱᱫᱚ ᱦᱟᱹᱬᱩ ᱠᱚ ᱵᱮᱱᱟᱣ ᱟᱠᱟᱫ, ᱦᱟᱹᱬᱩ ᱥᱮᱛᱩᱭ ᱵᱮᱱᱟᱣᱟ᱾ ᱱᱩᱜᱼᱩ ᱱᱩᱠᱩ ᱟᱹᱫᱤᱵᱟᱹᱥᱤ ᱦᱚᱲ ᱠᱚ ᱵᱮᱱᱟᱣ ᱟᱠᱟᱫ, ᱵᱟᱲᱟᱭ ᱠᱟᱜ ᱯᱮ᱾ ᱚᱱᱮ ᱡᱟᱦᱟᱸ ᱵᱷᱟᱨᱚᱛ ᱠᱷᱚᱱ ᱚᱱᱟ ᱥᱨᱤᱞᱚᱝᱠᱟ ᱨᱮᱭᱟᱜ ᱡᱟᱦᱟᱸ ᱥᱮᱛᱩ ᱢᱮᱱᱟᱜ ᱫᱚ, ᱨᱟᱢ ᱥᱮᱛᱩ, ᱱᱩᱜᱼᱩ ᱱᱩᱠᱩ ᱟᱹᱫᱤᱵᱟᱹᱥᱤ ᱦᱚᱲ ᱠᱚ ᱵᱮᱱᱟᱣ ᱟᱠᱟᱫ᱾ ᱟᱨ ᱚᱱᱮ ᱚᱱᱠᱟ ᱠᱚ ᱮᱱᱮᱡ ᱦᱚᱪᱚ ᱞᱮᱫ ᱠᱚᱫᱚ, ᱟᱫᱚ ᱛᱮᱦᱮᱧ ᱦᱚᱸ ᱦᱟᱹᱬᱩ ᱞᱮᱠᱟ ᱫᱚ ᱱᱩᱠᱩ ᱫᱚ ᱵᱟᱱᱚᱨ ᱨᱮᱠᱚ ᱫᱚᱥ ᱠᱟᱫ ᱠᱚᱣᱟ ᱩᱱ ᱡᱚᱦᱚᱜ ᱫᱚ᱾ ᱛᱮᱦᱮᱧ ᱫᱚ ᱪᱮᱫ ᱮ ᱢᱮᱛᱟᱢ ᱠᱟᱱᱟ ᱵᱟᱲᱟᱭᱟᱢ? ᱟᱢ ᱫᱚ ᱟᱹᱫᱤᱵᱟᱹᱥᱤ ᱵᱟᱝ ᱠᱟᱛᱮ ᱪᱮᱫ ᱮ ᱢᱮᱛᱟᱢ ᱠᱟᱱᱟ? ᱛᱮᱦᱮᱧ ᱫᱚᱭ ᱢᱮᱛᱟᱢ ᱠᱟᱱᱟ ᱟᱢ ᱫᱚ ᱵᱚᱱᱚᱵᱟᱥᱤ᱾ ᱮᱱᱦᱚᱸ ᱟᱢ ᱫᱚᱢ ᱛᱷᱤᱨ ᱟᱠᱟᱱ ᱜᱮᱭᱟ, ᱮᱱᱦᱚᱸ ᱵᱟᱢ ᱴᱷᱤᱠᱟᱹ ᱫᱟᱲᱮᱭᱟᱜ ᱠᱟᱱᱟ ᱟᱢ ᱚᱠᱚᱭ ᱢᱮᱛᱟᱢ ᱠᱟᱱᱟ, ᱪᱮᱫ ᱮ ᱢᱮᱛᱟᱢ ᱠᱟᱱᱟ᱾ ᱤᱱᱟᱹ ᱦᱤᱞᱳᱜ ᱜᱮᱥᱮ ᱟᱢ ᱚᱞᱚᱜ ᱯᱟᱲᱦᱟᱣ ᱵᱟᱢ ᱵᱟᱲᱟᱭᱟ, ᱵᱟᱢ ᱵᱩᱡᱷᱟᱹᱣ ᱫᱟᱲᱮᱭᱟᱜᱼᱟ, ᱮᱴᱟᱜ ᱦᱚᱲᱟᱜ ᱠᱨᱤᱛᱚ ᱫᱟᱥᱚ ᱨᱮᱢ ᱛᱟᱦᱮᱸ ᱠᱟᱱᱛᱮᱢ ᱮᱱᱮᱡ ᱥᱮᱨᱮᱧ ᱠᱮᱜᱼᱟᱢ, ᱚᱱᱟ ᱡᱟᱦᱟᱱᱟᱜ ᱮ ᱢᱮᱛᱟᱫ ᱢᱮᱭᱟ ᱟᱢ ᱥᱟᱦᱟᱣ ᱠᱮᱜᱼᱟ᱾ ᱛᱮᱦᱮᱧ ᱦᱚᱸ ᱥᱟᱦᱟᱣ ᱟᱠᱟ ᱢᱮᱱᱟᱢᱟ᱾ ᱛᱮᱦᱮᱧ ᱟᱵᱚᱨᱮᱱ ᱟᱹᱰᱤᱜᱟᱱ ᱟᱹᱜᱩᱣᱟᱹᱱ ᱢᱮᱱᱟᱜ ᱠᱚᱣᱟ, ᱨᱟᱡᱽᱟᱹᱨᱤ ᱦᱚᱲ ᱢᱮᱱᱟᱜ ᱠᱚᱣᱟ, ᱜᱟᱶᱛᱟ ᱠᱚ ᱢᱮᱱᱟᱜ ᱠᱚᱣᱟ, ᱢᱮᱱᱟ ᱠᱚ ᱡᱟᱹᱛᱤ ᱫᱷᱚᱨᱚᱢ ᱥᱟᱶᱛᱟ ᱡᱚᱛᱚᱣᱟᱜ ᱞᱮ ᱫᱩᱜ ᱫᱟᱨᱟᱢᱮᱜᱼᱟ, ᱤᱠᱷᱟᱹᱱ ᱵᱟᱹᱧ ᱟᱸᱡᱚᱢ ᱠᱚᱣᱟ᱾ ᱱᱚᱣᱟ ᱢᱚᱭᱩᱨᱵᱷᱚᱸᱡᱽ ᱦᱚᱸ ᱯᱷᱤᱯᱛᱷ ᱥᱤᱰᱩᱞ ᱮᱨᱤᱭᱟ ᱠᱟᱱᱟ, ᱠᱮᱣᱚᱱᱡᱷᱚᱨ ᱦᱚᱸ ᱯᱷᱤᱯᱛᱷ ᱥᱤᱰᱩᱞ ᱮᱨᱤᱭᱟ ᱠᱟᱱᱟ᱾ ᱩᱱᱤ ᱵᱟᱭ ᱢᱮᱱ ᱫᱟᱲᱮᱭᱟᱜ ᱠᱟᱱᱟ ᱯᱷᱤᱯᱛᱷ ᱥᱤᱰᱩᱞ ᱫᱚ ᱚᱠᱚᱭ ᱠᱷᱟᱹᱛᱤᱨ ᱵᱮᱱᱟᱣ ᱟᱠᱟᱱᱟ᱾ ᱟᱹᱫᱤᱵᱟᱹᱥᱤ ᱠᱚ ᱠᱷᱟᱹᱛᱤᱨ ᱯᱷᱤᱯᱛᱷ ᱥᱤᱰᱩᱞ ᱵᱮᱱᱟᱣ ᱟᱠᱟᱱᱟ᱾ ᱤᱠᱷᱟᱹᱱ ᱚᱱᱟ ᱟᱹᱫᱤᱵᱟᱹᱥᱤ ᱠᱷᱟᱹᱛᱤᱨ ᱯᱷᱤᱯᱛᱷ ᱥᱤᱰᱩᱞ ᱛᱟᱦᱮᱸ ᱠᱟᱛᱮ ᱟᱢ ᱫᱚ ᱪᱮᱫᱟᱜ ᱮᱢ ᱛᱷᱤᱨ ᱟᱠᱟᱱᱟ? ᱤᱧ ᱫᱚ ᱟᱹᱫᱤᱵᱟᱹᱥᱤ ᱠᱟᱱᱟ ᱢᱮᱱᱛᱮ ᱢᱤᱫᱴᱟᱝ ᱫᱚ ᱵᱚᱱᱚᱵᱟᱹᱥᱤ ᱢᱮᱛᱟᱢ ᱠᱟᱱ ᱨᱮᱦᱚᱸᱢ ᱛᱷᱤᱨ ᱟᱠᱟᱱᱟ᱾ ᱦᱚᱸ, ᱤᱧ ᱫᱩᱧ ᱵᱚᱱᱚᱵᱟᱹᱥᱤ ᱠᱟᱱ ᱜᱮᱭᱟ᱾ ᱚᱠᱟ ᱨᱮᱫᱚᱭ ᱢᱮᱛᱟᱢ ᱠᱟᱱᱟ ᱟᱢ ᱫᱚ ᱩᱯᱚᱡᱟᱹᱛᱤ ᱠᱟᱱᱟ? ᱦᱚᱸ, ᱤᱧ ᱫᱩᱧ ᱩᱯᱚᱡᱟᱹᱛᱤ ᱠᱟᱱ ᱜᱮᱭᱟ᱾ ᱚᱠᱟ ᱨᱮᱫᱚᱭ ᱢᱮᱛᱟᱢ ᱠᱟᱱᱟ ᱪᱮᱫ ᱠᱚ, ᱢᱟᱱᱮ ᱚᱱᱟ, ᱚᱠᱟ ᱨᱮᱫᱚ ST, ᱚᱠᱟ ᱨᱮᱫᱚ ᱥᱤᱰᱩᱞ ᱴᱨᱟᱭᱤᱵᱽ, ᱚᱠᱟ ᱨᱮᱫᱚ ᱢᱟᱱᱮ ᱩᱯᱚᱡᱟᱹᱛᱤ, ᱢᱟᱱᱮ ᱪᱮᱫ ᱮ ᱧᱩᱛᱩᱢᱮᱫ ᱢᱮᱭᱟ ᱟᱢ ᱫᱚᱢ ᱛᱷᱤᱨ ᱟᱠᱟᱱ ᱜᱮᱭᱟ᱾ ᱛᱮᱦᱮᱧ ᱯᱚᱨᱮ ᱟᱢᱟᱜ ᱩᱯᱨᱩᱢᱮᱢ ᱠᱷᱚᱡᱚᱜ ᱠᱟᱱᱟ, ᱟᱢᱟᱜ ᱟᱹᱭᱫᱟᱹᱨᱤᱢ ᱠᱷᱚᱡᱚᱜ ᱠᱟᱱᱟ, ᱤᱧᱟᱹᱜ ᱩᱯᱨᱩᱢ ᱤᱧᱤᱧ ᱠᱷᱚᱡᱽ ᱠᱟᱱᱟ᱾ ᱛᱮᱦᱮᱧ ᱠᱮᱴᱮᱡ ᱥᱟᱺᱦᱤᱡ ᱟᱢ ᱯᱨᱚᱴᱮᱠᱥᱚᱱ ᱛᱮ ᱦᱩᱭᱟᱢᱟ᱾ ᱛᱮᱦᱮᱧ ᱟᱹᱛᱩ ᱟᱹᱛᱩ ᱪᱮᱫ, ᱱᱚᱣᱟ ᱵᱞᱚᱠ ᱵᱞᱚᱠ ᱦᱩᱱᱟᱹᱝ ᱯᱨᱚᱴᱮᱠᱥᱚᱱ ᱨᱮᱭᱟᱜ ᱠᱟᱛᱷᱟ, ᱵᱟᱝᱟ ᱟᱞᱮ ᱫᱚᱞᱮ ᱟᱹᱫᱤᱵᱟᱹᱥᱤ ᱠᱟᱱᱟ, ᱵᱚᱱᱚᱵᱟᱥᱤ ᱫᱚ ᱟᱞᱚᱢ ᱢᱮᱛᱟ ᱞᱮᱭᱟ ᱢᱮᱱᱛᱮ᱾ ᱛᱮᱦᱮᱧ ᱩᱱ ᱢᱟᱨᱟᱝ ᱯᱷᱤᱯᱛᱷ ᱥᱤᱰᱩᱞ ᱮᱨᱤᱭᱟ ᱨᱮ ᱚᱱᱟ ᱡᱟᱦᱟᱸ ᱨᱟᱡᱚᱥᱣᱚ ᱵᱤᱵᱷᱟᱜᱽ ᱨᱮᱱᱟᱜ ᱠᱟᱛᱷᱟ ᱱᱟᱥᱮᱱᱟᱜ ᱤᱧ ᱞᱟᱹᱭ ᱟᱯᱮᱭᱟ᱾ ᱢᱤᱫᱴᱟᱝ ᱠᱚᱞᱚᱢ 2, ᱚᱱᱟ ᱯᱟᱴᱟ ᱨᱮ ᱠᱚᱞᱚᱢ 2 ᱵᱚᱫᱚᱞᱮᱱᱟ᱾ ᱚᱱᱟ ᱠᱚᱞᱚᱢ 2 ᱚᱠᱟᱨᱮ ᱵᱚᱫᱚᱞᱮᱱᱟ? ᱠᱚᱞᱚᱢ 2 ᱨᱮᱫᱚ ᱚᱱᱟ ᱧᱩᱛᱩᱢ ᱛᱟᱦᱮᱱᱟ, ᱚᱱᱟ ᱡᱟᱦᱟᱸ ᱜᱚᱲᱚᱢ ᱦᱟᱲᱟᱢᱟᱜ ᱧᱩᱛᱩᱢ ᱜᱚᱡ ᱮᱱᱟ ᱠᱚ, ᱩᱱᱠᱩ ᱜᱚᱡ ᱠᱟᱛᱮ ᱡᱟᱦᱟᱸ ᱡᱤᱣᱤᱫ ᱦᱚᱲᱟᱜ ᱧᱩᱛᱩᱢ ᱛᱟᱦᱮᱱᱟ, ᱚᱱᱟ ᱡᱤᱣᱤᱫ ᱦᱚᱲᱟᱜ ᱧᱩᱛᱩᱢ ᱨᱮᱫᱚ ᱟᱵᱚ ᱫᱚ ᱚᱠᱚᱭ ᱛᱟᱦᱮᱱ ᱨᱮᱭᱟᱜ ᱠᱟᱛᱷᱟ? ᱟᱵᱚᱣᱟᱜ ᱡᱟᱦᱟᱸ ᱥᱮᱨᱣᱟᱭ ᱞᱟᱹᱭᱟ, ᱡᱟᱦᱟᱸ ᱥᱟᱱᱛᱟᱲ ᱥᱟᱶᱛᱟ ᱨᱮᱭᱟᱜ ᱟᱹᱱ ᱟᱹᱨᱤ ᱞᱟᱹᱭᱟ, ᱟᱵᱚ ᱫᱚ ᱵᱟᱯᱞᱟ ᱟᱠᱟᱱ ᱠᱩᱲᱤ ᱜᱤᱫᱽᱨᱟᱹ ᱫᱚ ᱚᱛ ᱦᱟᱥᱟ ᱫᱚ ᱵᱟᱵᱚ ᱮᱢᱟ ᱠᱚᱣᱟ᱾ ᱮᱲᱮ ᱠᱟᱛᱷᱟᱧ ᱢᱮᱱᱮᱜᱼᱟ ᱯᱟᱪᱷᱮ? ᱟᱵᱚ ᱫᱚ ᱡᱟᱦᱟᱸᱭ ᱰᱟᱺᱜᱩᱣᱟᱹ ᱛᱮᱠᱚ ᱛᱟᱦᱮᱱᱟ ᱵᱟ ᱪᱷᱟᱹᱰᱩᱭ ᱠᱟᱛᱮ ᱦᱮᱡ ᱠᱚᱜ ᱨᱮᱦᱚᱸ ᱚᱲᱟᱜ ᱨᱮ ᱛᱟᱦᱮᱱᱟ, ᱩᱱᱠᱩ ᱫᱚᱵᱚ ᱮᱢ ᱫᱟᱲᱮᱭᱟᱠᱚᱣᱟ, ᱢᱮᱱᱠᱷᱟᱱ ᱵᱟᱯᱞᱟ ᱟᱠᱟᱱ ᱵᱟᱹᱦᱩ ᱠᱩᱲᱤ ᱫᱚ ᱵᱟᱵᱚ ᱮᱢᱟ ᱠᱚᱣᱟ᱾ ᱫᱩᱭ ᱠᱷᱟᱱᱟ ᱫᱤᱱ ᱠᱟᱞᱚᱢ ᱠᱷᱚᱱᱟᱜ ᱥᱚᱝᱥᱳᱫᱷᱚᱱ ᱪᱟᱹᱞᱩᱭᱮᱱᱟ᱾ ᱦᱟᱱᱟ ᱥᱟᱣᱩᱛᱷ, ᱢᱟᱱᱮ ᱠᱳᱨᱟᱯᱩᱴ ᱥᱮᱫ ᱨᱮᱱ ᱟᱹᱫᱤᱵᱟᱹᱥᱤ ᱠᱚ ᱴᱨᱟᱭ ᱠᱮᱭᱟ ᱡᱮ ᱱᱚᱣᱟ ᱫᱚ ᱟᱞᱮ ᱞᱟᱹᱜᱤᱫ ᱛᱮᱫᱚ ᱵᱟᱹᱲᱤᱡᱚᱜ ᱠᱟᱱᱟ ᱢᱮᱱᱛᱮ, ᱤᱠᱷᱟᱹᱱ ᱟᱵᱚ ᱫᱚ ᱵᱟᱵᱚ ᱵᱩᱡᱷᱟᱹᱣ ᱫᱟᱲᱮᱭᱟᱫᱟ᱾ ᱚᱠᱟ ᱨᱮᱦᱚᱸ, ᱢᱚᱭᱩᱨᱵᱷᱚᱸᱡᱽ ᱨᱮᱦᱚᱸ ᱵᱟᱝᱟ, ᱠᱮᱣᱚᱱᱡᱷᱚᱨ ᱨᱮᱦᱚᱸ ᱵᱟᱝᱟ, ᱱᱚᱣᱟ ᱚᱠᱟ ᱵᱞᱚᱠ ᱨᱮᱦᱚᱸ ᱪᱮ ᱛᱚᱦᱥᱤᱞ ᱨᱮ ᱠᱚᱞᱮᱠᱴᱚᱨ ᱦᱚᱸ ᱵᱟᱵᱚ ᱞᱟᱹᱭᱟᱫ ᱫᱮᱭᱟ ᱡᱮ ᱱᱚᱣᱟ ᱫᱚ ᱟᱞᱮ ᱞᱟᱹᱜᱤᱫ ᱛᱚ ᱵᱟᱹᱲᱤᱡᱚᱜ ᱠᱟᱱᱟ᱾ ᱚᱱᱟ ᱫᱩᱭ ᱠᱷᱟᱱᱟ ᱥᱚᱝᱥᱳᱫᱷᱚᱱ ᱨᱮ ᱡᱚᱛᱚ ᱵᱟᱹᱦᱩ ᱠᱩᱲᱤ ᱠᱚᱣᱟᱜ ᱧᱩᱛᱩᱢ ᱪᱟᱞᱟᱣᱮᱱᱟ, ᱡᱚᱛᱚ ᱦᱚᱯᱚᱱ ᱮᱨᱟ ᱡᱟᱶᱟᱭ ᱟᱠᱟᱱ ᱠᱚᱣᱟᱜ ᱪᱟᱞᱟᱣᱮᱱᱟ᱾ ᱡᱩᱫᱤ ᱩᱱᱤ ᱦᱚᱯᱚᱱ ᱮᱨᱟ ᱛᱟᱢᱮ ᱜᱚᱡ ᱠᱚᱜᱼᱟ, ᱱᱚᱣᱟᱧ ᱞᱟᱹᱭ ᱟᱯᱮ ᱠᱟᱱᱟ, ᱩᱱᱠᱩ ᱵᱷᱚᱬᱡᱟ ᱵᱷᱟᱹᱬᱡᱤ ᱠᱚ ᱚᱱᱟ ᱧᱩᱛᱩᱢ ᱛᱮᱠᱚ ᱦᱤᱡᱩᱜᱼᱟ᱾ ᱛᱤᱱ ᱢᱟᱨᱟᱝ ᱥᱟᱝᱜᱷᱟᱛᱤᱠ ᱠᱟᱛᱷᱟ ᱠᱟᱱᱟ, ᱮᱱᱦᱚᱸ ᱟᱵᱚ ᱵᱟᱵᱚ ᱴᱷᱤᱠᱟᱹ ᱫᱟᱲᱮᱭᱟᱜᱼᱟ᱾ ᱱᱚᱝᱠᱟᱱ ᱫᱩᱯᱲᱩᱵ ᱢᱤᱫᱩᱱ ᱢᱤᱥᱤᱱ ᱵᱟᱝ ᱦᱩᱭᱩᱜᱼᱟ, ᱟᱢᱮᱢ ᱪᱟᱵᱟᱜ ᱠᱟᱱᱟ, ᱪᱮᱫ ᱦᱚᱸ ᱵᱟᱢ ᱴᱷᱤᱠᱟᱹ ᱫᱟᱲᱮᱭᱟᱜ ᱠᱟᱱᱟ᱾ ᱚᱠᱟ ᱫᱚᱭ ᱢᱮᱛᱟᱫ ᱢᱮᱭᱟ UCC, ᱡᱟᱦᱟᱸ ᱢᱮᱛᱟ ᱠᱚ UCC ᱢᱮᱱᱠᱷᱟᱱ ᱫᱚ ᱤᱭᱩᱱᱤᱯᱷᱚᱨᱢ ᱥᱤᱵᱤᱞ ᱠᱳᱰ, ᱟᱨ ᱚᱱᱟ ᱤᱭᱩᱱᱤᱯᱷᱚᱨᱢ ᱥᱤᱵᱤᱞ ᱠᱳᱰ ᱫᱚ ᱱᱚᱣᱟ ᱦᱩᱭᱩᱜᱼᱟ ᱵᱟᱯᱞᱟ ᱟᱨ ᱚᱛ ᱦᱟᱥᱟ᱾ ᱚᱱᱟ ᱤᱭᱩᱱᱤᱯᱷᱚᱨᱢ ᱢᱟᱱᱮ ᱥᱤᱵᱤᱞ ᱠᱳᱰ ᱨᱮᱫᱚ ᱵᱟᱨᱭᱟ ᱡᱤᱱᱤᱥ ᱪᱟᱨᱪᱟᱜᱼᱟ, ᱵᱟᱯᱞᱟ ᱟᱨ ᱚᱛ ᱦᱟᱥᱟ᱾ ᱟᱢ ᱚᱠᱟ ᱠᱷᱟᱹᱛᱤᱨᱮᱢ ᱟᱹᱫᱤᱵᱟᱹᱥᱤ ᱠᱟᱱᱟ, ᱟᱢ ᱚᱠᱟ ᱠᱷᱟᱹᱛᱤᱨᱮᱢ ᱢᱩᱪᱟᱹᱫᱮᱫ ᱢᱮᱭᱟ, ᱟᱢ ᱛᱮᱦᱮᱧ ᱵᱟᱲᱟᱭ ᱛᱮ ᱦᱩᱭᱟᱢᱟ᱾ ᱚᱱᱮ ᱡᱟᱦᱟᱸ ᱵᱟᱯᱞᱟ ᱟᱨ ᱚᱛ ᱦᱟᱥᱟ ᱟᱢᱮ ᱮᱲᱮᱭᱮᱫ ᱢᱮᱭᱟ, ᱵᱟᱢ ᱴᱷᱤᱠᱟᱹ ᱫᱟᱲᱮᱭᱟᱜ ᱠᱟᱱᱟ᱾ ᱛᱮᱦᱮᱧ ᱫᱚ ᱪᱮᱫ ᱮ ᱢᱮᱱᱮᱜᱼᱟ? ᱜᱚᱬᱚ ᱵᱤᱵᱟᱦᱚ ᱠᱟᱛᱮ ᱟᱢᱟᱜ ᱵᱟᱯᱞᱟᱭ ᱪᱟᱵᱟᱭᱮᱜᱼᱟ᱾ ᱦᱟᱱᱮ ᱟᱵᱚᱨᱮᱱ ᱥᱟᱱᱛᱟᱲ ᱠᱚ ᱦᱟᱱᱟ ᱤᱭᱟᱹᱨᱮ, ᱢᱟᱱᱮ ᱚᱱᱟ ᱢᱚᱱᱰᱚᱯ ᱨᱮᱠᱚ ᱵᱟᱯᱞᱟᱜ ᱠᱟᱱᱟ, ᱵᱟᱵᱽᱲᱮᱭ ᱛᱩᱫᱮᱫ ᱠᱚᱣᱟᱭ, ᱟᱢᱟᱜ ᱟᱹᱨᱤᱪᱟᱹᱞᱤ ᱚᱸᱰᱮ ᱪᱟᱵᱟ ᱠᱮᱜᱼᱟᱭ᱾ ᱟᱢᱟᱜ ᱚᱛ ᱦᱟᱥᱟ ᱚᱱᱮ ᱠᱩᱲᱤ ᱦᱚᱯᱚᱱ ᱮᱢ ᱠᱟᱛᱮ ᱱᱟᱦᱟᱜ ᱮ ᱪᱟᱵᱟ ᱠᱮᱜᱼᱟ᱾ ᱟᱨ ᱟᱢᱟᱜ ᱡᱟᱦᱟᱸ ᱛᱤᱱᱨᱮ ᱤᱭᱩᱱᱤᱯᱷᱚᱨᱢ ᱥᱤᱵᱤᱞ ᱠᱳᱰᱚᱜᱼᱟ, ᱚᱛ ᱦᱟᱥᱟᱭ ᱮᱲᱮ ᱢᱮᱭᱟ ᱪᱷᱟᱹᱛᱤᱠ᱾ ᱛᱮᱦᱮᱧ ᱟᱢ ᱫᱚ ᱚᱱᱟ ᱠᱷᱟᱹᱛᱤᱨᱮᱢ ᱟᱹᱫᱤᱵᱟᱹᱥᱤ ᱠᱟᱱᱟ, ᱟᱢ ᱫᱚ ᱯᱮᱭᱟ ᱟᱠᱴ ᱠᱷᱟᱹᱛᱤᱨᱮᱢ ᱟᱹᱫᱤᱵᱟᱹᱥᱤ ᱠᱟᱱᱟ᱾ ᱟᱢᱟᱜ ᱦᱤᱱᱫᱩ ᱥᱟᱠᱥᱮᱥᱚᱱ ᱟᱠᱴ ᱛᱮ ᱵᱟᱭ ᱪᱟᱞᱟᱜᱼᱟ, ᱦᱤᱱᱫᱩ ᱢᱮᱨᱮᱡᱽ ᱟᱠᱴ ᱛᱮ ᱟᱢ ᱵᱟᱢ ᱪᱟᱞᱟᱜᱼᱟ, ᱦᱤᱱᱫᱩ ᱞᱮᱱᱰ ᱟᱠᱴ ᱛᱮ ᱟᱢ ᱵᱟᱢ ᱪᱟᱞᱟᱜᱼᱟ᱾ ᱚᱱᱟ ᱠᱷᱟᱹᱛᱤᱨ ᱟᱢᱟᱜ ᱚᱛ ᱦᱟᱥᱟ ᱮᱴᱟᱜ ᱜᱮ ᱵᱟᱭ ᱤᱫᱤ ᱫᱟᱲᱮᱭᱟᱜ ᱠᱟᱱᱟ᱾ ᱟᱢ ᱵᱟᱢ ᱴᱷᱤᱠᱟᱹ ᱫᱟᱲᱮᱭᱟᱜ ᱠᱟᱱᱟ, ᱤᱧ ᱫᱚᱧ ᱟᱹᱫᱤᱵᱟᱹᱥᱤ ᱠᱟᱱᱟ, ᱤᱧ ᱠᱚ ᱪᱟᱵᱟᱭᱤᱧ ᱠᱟᱱᱟ ᱱᱟᱱᱟ ᱦᱩᱱᱟᱹᱨ ᱟᱹᱭᱤᱱ ᱟᱹᱜᱩ ᱠᱟᱛᱮ, ᱮᱱᱦᱚᱸ ᱟᱢ ᱫᱚᱢ ᱛᱷᱤᱨ ᱟᱠᱟᱱ ᱜᱮᱭᱟ᱾ ᱛᱮᱦᱮᱧ ᱱᱚᱣᱟ ᱠᱟᱛᱷᱟ ᱢᱮᱱ ᱠᱟᱛᱮ ᱜᱮ ᱱᱟᱦᱟᱜ ᱟᱯᱮ ᱠᱚᱴᱷᱮᱱ ᱠᱷᱚᱱ ᱟᱹᱰᱤ ᱵᱟᱹᱲᱛᱤ ᱵᱟᱹᱧ ᱢᱮᱱᱟ, ᱤᱧ ᱫᱚ ᱦᱟᱱᱮ ᱯᱟᱨᱟᱵᱽ ᱯᱩᱱᱟᱹᱭ ᱠᱟᱛᱷᱟ ᱠᱚ ᱢᱮᱛᱟᱫᱤᱧ ᱛᱟᱦᱮᱸᱫ, ᱮᱱᱦᱚᱸ ᱟᱢᱟᱜ ᱟᱹᱨᱤᱪᱟᱹᱞᱤ ᱞᱟᱭᱼᱞᱟᱠᱪᱟᱨ ᱱᱚᱜᱼᱚ ᱱᱚᱝᱠᱟᱛᱮ ᱪᱟᱵᱟᱜ ᱠᱟᱱᱟ, ᱟᱢᱟᱜ ᱵᱟᱯᱞᱟ ᱵᱤᱦᱟᱹ ᱱᱚᱜᱼᱚ ᱱᱚᱝᱠᱟᱛᱮ ᱪᱟᱵᱟᱜ ᱠᱟᱱᱟ᱾ ᱛᱮᱦᱮᱧ ᱟᱢ ᱵᱟᱢ ᱴᱷᱤᱠᱟᱹ ᱫᱟᱲᱮᱭᱟᱜ ᱠᱟᱱᱟ᱾ ᱟᱨ ᱛᱮᱦᱮᱧ ᱟᱵᱚ ᱪᱮᱫ ᱵᱚ ᱢᱮᱱᱮᱜᱼᱟ? ᱟᱵᱚᱣᱟᱜ ᱵᱟᱯᱞᱟ ᱨᱮ ᱜᱤᱰᱤ ᱪᱩᱢᱟᱹᱲᱟ ᱫᱚ ᱢᱟᱱᱟ ᱜᱮᱭᱟ᱾ ᱡᱟᱦᱟᱸ ᱟᱥᱮᱠᱟ ᱨᱮᱱ ᱜᱚᱢᱠᱮ ᱠᱚᱦᱚᱸ ᱠᱚ ᱢᱮᱱᱮᱜᱼᱟ, ᱢᱟᱹᱡᱷᱤ ᱯᱟᱨᱜᱟᱱᱟ ᱢᱚᱦᱚᱞ ᱦᱚᱸᱭ ᱢᱮᱱᱮᱜᱼᱟ, ᱜᱤᱰᱤ ᱪᱩᱢᱟᱹᱲᱟ ᱫᱚ ᱢᱟᱱᱟ ᱜᱮᱭᱟ᱾ ᱢᱮᱱᱠᱷᱟᱱ ᱟᱹᱛᱩ ᱟᱹᱛᱩ ᱡᱩᱫᱤᱢ ᱪᱟᱞᱟᱜᱼᱟ, ᱚᱸᱰᱮᱢ ᱧᱮᱞ ᱠᱚᱣᱟ, ᱪᱮᱫ ᱮᱢ ᱧᱮᱞ ᱠᱚᱣᱟ? ᱚᱱᱟ ᱪᱷᱟᱹᱛᱤᱠᱟᱜ ᱡᱟᱦᱟᱸ ᱢᱟᱱᱮ ᱰᱟᱣᱨᱤ ᱯᱨᱚᱛᱷᱟ, ᱡᱟᱦᱟᱱᱟᱜ ᱮᱯᱮᱢ ᱪᱟᱯᱟᱞ, ᱚᱱᱟ ᱫᱚ ᱪᱟᱹᱞᱩ ᱟᱠᱟᱱᱟ᱾ ᱪᱟᱹᱞᱩ ᱟᱠᱟᱱᱟ ᱪᱮ ᱵᱟᱝᱟ? ᱡᱚᱛᱚ ᱟᱹᱛᱩ ᱨᱮ ᱪᱟᱹᱞᱩ ᱟᱠᱟᱱᱟ᱾ ᱟᱞᱚᱯᱮ ᱢᱮᱱᱟ ᱟᱞᱮ ᱟᱹᱛᱩ ᱨᱮᱫᱚ ᱵᱟᱝᱟ, ᱟᱞᱮ ᱟᱹᱛᱩ ᱨᱮᱦᱚᱸ ᱪᱟᱹᱞᱩ ᱟᱠᱟᱱᱟ᱾ ᱚᱠᱚᱭᱮ ᱟᱴᱠᱟᱣ ᱫᱚᱦᱚᱭᱟ? ᱱᱩᱜᱼᱩ ᱱᱩᱠᱩ ᱢᱟᱹᱡᱷᱤ ᱯᱟᱨᱜᱟᱱᱟ ᱢᱚᱬᱮ ᱦᱚᱲ ᱠᱚ ᱟᱴᱠᱟᱣ ᱫᱚᱦᱚᱭᱟ, ᱤᱧ ᱫᱚ ᱵᱟᱝᱜᱮ᱾ ᱪᱮᱠᱟᱛᱮ? ᱤᱧ ᱫᱚ ᱚᱸᱰᱮ ᱢᱟᱹᱡᱷᱤ ᱯᱟᱨᱜᱟᱱᱟ ᱢᱚᱦᱚᱞ ᱨᱤᱱᱤᱡ ᱦᱚᱲᱤᱧ ᱵᱟᱝ ᱠᱟᱱᱟ᱾ ᱟᱫᱚ ᱩᱱᱠᱩ ᱴᱷᱮᱱ ᱱᱚᱣᱟ ᱜᱮ ᱟᱨᱫᱟᱥ ᱛᱟᱦᱮᱱᱟ, ᱡᱩᱫᱤ ᱟᱹᱥᱟᱹᱢᱤ ᱠᱤᱱ ᱮᱯᱮᱢ ᱠᱟᱱᱟ, ᱪᱤᱠᱟᱹᱛᱮ ᱱᱚᱣᱟ ᱢᱤᱫᱴᱟᱝ ᱟᱹᱰᱤ ᱢᱟᱨᱟᱝ ᱜᱷᱟᱸᱜᱚᱴ ᱠᱟᱛᱷᱟ ᱠᱟᱱᱟ ᱡᱮ ᱤᱧᱤᱧ ᱮᱢ ᱟᱠᱟᱫ, ᱚᱱᱟᱛᱮ ᱩᱱᱠᱩ ᱤᱧ ᱠᱚ ᱮᱢ ᱨᱩᱣᱟᱹᱲ ᱟᱠᱟᱫᱤᱧᱟ, ᱮᱱᱠᱷᱟᱱ ᱤᱧᱤᱡ ᱦᱚᱯᱚᱱ ᱮᱨᱟ ᱪᱮᱫᱟᱜ ᱵᱟᱹᱧ ᱮᱢᱟᱭᱟ? ᱤᱧᱤᱡ ᱦᱚᱯᱚᱱ ᱮᱨᱟ ᱜᱮᱥᱮ ᱤᱧᱤᱧ ᱮᱢᱟᱭ ᱠᱟᱱᱟ᱾ ᱱᱚᱝᱠᱟᱱ ᱠᱟᱛᱷᱟ ᱦᱤᱡᱩᱜᱼᱟ᱾ ᱟᱫᱚ ᱱᱚᱣᱟ ᱠᱷᱟᱹᱛᱤᱨ ᱟᱯᱮ ᱢᱚᱬᱮ ᱦᱚᱲ ᱠᱚᱧ ᱞᱟᱹᱭ ᱦᱚᱴᱚ ᱟᱯᱮ ᱠᱟᱱᱟ, ᱟᱡ ᱫᱚᱭ ᱮᱢ ᱦᱚᱪᱚᱣᱟᱱ, ᱟᱡ ᱡᱮᱦᱮᱛᱩᱭ ᱮᱢ ᱟᱠᱟᱫ ᱪᱮ ᱟᱡ ᱠᱚ ᱮᱢ ᱟᱠᱟᱫᱮᱭᱟ, ᱚᱱᱟ ᱫᱚᱭ ᱮᱢ ᱦᱚᱪᱚᱣᱟᱱ, ᱤᱠᱷᱟᱹᱱ ᱟᱯᱮ ᱫᱚ ᱚᱸᱰᱮ ᱫᱚ ᱟᱞᱚᱯᱮ ᱛᱟᱦᱮᱱᱟ᱾ ᱪᱮᱫᱟᱜ? ᱱᱚᱣᱟ ᱫᱚ ᱥᱟᱶᱛᱟ ᱨᱮᱭᱟᱜ ᱫᱚ ᱵᱟᱝ ᱠᱟᱱᱟ᱾ ᱡᱩᱫᱤ ᱟᱢ ᱢᱚᱬᱮ ᱦᱚᱲ ᱛᱟᱞᱟᱛᱮ ᱚᱱᱟ ᱫᱚᱥᱠᱚᱛ ᱠᱟᱛᱮᱢ ᱮᱢᱮᱜᱼᱟ, ᱮᱱᱠᱷᱟᱱ ᱫᱚ ᱱᱚᱣᱟ ᱥᱟᱶᱛᱟ ᱥᱤᱠᱨᱩᱛᱤ ᱮᱢᱟᱜ ᱠᱟᱱᱟ ᱢᱮᱱᱛᱮ ᱵᱟᱲᱟᱭ ᱠᱟᱜ ᱯᱮ᱾ ᱡᱩᱫᱤ ᱡᱟᱦᱟᱸᱭ ᱠᱚᱦᱚᱸ ᱮᱢᱚᱜ ᱥᱟᱱᱟᱭᱮᱫ ᱵᱚᱱᱟ, ᱤᱧ ᱞᱮᱛᱟᱲ ᱜᱮ ᱱᱚᱣᱟ ᱢᱮᱢᱮᱱ ᱥᱟᱱᱟᱧᱟ ᱡᱮ ᱟᱵᱚ ᱫᱚ ᱧᱮᱞ ᱚᱪᱚᱜ ᱥᱟᱱᱟᱭᱮᱫ ᱵᱚᱱᱟ, ᱵᱟᱥᱛᱚᱵ ᱨᱮᱫᱚ ᱮᱢᱚᱜ ᱫᱚ ᱵᱟᱭ ᱥᱟᱱᱟᱭᱮᱫ ᱵᱚᱱᱟ᱾ ᱪᱮᱫ ᱧᱮᱞ ᱚᱪᱚᱜ ᱥᱟᱱᱟᱭᱮᱫ ᱵᱚᱱᱟ? ᱵᱟᱝᱟ, ᱫᱤᱥᱚᱢ ᱦᱚᱲ ᱛᱟᱞᱟᱨᱤᱧ ᱮᱢᱟᱭᱟ, ᱠᱚ ᱠᱚᱭᱚᱜ ᱠᱟᱹᱧᱟ, ᱱᱚᱣᱟᱭ ᱮᱢᱟᱭ ᱠᱟᱱᱟ, ᱢᱟᱢᱚ ᱫᱚ ᱦᱟᱸᱰᱷᱟᱭ ᱮᱢᱟᱭ ᱠᱟᱱᱟ, ᱟᱨ ᱠᱩᱢᱟᱹᱝ ᱫᱚ ᱱᱟᱣᱟ ᱯᱷᱨᱤᱡᱽ ᱮ ᱮᱢᱟᱭ ᱠᱟᱱᱟ, ᱜᱚᱰᱨᱮᱡᱽ ᱮ ᱮᱢᱟᱭ ᱠᱟᱱᱟ᱾ ᱱᱚᱣᱟ ᱧᱮᱞ ᱚᱪᱚᱜ ᱥᱟᱱᱟ ᱵᱚᱱᱟ᱾ ᱥᱟᱹᱨᱤᱜᱮ ᱡᱩᱫᱤ ᱮᱢᱚᱜ ᱥᱟᱱᱟᱭᱮᱫ ᱢᱮᱭᱟ, ᱮᱱᱠᱷᱟᱱ ᱟᱡᱟᱜ ᱥᱩᱵᱤᱫᱷᱟ ᱚᱥᱩᱵᱤᱫᱷᱟ ᱨᱮ ᱜᱚᱲᱚᱣᱟᱭ ᱢᱮ ᱟᱨ ᱮᱢᱟᱭ ᱢᱮ, ᱟᱨ ᱵᱟᱝᱠᱷᱟᱱ ᱫᱚ ᱟᱢ ᱛᱟᱭᱚᱢ ᱫᱟᱨᱟᱢ ᱛᱮ ᱮᱢᱟᱭ ᱢᱮ, ᱢᱚᱬᱮ ᱦᱚᱲ ᱥᱟᱢᱟᱝ ᱨᱮᱫᱚ ᱟᱞᱚᱢ ᱮᱢᱟᱭᱟ᱾ ᱟᱨ ᱛᱮᱦᱮᱧ ᱦᱚᱸ ᱢᱚᱬᱮ ᱦᱚᱲᱤᱧ ᱞᱟᱹᱭ ᱦᱚᱴᱚ ᱟᱯᱮ ᱠᱟᱱᱟ, ᱡᱮᱦᱮᱛᱩ ᱱᱚᱣᱟ ᱜᱤᱰᱤ ᱪᱩᱢᱟᱹᱲᱟ ᱫᱚ ᱟᱵᱚᱣᱟᱜ ᱢᱟᱱᱟ ᱜᱮᱭᱟ, ᱟᱯᱮ ᱚᱱᱟ ᱠᱟᱜᱚᱡᱽ ᱨᱮᱫᱚ ᱟᱞᱚᱯᱮ ᱫᱚᱥᱠᱚᱛᱟ᱾ ᱵᱷᱟᱹᱭ, ᱟᱹᱵᱤᱱ ᱵᱤᱱ ᱮᱢ ᱠᱟᱱᱟ ᱟᱹᱥᱟᱹᱢᱤ, ᱟᱹᱵᱤᱱ ᱜᱮ ᱢᱟ ᱛᱤᱱᱟᱹᱜ ᱮᱢ ᱮᱢᱟᱭ ᱠᱟᱱᱟ, ᱛᱤᱱᱟᱹᱜ ᱞᱮᱠᱷᱟ ᱡᱚᱠᱷᱟᱭ ᱟᱡ ᱤᱫᱤᱭᱟᱭ, ᱪᱤᱠᱟᱹᱭᱟ, ᱵᱟᱹᱜᱤᱭᱟᱜᱼᱟᱭ᱾ ᱟᱫᱚ ᱛᱮᱦᱮᱧ ᱫᱚ ᱟᱵᱚ ᱫᱚ ᱟᱹᱥᱟᱹᱢᱤ ᱦᱚᱸ, ᱢᱚᱬᱮ ᱦᱚᱲ ᱦᱚᱸ ᱟᱨ ᱟᱭᱳ ᱦᱚᱲ ᱠᱚᱦᱚᱸ ᱛᱤᱱᱟᱹᱜ ᱠᱚ ᱮᱢᱟᱭ ᱠᱟᱱᱟ ᱢᱮᱱᱛᱮ ᱩᱨᱩ ᱥᱩᱨᱩᱜ ᱠᱟᱱᱟ ᱠᱚ, ᱦᱟᱯᱮ ᱞᱮ ᱧᱮᱞ ᱧᱚᱜᱟ᱾ ᱦᱮᱸ, ᱱᱚᱣᱟ ᱢᱤᱫᱴᱟᱝ ᱟᱹᱰᱤ ᱢᱟᱨᱟᱝ ᱜᱷᱟᱸᱜᱚᱴ ᱛᱮᱵᱚ ᱥᱮᱴᱮᱨᱚᱜᱼᱟ᱾ ᱫᱚᱥᱟᱨ, ᱱᱚᱜᱼᱚᱭ ᱡᱟᱦᱟᱸ ᱵᱟᱯᱞᱟ ᱠᱚ ᱛᱮᱦᱮᱧ ᱧᱮᱞᱚᱜᱚᱜ ᱠᱟᱱᱟ, ᱢᱮᱱᱠᱷᱟᱱ ᱢᱟ ᱱᱟᱦᱟᱜ ᱵᱟᱹᱲᱤᱡᱚᱜᱼᱟ, ᱮᱱᱦᱚᱸ ᱵᱟᱨᱭᱟ ᱯᱮᱭᱟ ᱡᱟᱭᱜᱟ ᱨᱮ ᱵᱷᱚᱸᱡᱽ ᱫᱤᱥᱚᱢ ᱨᱮ ᱧᱮᱞ ᱟᱠᱟᱱᱟ ᱥᱳᱥᱟᱞ ᱢᱤᱰᱤᱭᱟ ᱨᱮ, ᱛᱮᱦᱮᱧ ᱪᱷᱟᱹᱛᱤᱠ ᱵᱟᱹᱦᱩ ᱵᱚ ᱟᱹᱜᱩᱭᱮᱫ ᱠᱚᱣᱟ᱾ ᱪᱷᱟᱹᱛᱤᱠ ᱵᱟᱹᱦᱩ ᱚᱠᱟ ᱨᱮᱵᱚ ᱤᱛᱩᱫ ᱥᱤᱸᱫᱩᱨᱮᱫ ᱠᱚᱣᱟ? ᱵᱟᱝᱟ, ᱫᱟᱹᱣᱲᱟᱹ ᱨᱮᱵᱚ ᱤᱛᱩᱫ ᱥᱤᱸᱫᱩᱨᱮᱫ ᱠᱚᱣᱟ᱾ ᱱᱚᱣᱟ ᱥᱳᱥᱟᱞ ᱢᱤᱰᱤᱭᱟ ᱛᱟᱞᱟ ᱛᱮᱜᱮ ᱟᱵᱚ ᱵᱚ ᱵᱟᱲᱟᱭᱮᱫᱼᱟ᱾ ᱢᱮᱱᱠᱷᱟᱱ ᱚᱠᱚᱭ ᱫᱟᱨᱟᱭ ᱛᱮ ᱦᱩᱭᱮᱱᱟ ᱚᱱᱟ? ᱛᱮᱦᱮᱧ ᱠᱩᱠᱞᱤ ᱨᱟᱠᱟᱵᱼᱟ, ᱚᱱᱟ ᱡᱟᱦᱟᱸ ᱤᱛᱩᱫ ᱥᱤᱸᱫᱩᱨ ᱫᱚ ᱚᱠᱚᱭ ᱫᱟᱨᱟᱭ ᱛᱮ ᱦᱩᱭᱮᱱᱟ? ᱱᱤᱥᱪᱤᱛ ᱵᱷᱟᱵᱽ ᱨᱮ ᱢᱤᱫᱴᱮᱱ ᱟᱹᱛᱩ ᱨᱮ ᱦᱩᱭᱩᱜ ᱠᱟᱱᱟ, ᱢᱟᱱᱮ ᱢᱟᱹᱡᱷᱤ ᱢᱚᱬᱮ ᱦᱚᱲ ᱠᱚᱠᱚ ᱛᱟᱦᱮᱸ ᱠᱚᱜ ᱜᱮᱭᱟ᱾ ᱟᱨ ᱡᱩᱫᱤ ᱵᱟᱠᱚ ᱛᱟᱦᱮᱸ ᱠᱚᱜᱼᱟ, ᱮᱱᱠᱷᱟᱱ ᱫᱚᱠᱚ ᱚᱠᱟᱭᱮᱱᱟ ᱵᱚ ᱠᱩᱞᱤᱭᱟ? ᱪᱤᱠᱟᱹᱛᱮ ᱵᱟᱠᱚ ᱴᱮᱠᱟᱣ ᱫᱟᱨᱟᱢ ᱫᱟᱲᱮᱭᱟᱜᱼᱟ ᱚᱱᱟ ᱵᱟᱯᱞᱟ? ᱱᱚᱣᱟ ᱡᱟᱦᱟᱸ ᱛᱤᱱ ᱨᱮ ᱢᱤᱫᱴᱮᱱ ᱪᱷᱟᱹᱛᱤᱠ ᱵᱟᱹᱦᱩ ᱫᱟᱹᱣᱲᱟᱹ ᱪᱮᱛᱟᱱ ᱨᱮ ᱵᱟᱯᱞᱟᱜᱼᱟ, ᱚᱱᱟ ᱫᱟᱹᱣᱲᱟᱹ ᱨᱮᱭᱟᱜ ᱢᱟᱱᱚᱛ ᱚᱠᱚᱭ ᱠᱚ ᱫᱮᱡᱚᱜᱼᱟ, ᱟᱵᱚ ᱵᱚ ᱵᱟᱲᱟᱭ ᱜᱮᱭᱟ᱾ ᱪᱷᱟᱹᱰᱩᱭ ᱠᱩᱲᱤ ᱫᱟᱹᱣᱲᱟᱹ ᱨᱮ ᱵᱟᱭ ᱫᱮᱡ ᱫᱟᱲᱮᱭᱟᱜᱼᱟ, ᱨᱟᱺᱰᱤ ᱠᱩᱲᱤ ᱫᱟᱹᱣᱲᱟᱹ ᱨᱮ ᱵᱟᱭ ᱫᱮᱡ ᱫᱟᱲᱮᱭᱟᱜᱼᱟ, ᱮᱴᱟᱜ ᱡᱟᱹᱛᱤ ᱫᱟᱹᱣᱲᱟᱹ ᱨᱮ ᱵᱟᱭ ᱫᱮᱡ ᱫᱟᱲᱮᱭᱟᱜᱼᱟ᱾ ᱮᱱᱛᱮ ᱨᱮᱦᱚᱸ ᱱᱚᱣᱟ ᱵᱟᱲᱟᱭ ᱟᱠᱟᱫ ᱛᱩᱞᱩᱡ ᱦᱚᱸ ᱪᱮᱫ ᱞᱮᱠᱟᱨᱮ ᱪᱷᱟᱹᱛᱤᱠ ᱠᱩᱲᱤ ᱚᱱᱟ ᱫᱟᱹᱣᱲᱟᱹ ᱛᱟᱞᱟ ᱨᱮ ᱫᱮᱡ ᱮᱱᱟ? ᱛᱮᱦᱮᱧ ᱢᱟᱹᱡᱷᱤ ᱢᱚᱬᱮ ᱦᱚᱲ ᱠᱚ ᱚᱠᱟᱭᱮᱱᱟ? ᱵᱟᱠᱚ ᱚᱯᱳᱡᱽ ᱫᱟᱲᱮᱭᱟᱫᱟ᱾ ᱪᱮᱫᱟᱜ? ᱵᱟᱠᱚ ᱟᱴᱠᱟᱣ ᱫᱟᱲᱮᱭᱟᱜᱼᱟ᱾ ᱪᱮᱫᱟᱜ ᱱᱚᱣᱟ ᱫᱚ ᱵᱟᱭ ᱦᱩᱭ ᱫᱟᱲᱮᱭᱟᱜᱼᱟ ᱢᱮᱱᱛᱮ᱾ ᱟᱢ ᱪᱷᱟᱹᱛᱤᱠ ᱵᱟᱹᱦᱩᱢ ᱟᱹᱜᱩ ᱟᱠᱟᱫᱮᱭᱟ, ᱫᱚᱦᱚᱭᱮᱢ ᱵᱷᱟᱹᱭ, ᱪᱷᱟᱹᱛᱤᱠ ᱞᱮᱠᱟᱛᱮ ᱚᱠᱟ ᱢᱚᱱᱫᱤᱨ ᱨᱮᱢ ᱵᱟᱯᱞᱟᱜᱼᱟ ᱪᱮ ᱠᱳᱨᱴ ᱨᱮᱢ ᱵᱟᱯᱞᱟᱜᱼᱟ, ᱫᱚᱦᱚᱭᱮᱢ, ᱚᱱᱟ ᱫᱚ ᱟᱞᱮ ᱫᱚ ᱢᱟᱱᱟ ᱫᱚ ᱵᱟᱹᱱᱩᱜᱼᱟ᱾ ᱢᱮᱱᱠᱷᱟᱱ ᱥᱚᱢᱟᱡᱽ ᱥᱟᱶᱛᱟ ᱚᱱᱟ ᱥᱤᱠᱨᱩᱛᱤ ᱵᱟᱭ ᱮᱢᱟ᱾ ᱟᱫᱚ ᱩᱱ ᱡᱚᱦᱚᱜ ᱫᱚ ᱟᱵᱚᱨᱮᱱ ᱢᱚᱬᱮ ᱦᱚᱲ ᱫᱚ ᱵᱟᱠᱚ ᱢᱮᱱᱮᱜᱼᱟ, ᱱᱚᱣᱟ ᱫᱚ ᱥᱮᱫᱟᱭ ᱠᱷᱚᱱ ᱫᱚ ᱵᱟᱞᱮ ᱧᱮᱞ ᱟᱠᱟᱫᱼᱟ ᱢᱮᱱᱛᱮ᱾ ᱡᱟᱦᱟᱸ ᱱᱟᱦᱟᱜ ᱱᱚᱣᱟ ᱥᱚᱦᱨᱟᱭ ᱫᱚᱠᱚ ᱢᱮᱱᱮᱜᱼᱟ, ᱥᱮᱫᱟᱭ ᱠᱷᱚᱱ ᱞᱮ ᱧᱮᱞ ᱟᱠᱟᱫᱼᱟ ᱟᱢᱵᱟᱵᱟᱹᱥᱭᱟᱹ᱾ ᱟᱫᱚ ᱱᱚᱜᱼᱚ ᱱᱩᱱ ᱡᱚᱦᱚᱜ ᱫᱚ ᱵᱟᱢ ᱢᱮᱱᱮᱫ ᱫᱚ, ᱥᱮᱫᱟᱭ ᱠᱷᱚᱱ ᱫᱚ ᱪᱷᱟᱹᱛᱤᱠ ᱵᱟᱹᱦᱩ ᱫᱚ ᱵᱟᱞᱮ ᱧᱮᱞ ᱟᱠᱟᱫ ᱠᱚᱣᱟ, ᱛᱮᱦᱮᱧ ᱟᱢ ᱚᱱᱟ ᱠᱷᱟᱹᱛᱤᱨ ᱞᱮ ᱢᱟᱱᱟᱣᱮᱫ ᱢᱮᱭᱟ ᱢᱮᱱᱛᱮ ᱫᱚ᱾ ᱱᱚᱜᱼᱚ ᱱᱚᱰᱮ ᱦᱚᱸ ᱢᱟᱹᱡᱷᱤ ᱢᱚᱬᱮ ᱦᱚᱲ ᱢᱮᱱ ᱢᱟ, ᱱᱚᱜᱼᱚ ᱱᱚᱝᱠᱟ ᱯᱟᱨᱥᱤᱭᱟᱞᱤᱴᱤ ᱵᱟ ᱯᱚᱠᱷᱚᱯᱟᱛᱚ, ᱢᱟᱱᱮ ᱮᱲᱮ ᱮᱯᱲᱮ ᱵᱚ ᱠᱟᱹᱢᱤ ᱠᱟᱱ ᱠᱷᱟᱹᱛᱤᱨ ᱛᱮ ᱛᱮᱦᱮᱧ ᱫᱚ ᱢᱟᱹᱡᱷᱤ ᱯᱟᱨᱜᱟᱱᱟ ᱠᱚᱠᱚ ᱫᱩᱥᱟᱹᱣ ᱦᱚᱪᱚᱜ ᱠᱟᱱᱟ᱾ ᱵᱟᱠᱷᱟᱱ ᱢᱟᱹᱡᱷᱤ ᱡᱟᱦᱟᱸ ᱢᱟᱹᱱ ᱧᱟᱢ ᱨᱮᱭᱟᱜ ᱠᱟᱛᱷᱟ, ᱩᱱᱠᱩ ᱫᱚ ᱥᱟᱺᱜᱤᱧ ᱠᱷᱚᱱ ᱠᱚ ᱡᱚᱦᱟᱨ ᱟᱠᱚᱣᱟ ᱦᱩᱱᱟᱹᱝ᱾ ᱛᱮᱦᱮᱧ ᱫᱚ ᱟᱹᱰᱤ ᱟᱭᱢᱟ ᱜᱟᱶᱛᱟ ᱫᱩᱥᱟᱹᱣᱮᱫ ᱠᱚᱣᱟ ᱠᱚ, ᱛᱮᱦᱮᱧ ᱫᱚ ᱵᱩᱞ ᱢᱟᱹᱡᱷᱤ, ᱚᱠᱚᱭ ᱫᱚ ᱢᱟᱛᱟᱞ ᱢᱟᱹᱡᱷᱤ, ᱵᱟ ᱱᱚᱜᱼᱚ ᱱᱚᱝᱠᱟ ᱮᱲᱮ ᱮᱯᱲᱮ ᱠᱚ ᱠᱟᱹᱢᱤ ᱠᱟᱱᱟ᱾ ᱪᱮᱫ? ᱚᱠᱟ ᱜᱟᱱᱚᱜᱟᱜ ᱫᱚ ᱵᱟᱠᱚ ᱜᱟᱱ ᱦᱚᱪᱚᱭᱮᱜᱼᱟ, ᱚᱠᱟ ᱵᱟᱝ ᱜᱟᱱᱚᱜᱟᱜ ᱫᱚᱠᱚ ᱜᱟᱱ ᱦᱚᱪᱚᱭᱮᱜᱼᱟ᱾ ᱱᱚᱣᱟ ᱨᱮ ᱟᱨ ᱢᱤᱫᱴᱮᱱ ᱯᱩᱥᱴᱟᱹᱣ ᱫᱟᱹᱭᱠᱟᱹᱧ ᱮᱢᱟ ᱯᱮᱭᱟ᱾ ᱪᱤᱠᱟᱹᱛᱮ ᱨᱚᱲ ᱨᱮᱦᱚᱸ ᱥᱟᱺᱜᱤᱧ ᱜᱤᱧ ᱨᱚᱲᱟᱧ ᱵᱟᱲᱟᱭ ᱟᱠᱟᱫᱼᱟ᱾ ᱟᱵᱚ ᱱᱚᱣᱟ ᱠᱤᱪᱷᱤ ᱮᱞᱟᱠᱟ ᱨᱮ ᱵᱷᱚᱸᱡᱽ ᱫᱤᱥᱚᱢ ᱨᱮ ᱟᱞᱚ ᱵᱚ ᱟᱹᱲᱤᱥᱚᱜ ᱢᱟ᱾ ᱟᱥᱮᱠᱟᱭ ᱢᱮᱢᱮᱱ ᱠᱟᱱ ᱜᱮᱭᱟ ᱟᱨ ᱟᱭᱢᱟ ᱜᱟᱶᱛᱟ ᱠᱚ ᱢᱮᱢᱮᱱ ᱠᱟᱱ ᱜᱮᱭᱟ ᱯᱟᱹᱨᱤᱥ ᱯᱟᱹᱨᱤᱥ ᱦᱟᱱᱟ ᱱᱤᱭᱟᱹ ᱫᱚ ᱢᱟᱱᱟ ᱜᱮᱭᱟ ᱢᱮᱱᱛᱮ᱾ ᱱᱚᱣᱟ ᱯᱟᱞᱮ ᱡᱚᱛᱚ ᱦᱚᱲ ᱵᱚ ᱵᱟᱲᱟᱭᱟ᱾ ᱢᱮᱱᱠᱷᱟᱱ ᱪᱟᱹᱞᱩ ᱟᱠᱟᱱ ᱜᱮᱭᱟ ᱫᱤᱱ ᱦᱤᱞᱳᱜ ᱯᱟᱹᱨᱤᱥ ᱯᱟᱹᱨᱤᱥ ᱦᱟᱱᱟ ᱱᱤᱭᱟᱹ᱾ ᱡᱩᱫᱤ ᱯᱟᱹᱨᱤᱥ ᱯᱟᱹᱨᱤᱥ ᱦᱟᱱᱟ ᱱᱤᱭᱟᱹ, ᱮᱱᱠᱷᱟᱱ ᱟᱭᱳ ᱵᱟᱵᱟ ᱵᱟᱠᱚ ᱧᱟᱢᱚᱜ ᱠᱟᱱ ᱠᱷᱟᱱ ᱠᱤᱨᱤᱧ ᱠᱟᱛᱮ ᱟᱭᱳ ᱵᱟᱵᱟ ᱵᱚ ᱧᱟᱢᱮᱫ ᱠᱚᱣᱟ᱾ ᱟᱫᱚ ᱛᱤᱥ ᱱᱚᱣᱟ ᱫᱚ ᱵᱟᱹᱜᱤ ᱦᱚᱪᱚ ᱠᱚᱣᱟ? ᱚᱠᱚᱭ ᱵᱟᱹᱜᱤ ᱦᱚᱪᱚ ᱠᱚᱣᱟ? ᱛᱮᱦᱮᱧ ᱡᱚᱠᱷᱚᱱ ᱢᱟᱹᱡᱷᱤ ᱠᱚ ᱯᱟᱨᱜᱟᱱᱟ ᱠᱚᱯᱮ ᱫᱩᱲᱩᱵ ᱟᱠᱟᱱᱟ, ᱟᱯᱮ ᱠᱮᱴᱮᱡᱚᱜ ᱯᱮ, ᱟᱯᱮ ᱛᱟᱭᱚᱢ ᱨᱮ ᱟᱥᱮᱠᱟ ᱢᱮᱱᱟᱭᱟ ᱟᱨ ᱜᱟᱶᱛᱟ ᱠᱚ ᱢᱮᱱᱟᱜ ᱠᱚᱣᱟ, ᱜᱚᱲᱚ ᱟᱯᱮᱭᱟ ᱠᱚ᱾ ᱟᱯᱮ ᱡᱟᱦᱟᱸ ᱟᱹᱛᱩ ᱨᱮ ᱱᱚᱣᱟ ᱜᱷᱚᱴᱚᱱ ᱦᱩᱭᱩᱜ ᱠᱟᱱᱟ, ᱥᱚᱫᱚᱨ ᱯᱮ, ᱠᱮᱴᱮᱡ ᱥᱟᱺᱦᱤᱡ ᱫᱟᱵᱚᱱ ᱯᱮ᱾ ᱟᱨ ᱫᱟᱵᱚᱱᱚᱜᱼᱟ, ᱱᱚᱣᱟ ᱞᱮ ᱵᱟᱲᱟᱭ ᱟᱠᱟᱫᱼᱟ᱾ ᱪᱤᱠᱟᱹᱛᱮ ᱱᱚᱣᱟ ᱡᱚᱠᱷᱚᱱ ᱠᱤᱧᱡᱷᱤᱨ ᱨᱮ ᱤᱧᱤᱧ ᱠᱟᱹᱢᱤ ᱠᱟᱱᱟ, ᱧᱮᱞ ᱠᱟᱛᱮ ᱤᱧ ᱵᱟᱲᱟᱭ ᱠᱮᱜᱼᱟ, ᱯᱮᱭᱟ ᱟᱹᱛᱩ ᱨᱮ ᱢᱟᱹᱡᱷᱤ ᱞᱮ ᱱᱤᱢ ᱰᱷᱟᱹᱨᱩ ᱟᱠᱟᱫ ᱠᱚᱣᱟ᱾ ᱤᱱᱟᱹ ᱦᱤᱞᱳᱜ ᱠᱷᱚᱱ ᱛᱮᱦᱮᱧ ᱞᱮ ᱧᱮᱞᱮᱜᱼᱟ, ᱯᱩᱨᱟᱹ ᱵᱚᱱᱫ ᱩᱛᱟᱹᱨ ᱟᱠᱟᱱᱟ ᱯᱟᱹᱨᱤᱥ ᱯᱟᱹᱨᱤᱥ ᱦᱟᱱᱟ ᱱᱤᱭᱟᱹ᱾ ᱠᱮᱴᱮᱡᱚᱜ ᱛᱮ ᱦᱩᱭᱩᱜᱼᱟ᱾ ᱟᱨ ᱡᱩᱫᱤ ᱫᱤᱱ ᱜᱮ ᱞᱟᱹᱵᱲᱩ ᱡᱟᱠᱟ ᱚᱱᱟ ᱦᱟᱺᱰᱤ ᱯᱟᱹᱨᱣᱟᱹ ᱛᱮᱜᱮᱢ ᱮᱲᱮᱜᱼᱟ, ᱦᱳᱭᱟ ᱜᱟᱱᱚᱜ ᱜᱮᱭᱟ, ᱡᱚᱢ ᱧᱩ ᱛᱮᱜᱮᱢ ᱮᱲᱮᱜᱼᱟ, ᱟᱵᱚ ᱢᱟ ᱚᱱᱮ ᱡᱚᱢ ᱟᱨ ᱧᱩ ᱜᱟᱱ ᱮᱱ ᱠᱷᱟᱱ ᱜᱮ ᱜᱟᱱᱚᱜ ᱜᱮᱭᱟ, ᱢᱟ ᱠᱤᱨᱤᱧ ᱡᱟᱶᱟᱭ ᱜᱚᱫ ᱠᱚᱢᱟ᱾ ᱱᱚᱜᱼᱚ ᱱᱚᱣᱟ ᱫᱚ ᱵᱟᱹᱜᱤ ᱢᱟ᱾ ᱱᱚᱜᱼᱚ ᱱᱚᱝᱠᱟ ᱟᱹᱰᱤ ᱟᱭᱢᱟ ᱟᱹᱨᱤᱪᱟᱹᱞᱤ ᱠᱟᱛᱷᱟ ᱡᱚᱠᱷᱚᱱ ᱠᱚ ᱢᱮᱱ ᱞᱟᱜᱼᱟ, ᱚᱱᱟᱛᱮ ᱟᱹᱨᱤᱪᱟᱹᱞᱤ ᱠᱟᱛᱷᱟ ᱠᱟᱹᱴᱤᱡ ᱤᱧ ᱞᱟᱹᱭ ᱠᱮᱜᱼᱟ, ᱯᱟᱨᱟᱵᱽ ᱯᱩᱱᱟᱹᱭ ᱠᱟᱛᱷᱟ ᱦᱚᱸ ᱠᱷᱟᱴᱚ ᱠᱷᱟᱴᱚᱧ ᱞᱟᱹᱭ ᱠᱮᱜᱼᱟ᱾ ᱮᱱᱛᱮ ᱨᱮᱦᱚᱸ ᱡᱩᱫᱤ ᱟᱨᱦᱚᱸ ᱯᱩᱥᱴᱟᱹᱣ ᱥᱟᱺᱦᱤᱡ ᱵᱟᱲᱟᱭ ᱥᱟᱱᱟ ᱯᱮᱭᱟ, ᱡᱟᱦᱟᱸ ᱟᱹᱛᱩ ᱨᱮ ᱡᱩᱫᱤ ᱟᱹᱨᱩ ᱯᱷᱮᱨᱟᱣ ᱥᱟᱱᱟ ᱯᱮᱭᱟ, ᱮᱱᱠᱷᱟᱱ ᱟᱹᱛᱩ ᱨᱮ ᱟᱠᱷᱲᱟ ᱨᱮ ᱫᱩᱲᱩᱵ ᱫᱚᱦᱚᱭ ᱯᱮ᱾ ᱮᱱᱟᱝ ᱜᱤᱧ ᱢᱮᱛᱟᱫ ᱯᱮᱭᱟ, ᱤᱧ ᱫᱚ ᱟᱹᱛᱩ ᱟᱠᱷᱲᱟ ᱨᱮ ᱚᱛ ᱨᱮ ᱫᱩᱲᱩᱵ ᱦᱚᱲ, ᱜᱟᱞᱢᱟᱨᱟᱣ ᱦᱚᱲ ᱠᱟᱹᱱᱟᱹᱧ᱾ ᱚᱸᱰᱮ ᱦᱚᱦᱚᱣᱟᱹᱧ ᱯᱮ ᱟᱨ ᱟᱯᱮ ᱥᱟᱞᱟᱜ ᱩᱴᱤ ᱩᱴᱤᱧ ᱜᱟᱞᱢᱟᱨᱟᱜᱼᱟ᱾ ᱢᱟ ᱟᱹᱰᱤ ᱟᱭᱢᱟ ᱠᱟᱛᱷᱟ, ᱟᱹᱰᱤ ᱚᱠᱛᱚ ᱮᱢ ᱠᱟᱛᱮ ᱤᱧᱟᱹᱜ ᱠᱟᱛᱷᱟ ᱠᱟᱱᱦᱮᱲ ᱥᱟᱺᱦᱤᱡ ᱯᱮ ᱟᱸᱡᱚᱢ ᱠᱮᱫ ᱠᱷᱟᱹᱛᱤᱨ ᱥᱟᱭ ᱥᱟᱭ ᱥᱟᱨᱦᱟᱣ ᱪᱟᱞ ᱠᱟᱛᱮ ᱟᱯᱮ ᱠᱚᱴᱷᱮᱱ ᱠᱷᱚᱱ ᱵᱤᱫᱟᱹᱭ ᱡᱚᱦᱟᱨᱤᱧ ᱪᱟᱞᱮᱜᱼᱟ᱾ ᱦᱮᱞᱳ, ᱟᱹᱰᱤ ᱟᱹᱰᱤ ᱥᱟᱨᱦᱟᱣ᱾ ᱡᱚᱦᱟᱨ, ᱡᱚᱦᱟᱨ, ᱡᱚᱦᱟᱨ᱾ ᱫᱟᱫᱟ ᱦᱨᱤᱥᱤᱠᱮᱥ ᱢᱩᱨᱢᱩ ᱜᱚᱢᱠᱮ ᱛᱟᱹᱠᱤᱱ ᱟᱹᱰᱤ ᱠᱩᱥᱤᱭᱟᱫᱟᱹᱧ᱾ ᱯᱟᱨᱟᱵᱽ ᱯᱩᱱᱟᱹᱭ ᱟᱹᱨᱤᱪᱟᱹᱞᱤ ᱠᱷᱚᱱ ᱥᱚᱢᱟᱡᱽ ᱛᱟᱞᱟᱨᱮ ᱡᱟᱦᱟᱸ ᱟᱵᱚ ᱜᱟᱵᱰᱚᱨ ᱥᱟᱵᱰᱚᱨ ᱛᱮ ᱪᱟᱞᱟᱜ ᱠᱟᱱ, ᱚᱱᱟ ᱠᱚ ᱡᱟᱸᱜᱮ ᱫᱟᱨᱟᱢ ᱞᱟᱹᱜᱤᱫ ᱟᱵᱚ ᱛᱮᱦᱮᱧ ᱱᱚᱣᱟ 100 ᱥᱮᱨᱢᱟ ᱚᱞ ᱪᱤᱠᱤ ᱢᱟᱱᱟᱣ ᱢᱟᱦᱟ ᱨᱮ ᱟᱨ ᱵᱟᱝᱢᱟ ᱵᱟᱨ ᱢᱟᱦᱟ ᱟᱹᱫᱤᱵᱟᱹᱥᱤ ᱥᱮᱱᱮᱞᱮᱫ ᱨᱮ ᱦᱮᱡ ᱥᱮᱴᱮᱨ ᱟᱠᱟᱱ ᱢᱟᱹᱡᱷᱤ ᱠᱚ, ᱢᱟᱹᱡᱷᱤ ᱵᱟᱵᱟ ᱠᱚ, ᱢᱟᱹᱡᱷᱤ ᱟᱭᱳ ᱠᱚ, ᱱᱟᱭᱠᱮ ᱵᱟᱵᱟ, ᱱᱟᱭᱠᱮ ᱟᱭᱳ ᱠᱚ, ᱟᱨ ᱵᱟᱝᱢᱟ ᱯᱚᱨᱡᱟ ᱠᱚ ᱥᱚᱪᱮᱛᱚᱱᱚᱛᱟ ᱟᱨ ᱵᱟᱝᱢᱟ ᱥᱤᱠᱷᱟᱹᱣ ᱯᱟᱲᱦᱟᱣ ᱠᱮᱫ ᱠᱚᱣᱟ ᱠᱤᱱ, ᱵᱟᱝᱢᱟ ᱵᱩᱡᱷᱟᱹᱣ ᱟᱫ ᱠᱚᱣᱟ ᱠᱤᱱ ᱵᱤᱥᱛᱨᱤ ᱥᱟᱺᱦᱤᱡ ᱡᱮ ᱱᱚᱣᱟ ᱱᱚᱣᱟ ᱡᱤᱱᱤᱥ ᱫᱚ ᱡᱩᱫᱤ ᱟᱵᱚᱣᱟᱜ ᱥᱚᱢᱟᱡᱽ ᱨᱮᱵᱚ ᱟᱯᱱᱟᱨ ᱮᱱᱠᱷᱟᱱ ᱟᱵᱚ ᱮᱴᱟᱜ ᱥᱮᱫ ᱵᱚ ᱞᱟᱦᱟᱜ ᱠᱟᱱᱟ᱾ ᱚᱱᱟ ᱞᱮᱠᱟᱱ ᱠᱟᱛᱷᱟ ᱫᱚ ᱱᱤᱛᱚᱜ ᱟᱨᱦᱚᱸ